ᱥᱟᱯᱲᱟᱣ ᱟᱹᱜᱩ ᱟᱠᱟᱫ ᱫᱚ, ᱮᱱᱟᱝ ᱨᱮ ᱡᱟᱦᱟᱸ ᱜᱚᱢᱠᱮ ᱞᱟᱹᱭ ᱟᱠᱟᱫ ᱫᱚ, ᱚᱱᱟᱜᱮ ᱥᱚᱢᱟᱡᱽ ᱥᱤᱝᱨᱟᱹᱭ ᱛᱟᱞᱟ ᱛᱮᱞᱮ ᱩᱫᱩᱜ ᱥᱚᱫᱚᱨ ᱟᱯᱮ ᱠᱟᱱᱟ᱾ ᱵᱷᱟᱸᱰᱟᱱ ᱨᱮ ᱟᱭᱳ ᱛᱟᱠᱚ ᱫᱚ ᱵᱚᱦᱚᱜ ᱩᱵ ᱫᱚ ᱪᱮᱫᱟᱜ ᱵᱟᱵᱚᱱ ᱦᱚᱭᱚ ᱯᱩᱴᱩᱨ ᱠᱚᱣᱟ? ᱵᱷᱟᱸᱰᱟᱱ ᱨᱮ ᱟᱭᱳ ᱛᱟᱠᱚ ᱫᱚ ᱵᱚᱦᱚᱜ ᱩᱵ ᱫᱚ ᱪᱮᱫᱟᱜ ᱵᱟᱵᱚᱱ ᱦᱚᱭᱚ ᱯᱩᱴᱩᱨ ᱠᱚᱣᱟ? ᱦᱮᱞᱳ᱾ ᱟᱫᱚ ᱠᱷᱟᱱ ᱵᱟᱯᱫᱷᱚᱱ, ᱱᱤᱛᱚᱜ ᱫᱚᱵᱚᱱ ᱟᱸᱡᱚᱢᱟ ᱟᱵᱚ ᱚᱱᱟ ᱟᱜᱤᱞ ᱥᱤᱨᱡᱚᱱ ᱨᱮᱱᱟᱜ ᱠᱟᱛᱷᱟ᱾ ᱛᱚᱠᱷᱟᱱ ᱟᱜᱤᱞ ᱨᱮ ᱟᱵᱚ ᱢᱟᱹᱱᱢᱤ ᱚᱠᱟ ᱞᱮᱠᱟ ᱠᱟᱛᱮ ᱵᱚᱱ ᱥᱤᱨᱡᱚᱱ ᱞᱮᱱ ᱛᱟᱦᱮᱸ ᱠᱟᱱᱟ ᱟᱨ ᱚᱠᱚᱭᱟᱜ ᱟᱹᱦᱤ ᱡᱩᱦᱤ ᱛᱮ ᱟᱵᱚᱣᱟᱜ ᱱᱚᱣᱟ ᱢᱟᱹᱱᱢᱤ ᱥᱤᱨᱡᱚᱱ ᱫᱚ, ᱛᱚᱠᱷᱟᱱ ᱱᱚᱜᱼᱚᱭ ᱥᱚᱨᱚᱜᱽᱯᱩᱨᱤ ᱨᱮᱱ ᱡᱚᱛᱚ ᱠᱷᱚᱡ ᱥᱚᱨᱮᱥ ᱞᱟᱹᱴᱩ ᱵᱚᱸᱜᱟ ᱱᱩᱭ ᱫᱚ ᱱᱟᱦᱟᱜ ᱚᱱᱮ ᱚᱱᱟ ᱥᱚᱨᱚᱜᱽᱯᱩᱨᱤ ᱟᱨ ᱫᱷᱟᱹᱨᱛᱤᱯᱩᱨᱤ ᱵᱷᱟᱱᱰᱚ ᱨᱩᱯ ᱛᱮ ᱜᱟᱛᱮ ᱯᱟᱸᱡᱟ ᱯᱟᱸᱡᱟ ᱛᱮ ᱦᱩᱨ ᱦᱩᱨᱟᱹ ᱟᱹᱪᱩᱨ ᱞᱮᱫ ᱛᱟᱦᱮᱸ ᱠᱟᱱᱟᱭ᱾ ᱛᱚ ᱚᱠᱟ ᱨᱮᱦᱚᱸ ᱚᱠᱚᱭ ᱜᱟᱛᱮ ᱵᱟᱭ ᱧᱟᱢ ᱞᱮᱫ ᱠᱚ ᱛᱟᱦᱮᱸᱫ᱾ ᱛᱚᱠᱷᱟᱱ ᱡᱚᱠᱷᱚᱱ ᱥᱚᱨᱚᱜᱽ ᱫᱷᱟᱹᱨᱛᱤ ᱦᱩᱨ ᱦᱩᱨᱟᱹ ᱟᱹᱪᱩᱨ ᱞᱮᱫ ᱛᱟᱦᱮᱸ ᱠᱟᱱᱟᱭ, ᱚᱱᱟ ᱦᱚᱛᱮᱡ ᱛᱮ ᱩᱱᱤ ᱫᱚ ᱦᱚᱨᱤ ᱴᱷᱟᱹᱠᱩᱨ ᱦᱚᱸᱠᱚ ᱢᱮᱛᱟᱦᱟᱭ ᱜᱮᱭᱟ᱾ ᱛᱚ ᱱᱩᱭ ᱦᱚᱨᱤ ᱴᱷᱟᱹᱠᱩᱨ ᱫᱚ ᱟᱫᱚ ᱱᱟᱜ ᱠᱷᱟᱱ ᱱᱤᱪᱷᱩᱢ ᱢᱤᱫᱴᱟᱝ ᱱᱤᱪᱷᱩᱢ ᱚᱠᱛᱚ ᱨᱮ ᱦᱟᱸᱜ ᱫᱩᱲᱩᱵ ᱟᱠᱟᱱᱟᱭ᱾ ᱢᱚᱱᱮ ᱢᱚᱱᱮᱛᱮ ᱩᱭᱦᱟᱹᱨ ᱵᱷᱟᱹᱵᱤᱭᱮᱜᱼᱟᱭ, ᱥᱮ ᱛᱟᱭ ᱛᱚ, ᱪᱮᱫ ᱤᱧ ᱪᱤᱠᱟᱹᱭᱟ? ᱤᱧ ᱢᱟ ᱱᱚᱣᱟ ᱥᱚᱨᱚᱜᱽ ᱫᱷᱟᱹᱨᱛᱤ ᱨᱮ ᱮᱠᱞᱟ ᱜᱮ᱾ ᱛᱚᱠᱷᱟᱱ ᱩᱱᱨᱮ ᱟᱡ ᱮ ᱩᱭᱦᱟᱹᱨ ᱠᱮᱜᱼᱟ, ᱪᱷᱮ ᱴᱷᱤᱠ ᱜᱮᱭᱟ, ᱤᱧ ᱫᱚ ᱵᱚᱸᱜᱟ ᱵᱩᱨᱩ ᱥᱤᱨᱡᱚᱱ ᱨᱮᱱᱟᱜ ᱤᱧ ᱟᱹᱦᱤ ᱡᱩᱦᱤᱭᱟ᱾ ᱛᱚᱠᱷᱟᱱ ᱱᱩᱭ ᱦᱚᱨᱤ ᱴᱷᱟᱹᱠᱩᱨ ᱫᱚ ᱟᱭᱟᱜ ᱚᱱᱟ ᱚᱝ ᱫᱟᱲᱮ ᱛᱮ ᱵᱚᱸᱜᱟ ᱵᱩᱨᱩ ᱥᱤᱨᱡᱚᱱ ᱨᱮᱱᱟᱜ ᱦᱟᱸᱜ ᱠᱷᱟᱱᱮ ᱟᱹᱦᱤ ᱡᱩᱦᱤᱭᱮᱫᱟ᱾ ᱛᱚ ᱯᱳᱭᱞᱳ ᱛᱮ ᱢᱤᱫᱴᱟᱝ ᱟᱡ ᱥᱩᱨ ᱨᱮ ᱛᱟᱦᱮᱱ ᱞᱟᱜᱟᱫ ᱛᱮ ᱢᱤᱫᱴᱟᱝ ᱟᱭᱳ ᱵᱚᱸᱜᱟᱭ ᱵᱮᱱᱟᱣ ᱠᱮᱫᱮᱭᱟ᱾ ᱟᱨ ᱩᱱᱤ ᱟᱭᱳ ᱵᱚᱸᱜᱟ ᱫᱚ ᱟᱭᱟᱜ ᱚᱱᱟ ᱚᱝ ᱫᱟᱲᱮ ᱛᱮ ᱩᱱᱤᱭᱟᱜ ᱦᱚᱲᱢᱚ ᱨᱮ ᱡᱤᱣᱤ ᱥᱚᱞᱚᱝ ᱠᱮᱜᱼᱟᱭ᱾ ᱟᱨ ᱩᱱᱤ ᱫᱚ ᱫᱩᱲᱩᱵ ᱡᱟᱭᱜᱟ ᱦᱚᱸᱭ ᱵᱮᱱᱟᱣ ᱟᱫᱮᱭᱟ᱾ ᱟᱨ ᱩᱱᱤᱭᱟᱜ ᱧᱩᱛᱩᱢ ᱫᱚᱭ ᱧᱩᱢ ᱦᱟᱞᱟᱝ ᱞᱮᱫ ᱛᱟᱭᱟ ᱴᱷᱟᱹᱠᱨᱟᱹᱱ ᱢᱮᱱᱛᱮ᱾ ᱟᱨ ᱚᱱᱟ ᱛᱟᱭᱚᱢ ᱟᱨᱦᱚᱸ ᱢᱤᱫᱴᱟᱝ ᱟᱭᱳ ᱵᱚᱸᱜᱟᱭ ᱥᱤᱨᱡᱚᱱ ᱠᱮᱜᱼᱟ᱾ ᱩᱱᱤ ᱫᱚᱭ ᱥᱤᱨᱡᱚᱱ ᱠᱮᱫᱮᱭᱟ ᱟᱹᱠᱤᱱᱟᱜ ᱚᱱᱟ ᱠᱟᱹᱢᱤ ᱠᱟᱹᱥᱱᱤ ᱵᱟᱠᱷᱨᱟ ᱛᱮ ᱡᱚᱜ ᱜᱤᱰᱤ ᱜᱤᱛᱤᱞ ᱜᱟᱥᱟᱣ ᱩᱭᱦᱟᱹᱨ ᱠᱟᱛᱮ᱾ ᱛᱚᱠᱷᱟᱱ ᱩᱱᱤ ᱫᱚ ᱧᱩᱢ ᱦᱟᱞᱟᱝ ᱞᱮᱫᱮ ᱛᱟᱦᱮᱸ ᱠᱟᱱᱟᱭ ᱡᱟᱦᱨᱤ ᱢᱮᱱᱛᱮ᱾ ᱟᱨ ᱩᱱᱤ ᱫᱚ ᱥᱟᱯᱟᱵ ᱫᱚ ᱱᱚᱣᱟᱭ ᱮᱢᱟᱫᱮ ᱛᱟᱦᱮᱸ ᱠᱟᱱᱟ, ᱢᱤᱫᱴᱟᱝ ᱡᱚᱱᱚᱜ ᱟᱨ ᱢᱤᱫᱴᱟᱝ ᱚᱱᱮ ᱫᱟᱹᱣᱲᱟᱹ ᱮᱢᱟᱫᱮ ᱛᱟᱦᱮᱸ ᱠᱟᱱᱟ ᱡᱚᱵᱽᱨᱟ ᱜᱤᱰᱤ ᱵᱟᱠᱷᱨᱟ ᱛᱮ᱾ ᱛᱚᱠᱷᱚᱱ ᱚᱱᱟ ᱛᱟᱭᱚᱢ ᱟᱨᱦᱚᱸ ᱢᱤᱫᱴᱟᱝ ᱵᱟᱵᱟ ᱵᱚᱸᱜᱟᱭ ᱥᱤᱨᱡᱚᱱ ᱠᱮᱫᱮᱭᱟ᱾ ᱱᱩᱭ ᱫᱚ ᱟᱹᱠᱤᱱᱟᱜ ᱠᱟᱹᱢᱤ ᱠᱟᱹᱥᱱᱤ ᱵᱟᱠᱷᱨᱟ ᱛᱮ ᱩᱱᱤ ᱵᱟᱵᱟ ᱵᱚᱸᱜᱟ ᱫᱚ ᱧᱩᱛᱩᱢᱮ ᱧᱩᱢ ᱦᱟᱞᱟᱝ ᱟᱫᱮ ᱛᱟᱦᱮᱸ ᱠᱟᱱᱟ ᱠᱚᱨᱢᱚᱨᱟᱡᱽ ᱢᱮᱱᱛᱮ᱾ ᱛᱚᱠᱷᱚᱱ ᱩᱱᱤ ᱦᱚᱸ ᱢᱤᱫᱴᱟᱝ ᱥᱟᱯᱟᱵ ᱮ ᱮᱢᱟᱫᱮᱭᱟ᱾ ᱩᱱᱤ ᱫᱚ ᱮᱢᱟᱫᱮᱭᱟ ᱚᱱᱮ ᱥᱟᱢᱟᱱᱚᱢ ᱠᱟᱹᱯᱤ᱾ ᱟᱨ ᱟᱨᱦᱚᱸ ᱢᱤᱫᱴᱟᱝ ᱵᱟᱵᱟ ᱵᱚᱸᱜᱟᱭ ᱥᱤᱨᱡᱚᱱ ᱠᱮᱫᱮᱭᱟ᱾ ᱩᱱᱤ ᱫᱚ ᱫᱷᱚᱨᱢᱚᱨᱟᱡᱮ ᱧᱩᱢ ᱦᱟᱞᱟᱝ ᱠᱮᱫᱮᱭᱟ᱾ ᱩᱱᱤ ᱫᱚ ᱫᱷᱚᱨᱢᱚᱭ ᱠᱟᱹᱢᱤᱭᱟ, ᱚᱱᱟ ᱩᱭᱦᱟᱹᱨ ᱠᱟᱛᱮ᱾ ᱛᱚᱠᱷᱚᱱ ᱩᱱᱤ ᱫᱚ ᱥᱟᱯᱟᱵ ᱮ ᱮᱢᱟᱫᱮᱭᱟᱭ ᱟᱜᱼᱥᱟᱨ᱾ ᱛᱚᱠᱷᱚᱱ ᱱᱩᱜᱼᱩ ᱱᱩᱠᱩ ᱯᱮᱱᱮ ᱦᱚᱲ ᱫᱚ ᱩᱱᱤ ᱦᱚᱨᱤ ᱴᱷᱟᱹᱠᱩᱨ ᱟᱨ ᱴᱷᱟᱹᱠᱨᱟᱹᱱ ᱟᱭᱳᱣᱟᱜ ᱡᱚᱜ ᱜᱤᱰᱤ, ᱜᱤᱛᱤᱞ ᱜᱟᱥᱟᱣ ᱮᱢᱟᱱ ᱠᱚᱠᱚ ᱠᱟᱹᱢᱤᱭᱟ᱾ ᱟᱨ ᱩᱱᱠᱩ ᱫᱚ ᱩᱱᱠᱤᱱ ᱨᱮᱱ ᱜᱩᱛᱤ ᱠᱟᱹᱲᱢᱤ᱾ ᱛᱚᱠᱷᱚᱱ ᱫᱤᱱ ᱫᱤᱱ ᱛᱮ ᱱᱩᱭ ᱦᱚᱨᱤ ᱴᱷᱟᱹᱠᱩᱨ ᱫᱚ ᱚᱱᱮ ᱚᱱᱟ ᱥᱚᱨᱚᱜᱽᱯᱩᱨᱤ ᱨᱮ ᱱᱟᱱᱟ ᱦᱩᱱᱟᱹᱨ ᱵᱚᱸᱜᱟ ᱵᱩᱨᱩ, ᱱᱟᱱᱟ ᱦᱩᱱᱟᱹᱨ ᱫᱮᱵ ᱫᱮᱵᱟᱞᱳᱠ ᱟᱨ ᱱᱟᱱᱟ ᱦᱩᱱᱟᱹᱨ ᱫᱟᱨᱮ ᱱᱟᱹᱲᱤ ᱟᱨ ᱱᱟᱱᱟ ᱦᱩᱱᱟᱹᱨ ᱡᱤᱵᱽ ᱡᱤᱭᱟᱹᱞᱤ ᱥᱤᱨᱡᱚᱱ ᱠᱮᱫ ᱠᱚᱣᱟᱭ ᱚᱱᱮ ᱚᱱᱟ ᱥᱚᱨᱚᱜᱽᱯᱩᱨᱤ ᱨᱮ᱾ ᱱᱚᱛᱮ ᱜᱚᱡᱚᱢᱚᱛᱤ ᱦᱟᱹᱛᱤ, ᱠᱟᱯᱤᱞ ᱜᱟᱹᱭ, ᱴᱤᱠᱟᱹ ᱥᱟᱫᱚᱢ, ᱟᱨᱦᱚᱸ ᱮᱢᱟᱱ ᱮᱢᱟᱱ ᱱᱩᱠᱩ ᱡᱤᱵᱽ ᱡᱤᱭᱟᱹᱞᱤ ᱠᱚᱦᱚᱸᱭ ᱥᱤᱨᱡᱚᱱ ᱠᱮᱫ ᱠᱚᱣᱟ ᱱᱩᱭ ᱦᱚᱨᱤ ᱴᱷᱟᱹᱠᱩᱨ ᱚᱱᱟ ᱥᱚᱨᱚᱜᱽᱯᱩᱨᱤ ᱨᱮ᱾ ᱛᱚᱠᱷᱚᱱ ᱱᱚᱣᱟ ᱥᱚᱨᱚᱜᱽᱯᱩᱨᱤ ᱨᱮ ᱱᱩᱭ ᱦᱚᱨᱤ ᱴᱷᱟᱹᱠᱩᱨ ᱫᱚ ᱢᱚᱡᱽᱞᱤᱥ ᱟᱠᱷᱲᱟᱭ ᱵᱮᱱᱟᱣ ᱞᱮᱫ ᱛᱟᱦᱮᱸ ᱠᱟᱱᱟ᱾ ᱟᱨ ᱱᱚᱝᱠᱟᱱ ᱟᱡᱟᱴ ᱵᱤᱡᱟᱴ ᱠᱚᱨᱮ ᱡᱚᱠᱷᱚᱱ ᱠᱚ ᱯᱟᱲᱟᱣ ᱜᱚᱫᱚᱜᱼᱟ, ᱚᱱᱮ ᱚᱱᱟ ᱢᱚᱡᱽᱞᱤᱥ ᱟᱠᱷᱲᱟ ᱨᱮ ᱥᱟᱱᱟᱢ ᱩᱱᱠᱩ ᱵᱚᱸᱜᱟ ᱵᱩᱨᱩ ᱫᱮᱵ ᱫᱮᱵᱟᱞᱳᱠ ᱦᱚᱦᱚ ᱥᱮᱴᱮᱨ ᱠᱟᱹᱢᱤ ᱨᱮᱱᱟᱜ ᱫᱟᱣ ᱫᱚ ᱮᱢᱟᱫᱮ ᱛᱟᱦᱮᱸ ᱠᱟᱱᱟ ᱱᱩᱭ ᱡᱟᱦᱟᱸᱭ ᱵᱚᱱ ᱢᱮᱛᱟᱭ ᱠᱟᱱ ᱠᱚᱨᱢᱚᱨᱟᱡᱽ᱾ ᱛᱚᱠᱷᱚᱱ ᱩᱱᱤ ᱫᱚ ᱫᱤᱱ ᱜᱮ ᱚᱱᱟ ᱦᱚᱦᱚ ᱨᱮᱱᱟᱜ ᱮ ᱠᱟᱹᱢᱤ ᱦᱚᱪᱚᱭᱮᱭᱟ᱾ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱮ ᱦᱚᱦᱚ ᱥᱮᱴᱮᱨ ᱠᱚᱣᱟ ᱚᱱᱟ ᱪᱟᱹᱣᱨᱤᱭᱟᱹ ᱢᱮᱞᱟ ᱨᱮ᱾ ᱟᱨ ᱱᱟᱱᱟ ᱦᱩᱱᱟᱹᱨ ᱛᱩᱞᱟᱹ ᱡᱚᱠᱷᱟᱭᱟᱠᱚ᱾ ᱛᱚᱠᱷᱚᱱ ᱡᱚᱠᱷᱚᱱ ᱜᱮ ᱫᱤᱱᱟᱹᱢ ᱦᱤᱞᱳᱜ ᱩᱱᱤ ᱫᱚ ᱚᱱᱟ ᱦᱚᱦᱚ ᱦᱚᱯᱚᱦᱚ ᱨᱮᱱᱟᱜ ᱠᱟᱹᱢᱤ ᱡᱟᱣ ᱫᱟᱣ ᱮ ᱮᱢᱟᱫᱮᱭᱟ, ᱛᱚᱠᱷᱟᱱ ᱢᱤᱫ ᱫᱤᱱ ᱫᱚ ᱩᱱᱤ ᱫᱚ ᱚᱱᱮ ᱞᱤᱴᱷᱟᱹ ᱜᱚᱰᱮᱛ ᱢᱮᱱᱛᱮᱭ ᱧᱩᱢ ᱦᱟᱞᱟᱝ ᱞᱮᱫᱮ ᱛᱟᱦᱮᱸ ᱠᱟᱱᱟ᱾ ᱟᱫᱚ ᱠᱷᱟᱱ ᱱᱩᱭ ᱞᱤᱴᱷᱟᱹ ᱜᱚᱰᱮᱛ ᱫᱚ ᱥᱚᱨᱚᱜᱽ ᱫᱷᱟᱹᱨᱛᱤ ᱜᱚᱴᱟ ᱜᱮ ᱫᱟᱬᱟᱱᱟᱭ᱾ ᱟᱨ ᱚᱱᱟ ᱫᱷᱟᱹᱨᱛᱤ ᱯᱩᱨᱤ ᱨᱮᱫᱚ ᱩᱱ ᱫᱚ ᱫᱟᱜ ᱜᱮ ᱵᱟᱝ ᱛᱟᱦᱮᱸ ᱠᱟᱱᱟ᱾ ᱛᱚᱠᱷᱚᱱ ᱩᱱᱠᱩ ᱵᱚᱸᱜᱟ ᱵᱩᱨᱩ ᱫᱮᱵ ᱫᱮᱵᱟᱞᱳᱠ ᱠᱟᱱᱛᱮ ᱱᱩᱭ ᱦᱚᱨᱤ ᱴᱷᱟᱹᱠᱩᱨ ᱫᱚ ᱚᱱᱮ ᱚᱱᱟ ᱥᱚᱨᱚᱜᱽ ᱯᱩᱨᱤ ᱨᱮ ᱛᱚᱲᱮᱜᱚᱲ ᱯᱩᱠᱷᱨᱤ ᱵᱟᱦᱟ ᱵᱟᱸᱫᱟᱞᱟᱭ ᱜᱮᱞᱮᱡ ᱦᱚᱪᱚ ᱠᱮᱫ ᱠᱚᱣᱟ᱾ ᱟᱨ ᱚᱱᱟ ᱨᱮᱱᱟᱜ ᱫᱟᱜ ᱠᱚ ᱧᱩ ᱡᱚᱢᱟ ᱟᱨ ᱠᱚ ᱠᱟᱹᱢᱤ ᱨᱮᱠᱚ ᱞᱟᱜᱟᱣᱟ᱾ ᱛᱚᱠᱷᱟᱱ ᱱᱩᱭ ᱦᱚᱨᱤ ᱴᱷᱟᱹᱠᱩᱨ ᱫᱚ ᱩᱱᱠᱩ ᱵᱚᱸᱜᱟ ᱵᱩᱨᱩ ᱫᱮᱵ ᱫᱮᱵᱟᱞᱳᱠ ᱱᱩᱠᱩ ᱫᱚ ᱚᱱᱮ ᱡᱩᱜᱽ ᱡᱤᱭᱟᱹᱲ ᱵᱚᱨ ᱮ ᱮᱢᱟᱫ ᱠᱚᱣᱟ᱾ ᱚᱱᱟ ᱦᱚᱛᱮᱡ ᱛᱮ ᱟᱵᱚᱨᱮᱱ ᱵᱚᱸᱜᱟ ᱵᱩᱨᱩ ᱫᱚ ᱡᱩᱜᱽ ᱡᱩᱜᱽ ᱡᱤᱭᱟᱹᱲ ᱜᱮᱠᱚ ᱛᱟᱦᱮᱱᱟ᱾ ᱟᱵᱚᱨᱮᱱ ᱵᱚᱸᱜᱟ ᱵᱩᱨᱩ ᱫᱚ ᱛᱤᱥ ᱦᱚᱸ ᱵᱟᱝ ᱠᱚ ᱜᱩᱡᱩᱜᱼᱟ᱾ ᱛᱚᱠᱷᱟᱱ ᱚᱱᱮ ᱚᱱᱟ ᱥᱚᱨᱚᱜᱽᱯᱩᱨᱤ ᱨᱮ ᱛᱟᱦᱮᱸ ᱛᱟᱦᱮᱸ ᱛᱮ ᱡᱚᱠᱷᱚᱱ ᱠᱚ ᱢᱚᱠᱚᱧ ᱜᱚᱫ ᱠᱟᱱᱟ ᱩᱱᱤ ᱴᱷᱟᱹᱠᱨᱟᱹᱱ ᱟᱭᱳ, ᱩᱱᱨᱮ ᱱᱩᱭ ᱞᱤᱴᱷᱟᱹ ᱜᱚᱰᱮᱛ ᱮ ᱢᱮᱛᱟᱭ ᱠᱟᱱ, ᱪᱮ ᱮᱭᱟ ᱞᱤᱴᱷᱟᱹ ᱜᱚᱰᱮᱛ, ᱟᱢ ᱫᱚ ᱥᱚᱨᱚᱜᱽ ᱫᱷᱟᱹᱨᱛᱤ ᱯᱟᱛᱟᱞ ᱜᱚᱴᱟ ᱜᱮᱢ ᱫᱟᱬᱟᱱᱟ, ᱛᱚᱠᱷᱚᱱ ᱱᱚᱝᱠᱟᱱ ᱯᱩᱨᱤ ᱡᱩᱫᱤᱢ ᱪᱤᱭᱟᱹ ᱧᱟᱢᱟ, ᱪᱤᱭᱟᱹᱭ ᱛᱟᱵᱚᱱ ᱢᱮᱥᱮ᱾ ᱟᱹᱞᱤᱧ ᱢᱟ ᱱᱚᱣᱟ ᱥᱚᱨᱚᱜᱽᱯᱩᱨᱤ ᱨᱮ ᱛᱟᱦᱮᱸ ᱛᱟᱦᱮᱸ ᱛᱮ ᱱᱚᱣᱟ ᱢᱚᱱᱮ ᱡᱤᱣᱤ ᱠᱚ ᱟᱹᱲᱤᱥ ᱪᱟᱵᱟ ᱟᱠᱟᱱ ᱛᱟᱹᱞᱤᱧᱟ, ᱟᱨ ᱱᱚᱣᱟ ᱟᱹᱲᱤᱥ ᱢᱚᱱᱮ ᱡᱤᱣᱤ ᱞᱤᱧ ᱟᱥᱟᱲ ᱟᱹᱜᱩ ᱠᱮᱭᱟ᱾ ᱛᱚᱠᱷᱟᱱ ᱱᱩᱭ ᱦᱚᱨᱤ ᱴᱷᱟᱹᱠᱩᱨ ᱫᱚ ᱦᱟᱸᱜ ᱯᱤᱪᱷᱮ ᱯᱤᱪᱷᱮ ᱛᱮ ᱦᱚᱲᱟᱜ ᱠᱷᱚᱰᱨᱚ ᱫᱷᱟᱹᱨᱛᱤ ᱯᱩᱨᱤ ᱪᱤᱭᱟᱹ ᱧᱟᱢ ᱞᱮᱫ ᱛᱟᱦᱮᱸ ᱠᱟᱱᱟ ᱵᱟᱫᱽᱫᱷᱚ᱾ ᱛᱚᱠᱷᱟᱱ ᱡᱚᱠᱷᱚᱱ ᱜᱮ ᱱᱚᱣᱟ ᱫᱷᱟᱹᱨᱛᱤ ᱯᱩᱨᱤ ᱪᱤᱭᱟᱹ ᱧᱟᱢ ᱠᱮᱜᱼᱟᱭ, ᱩᱱ ᱚᱠᱛᱚ ᱵᱚᱸᱜᱟ ᱵᱩᱨᱩ ᱫᱮᱵ ᱫᱮᱵᱟᱞᱳᱠ ᱢᱮᱛᱟ ᱠᱚ ᱠᱟᱱᱟᱭ ᱡᱮ, "ᱢᱤᱫᱴᱟᱝ ᱯᱩᱨᱤ ᱫᱚᱧ ᱪᱤᱭᱟᱹ ᱧᱟᱢ ᱟᱠᱟᱫᱟ, ᱛᱚᱠᱷᱟᱱ ᱠᱩᱥᱤᱭᱟᱜ ᱯᱮ ᱥᱮ ᱵᱟᱝ?" ᱛᱚᱠᱷᱚᱱ ᱩᱱᱨᱮ ᱴᱷᱟᱹᱠᱨᱟᱹᱱ ᱟᱭᱳᱭ ᱢᱮᱱᱮᱜᱼᱟ, ᱥᱮ ᱮᱭᱟ, ᱟᱢ ᱡᱚᱠᱷᱚᱱᱮᱢ ᱪᱤᱭᱟᱹ ᱧᱟᱢ ᱟᱠᱟᱫᱟ, ᱟᱹᱞᱤᱧ ᱫᱚᱞᱤᱧ ᱠᱩᱥᱤᱭᱟᱜ ᱜᱮᱭᱟ᱾ ᱛᱚᱠᱷᱚᱱ ᱱᱩᱭ ᱦᱚᱨᱤ ᱴᱷᱟᱹᱠᱩᱨ ᱟᱨ ᱴᱷᱟᱹᱠᱨᱟᱹᱱ ᱟᱭᱳ ᱫᱚ ᱦᱚᱲᱟᱜ ᱫᱷᱟᱹᱨᱛᱤ ᱯᱩᱨᱤ ᱛᱮ ᱟᱬᱜᱚᱱ ᱞᱟᱹᱜᱤᱫ ᱦᱟᱸᱜ ᱠᱷᱟᱱ ᱚᱸᱰᱮ ᱵᱷᱩᱨᱠᱟᱹ ᱤᱯᱤᱞ ᱞᱮᱠᱟ ᱰᱟᱠ ᱰᱟᱠ ᱠᱤᱱ ᱨᱟᱠᱟᱵ ᱟᱠᱟᱱᱟ ᱚᱱᱟ ᱥᱚᱨᱚᱜᱽ ᱯᱩᱨᱤ ᱨᱮ᱾ ᱟᱨ ᱚᱱᱮ ᱚᱱᱟ ᱡᱟᱦᱟᱸ ᱚᱲᱟᱜ ᱨᱮᱠᱤᱱ ᱟᱬᱜᱚ ᱦᱤᱡᱩᱜ ᱞᱟᱜᱟᱫ ᱚᱱᱮ ᱚᱱᱟ ᱚᱲᱟᱜ ᱵᱮᱱᱟᱣ ᱠᱚ ᱪᱷᱩᱴᱟᱹᱣ ᱟᱠᱟᱱᱟ᱾ ᱩᱱᱤ ᱞᱤᱴᱷᱟᱹ ᱜᱚᱰᱮᱛ ᱟᱨ ᱫᱷᱚᱨᱚᱢ ᱟᱨ ᱡᱟᱹᱦᱨᱤ᱾ ᱛᱚᱠᱷᱚᱱ ᱩᱱᱨᱮ ᱟᱫᱚ ᱱᱟᱜ ᱠᱷᱟᱱ ᱩᱱᱤ ᱞᱤᱴᱷᱟᱹ ᱡᱟᱹᱦᱨᱤ ᱢᱮᱱᱮᱜᱼᱟᱭ, ᱞᱤᱴᱷᱟᱹᱭ ᱢᱮᱛᱟᱭ ᱠᱟᱱᱟ, ᱪᱮ ᱮᱭᱟ ᱞᱤᱴᱷᱟᱹ, ᱢᱟ ᱞᱤᱴᱷᱟᱹ ᱢᱟᱜᱽ ᱢᱮᱥᱮ ᱢᱟᱨᱟᱝ ᱚᱲᱟᱜ ᱡᱟᱹᱞᱤᱢ ᱫᱚ, ᱥᱟᱢᱟᱱᱤ ᱨᱮ ᱰᱤᱜᱤ ᱨᱮ ᱤᱯᱤᱞ ᱫᱚᱠᱤᱱ ᱨᱟᱠᱟᱵ ᱮᱱᱟ ᱨᱮ᱾ ᱛᱚᱠᱷᱚᱱ ᱵᱟᱵᱫᱷᱚᱱ ᱱᱚᱣᱟ ᱫᱚ ᱵᱟᱦᱟ ᱨᱟᱹᱲ ᱛᱮ ᱞᱟᱹᱭᱚᱜᱚᱜᱼᱟ᱾ ᱟᱫᱚ ᱢᱮᱱᱠᱷᱟᱱ ᱱᱚᱣᱟ ᱢᱟ ᱵᱟᱦᱟ ᱟᱠᱷᱲᱟ ᱫᱚ ᱵᱟᱝ ᱠᱟᱱ ᱛᱟᱵᱚᱱ᱾ ᱛᱚᱠᱷᱚᱱ ᱛᱟᱦᱞᱮ ᱩᱱ ᱥᱚᱢᱚᱭ ᱩᱱᱤ ᱞᱤᱴᱷᱟᱹᱭ ᱢᱮᱱᱮᱜᱼᱟ, ᱡᱚᱞᱚᱢ ᱵᱳᱭ ᱡᱚᱞᱚᱢ ᱢᱮ, ᱢᱟᱨᱟᱝ ᱚᱲᱟᱜ ᱡᱚᱞᱚᱢ ᱢᱮ, ᱥᱟᱢᱟᱱᱤ ᱨᱮ ᱰᱤᱜᱤ ᱨᱮ ᱤᱯᱤᱞ ᱫᱚᱠᱤᱱ ᱨᱟᱠᱟᱵ ᱮᱱᱟ ᱨᱮ᱾ ᱡᱚᱠᱷᱚᱱ ᱚᱱᱟ ᱥᱚᱨᱚᱜᱽᱯᱩᱨᱤ ᱠᱷᱚᱱ ᱫᱷᱟᱹᱨᱛᱤᱯᱩᱨᱤ ᱛᱮ ᱟᱬᱜᱚ ᱦᱤᱡᱩᱜ ᱞᱟᱜᱟᱫ ᱠᱚ, ᱛᱚ ᱩᱱ ᱥᱚᱢᱚᱭ ᱥᱟᱱᱟᱢ ᱫᱮᱵ ᱫᱮᱵᱟᱞᱳᱠ ᱵᱚᱸᱜᱟ ᱵᱩᱨᱩ ᱠᱚ ᱢᱮᱱᱮᱜᱼᱟ ᱡᱮ, ᱦᱚᱨᱤ ᱴᱷᱟᱹᱠᱩᱨ, ᱟᱞᱮ ᱦᱚᱸᱞᱮ ᱪᱟᱞᱟᱜᱼᱟ ᱟᱵᱮᱱ ᱥᱟᱶᱛᱮ᱾ ᱛᱚᱠᱷᱚᱱ ᱩᱱᱨᱮ ᱢᱮᱱᱮᱜᱼᱟᱭ ᱦᱚᱨᱤ ᱴᱷᱟᱹᱠᱩᱨ, ᱮ ᱪᱚᱞᱚ ᱛᱚᱵᱮ, ᱥᱟᱱᱟᱢ ᱠᱚᱜᱮ ᱵᱚᱱ ᱪᱟᱞᱟᱜᱼᱟ᱾ ᱟᱫᱚ ᱠᱷᱟᱱ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱦᱟᱸᱜ ᱠᱷᱟᱱ ᱠᱚ ᱟᱬᱜᱚ ᱦᱤᱡᱩᱜ ᱠᱟᱱᱟ ᱦᱚᱸ ᱚᱱᱟ ᱠᱷᱩᱸᱰᱨᱩ ᱫᱷᱟᱹᱨᱛᱤ ᱯᱩᱨᱤ ᱛᱮ᱾ ᱛᱚᱠᱷᱚᱱ ᱚᱸᱰᱮ ᱡᱟᱦᱟᱸᱭ ᱩᱱᱠᱩ ᱯᱮᱲᱮ ᱦᱚᱲ ᱛᱮ ᱚᱱᱟ ᱚᱲᱟᱜ ᱠᱚ ᱵᱮᱱᱟᱣ ᱞᱮᱫ, ᱚᱱᱮ ᱚᱱᱟ ᱚᱲᱟᱜ ᱨᱮᱠᱚ ᱟᱬᱜᱚ ᱦᱮᱡ ᱞᱮᱱ ᱛᱟᱦᱮᱸ ᱠᱟᱱᱟ ᱵᱟᱵᱫᱷᱚᱱ᱾ ᱟᱨ ᱚᱱᱮ ᱚᱱᱟ ᱚᱲᱟᱜ ᱜᱮ ᱛᱤᱦᱤᱧ ᱦᱚᱸ ᱟᱵᱚᱣᱟᱜ ᱠᱷᱮᱨᱣᱟᱞ ᱥᱟᱶᱛᱟ ᱨᱮ ᱪᱚᱞᱚᱛ ᱢᱮᱱᱟᱜ ᱟᱠᱟᱫ ᱜᱮᱭᱟ᱾ ᱟᱨ ᱚᱱᱟ ᱚᱲᱟᱜ ᱫᱚ ᱢᱤᱫ ᱫᱤᱱᱚᱜ ᱵᱚᱱ ᱵᱮᱱᱟᱣᱟ, ᱚᱱᱟ ᱫᱚ ᱚᱠᱟ ᱦᱤᱞᱳᱜ? ᱚᱱᱟ ᱫᱚᱵᱚᱱ ᱵᱮᱱᱟᱣᱟ ᱡᱮ ᱦᱤᱞᱳᱜ ᱚᱱᱮ ᱡᱟᱦᱮᱨ ᱥᱟᱹᱲᱤᱢ ᱵᱚᱱ ᱫᱟᱵᱟ, ᱛᱚᱠᱷᱚᱱ ᱚᱱᱮ ᱚᱱᱟ ᱚᱲᱟᱜ ᱜᱮ ᱯᱳᱭᱞᱳ ᱛᱮ ᱩᱱᱠᱩ ᱯᱮ ᱦᱚᱲ ᱛᱮᱠᱚ ᱵᱮᱱᱟᱣ ᱞᱮᱫ ᱛᱟᱦᱮᱸ ᱠᱟᱱᱟ᱾ ᱟᱨ ᱚᱱᱮ ᱚᱱᱟ ᱚᱲᱟᱜ ᱨᱮᱜᱮ ᱴᱷᱟᱹᱠᱨᱟᱹᱱ ᱟᱭᱳ ᱟᱨ ᱦᱚᱨᱤ ᱴᱷᱟᱹᱠᱩᱨ ᱫᱚᱠᱤᱱ ᱟᱬᱜᱚ ᱦᱮᱡ ᱞᱮᱱ ᱛᱟᱦᱮᱸ ᱠᱟᱱᱟ᱾ ᱛᱚᱠᱷᱚᱱ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱱᱚᱜᱼᱚ ᱱᱟ ᱠᱷᱩᱸᱰᱨᱩ ᱫᱷᱟᱹᱨᱛᱤ ᱯᱩᱨᱤ ᱛᱮᱠᱚ ᱟᱬᱜᱚ ᱦᱮᱡ ᱮᱱᱟ᱾ ᱟᱨ ᱠᱷᱩᱸᱰᱨᱩ ᱫᱷᱟᱹᱨᱛᱤ ᱯᱩᱨᱤ ᱨᱮᱢᱟ ᱫᱟᱜ ᱵᱟᱹᱱᱩᱜ, ᱛᱚᱠᱷᱚᱱ ᱩᱱᱠᱩ ᱫᱚ ᱪᱮᱫ ᱠᱚ ᱪᱤᱠᱟᱹᱭ? ᱚᱱᱟ ᱥᱚᱨᱚᱜᱽ ᱯᱩᱨᱤ ᱠᱷᱚᱱ ᱛᱚᱲᱮ ᱥᱩᱛᱟᱹᱢ ᱛᱮ ᱟᱬᱜᱚ ᱨᱟᱠᱟᱵ ᱠᱟᱛᱮ ᱵᱟᱦᱟᱜᱚᱲ ᱵᱟᱸᱫᱮᱞᱟ ᱠᱷᱚᱱ ᱫᱟᱜ ᱠᱚ ᱟᱹᱜᱩᱭᱟ ᱟᱨ ᱠᱚ ᱧᱩ ᱡᱚᱢᱟ᱾ ᱛᱚᱠᱷᱚᱱ ᱫᱤᱱ ᱫᱤᱱ ᱛᱮ ᱫᱤᱱ ᱫᱚ ᱯᱚᱞᱚᱢ ᱪᱟᱞᱟᱜ ᱠᱟᱱ᱾ ᱛᱚᱠᱷᱚᱱ ᱚᱱᱠᱟᱜᱮ ᱱᱚᱣᱟ ᱫᱷᱟᱹᱨᱛᱤ ᱯᱩᱨᱤ ᱨᱮᱦᱚᱸ ᱚᱱᱮ ᱦᱚᱨᱤ ᱴᱷᱟᱹᱠᱩᱨ ᱢᱚᱡᱽᱞᱤᱥ ᱟᱠᱷᱲᱟ ᱵᱮᱱᱟᱣ ᱠᱮᱜᱼᱟ᱾ ᱟᱨ ᱚᱱᱮ ᱚᱱᱟ ᱢᱚᱡᱽᱞᱤᱥ ᱟᱠᱷᱲᱟ ᱨᱮ ᱱᱩᱠᱩ ᱫᱚ ᱦᱟᱸᱜ ᱠᱷᱟᱱ ᱠᱚ ᱟᱪᱟᱨ ᱵᱤᱪᱟᱹᱨᱟᱠᱚ᱾ ᱛᱚᱠᱷᱚᱱ ᱱᱚᱝᱠᱟ ᱜᱮ ᱢᱤᱫ ᱫᱤᱱᱚᱜ ᱫᱚ ᱩᱱᱠᱩ ᱫᱮᱵ ᱫᱮᱵᱟᱞᱳᱠ ᱵᱚᱸᱜᱟ ᱵᱩᱨᱩ ᱠᱚ ᱢᱮᱱᱮᱜᱼᱟ, ᱱᱩᱭ ᱞᱤᱴᱷᱟᱹ ᱜᱚᱰᱮᱛ ᱠᱚ ᱢᱮᱛᱟᱭ ᱠᱟᱱᱟ, "ᱪᱮᱫ ᱞᱤᱴᱷᱟᱹ ᱜᱚᱰᱮᱛ, ᱟᱞᱮ ᱢᱟ ᱚᱱᱟ ᱥᱚᱨᱚᱜᱽᱯᱩᱨᱤ ᱠᱷᱚᱱ ᱫᱟᱜ ᱟᱹᱜᱩ ᱟᱹᱜᱩ ᱛᱮᱞᱮ ᱢᱚᱠᱚᱧ ᱪᱟᱵᱟᱭᱮᱱᱟ, ᱛᱚᱠᱷᱟᱱ ᱟᱞᱮ ᱫᱚ ᱟᱫᱚ ᱚᱦᱚᱞᱮ ᱟᱹᱜᱩ ᱠᱮᱭᱟ᱾" ᱛᱚᱠᱷᱚᱱ ᱩᱱᱨᱮ ᱱᱚᱣᱟ ᱠᱟᱛᱷᱟ ᱫᱚ ᱦᱟᱸᱜ ᱥᱤᱥᱤᱨᱡᱟᱹᱣᱤᱡ ᱩᱱᱤ ᱦᱚᱨᱤ ᱴᱷᱟᱹᱠᱩᱨ ᱴᱷᱮᱱᱮ ᱢᱮᱱ ᱥᱚᱫᱚᱨ ᱠᱮᱫᱟ ᱱᱩᱭ ᱞᱤᱴᱷᱟᱹ ᱜᱚᱰᱮᱛ᱾ ᱢᱮᱛᱟᱭ ᱠᱟᱱᱟ, "ᱦᱚᱨᱤ ᱴᱷᱟᱹᱠᱩᱨ, ᱫᱮᱵ ᱫᱮᱵᱟᱞᱳᱠ ᱵᱚᱸᱜᱟ ᱵᱩᱨᱩ ᱪᱮᱫ ᱠᱚ ᱢᱮᱱᱫᱟ ᱵᱟᱲᱟᱭᱟᱢ? ᱢᱮᱱᱮᱫ ᱫᱟᱠᱚ ᱪᱮ ᱟᱞᱮ ᱫᱚ ᱚᱱᱟ ᱥᱚᱨᱚᱜᱽᱯᱩᱨᱤ ᱠᱷᱚᱱ ᱫᱟᱜ ᱟᱹᱜᱩ ᱟᱹᱜᱩ ᱛᱮᱞᱮ ᱢᱚᱠᱚᱧ ᱪᱟᱵᱟᱭᱮᱱᱟ, ᱛᱚᱠᱷᱚᱱ ᱪᱮᱫ ᱩᱯᱟᱹᱭ ᱦᱩᱭᱩᱜᱼᱟ?" ᱛᱚᱠᱷᱚᱱ ᱩᱱᱨᱮ ᱱᱩᱭ ᱦᱚᱨᱤ ᱴᱷᱟᱹᱠᱩᱨ ᱟᱭᱟᱜ ᱡᱤᱣᱤ ᱠᱷᱚᱱ ᱦᱚᱸ ᱚᱱᱮ ᱞᱤᱴᱷᱟᱹ ᱜᱚᱰᱮᱛ ᱟᱹᱰᱤ ᱜᱟᱱᱮ ᱵᱷᱟᱜᱮᱭᱟᱭᱟ᱾ ᱛᱚᱠᱷᱚᱱ ᱩᱱᱨᱮ ᱢᱮᱛᱟᱭ ᱠᱟᱱᱟᱭ, "ᱮᱭᱟ ᱞᱤᱴᱷᱟᱹ ᱜᱚᱰᱮᱛ, ᱟᱪᱪᱷᱟ ᱢᱟᱥᱮ ᱵᱟᱲᱮ ᱟᱢᱜᱮ ᱞᱟᱹᱭ ᱛᱟᱵᱚᱱ ᱢᱮ, ᱪᱮᱫ ᱵᱚᱱ ᱪᱤᱠᱟᱹ ᱞᱮᱠᱷᱟᱱ ᱵᱩᱜᱤᱜᱼᱟ ᱟᱨ ᱪᱮᱫ ᱵᱚᱱ ᱪᱤᱠᱟᱹ ᱞᱮᱠᱷᱟᱱ ᱟᱵᱚ ᱫᱚ ᱫᱟᱜ ᱵᱚᱱ ᱧᱟᱢᱟ?" ᱛᱚᱠᱷᱚᱱ ᱩᱭᱦᱟᱹᱨ ᱵᱷᱟᱹᱵᱤᱭᱮᱫᱼᱟ ᱠᱚ᱾ ᱛᱚ ᱩᱭᱦᱟᱹᱨ ᱵᱷᱟᱹᱵᱤ, ᱩᱭᱦᱟᱹᱨ ᱵᱷᱟᱹᱵᱤ ᱛᱮ ᱦᱟᱸᱜ ᱠᱷᱟᱱ ᱱᱩᱭ ᱦᱚᱨᱤ ᱴᱷᱟᱹᱠᱩᱨ ᱫᱚ ᱢᱤᱫ ᱫᱤᱱ ᱫᱚ ᱚᱠᱚᱭ ᱦᱚᱸ ᱵᱟᱝ ᱵᱩᱡᱷᱟᱹᱣ ᱥᱟᱫᱷᱟᱣ ᱛᱮᱜᱮ ᱟᱫᱚ ᱱᱟᱜ ᱠᱷᱟᱱ ᱩᱱᱤ ᱫᱚ ᱟᱭᱟᱜ ᱤᱛᱟᱹ ᱟᱨ ᱥᱮ ᱡᱚᱢ ᱵᱟᱠᱷᱨᱟ ᱛᱮ ᱥᱮᱛᱟ ᱩᱭᱦᱟᱹᱨ ᱠᱟᱛᱮ ᱵᱟᱨᱭᱟ ᱦᱟᱸᱜ ᱠᱷᱟᱱ ᱦᱟᱥᱟ ᱨᱮᱱ ᱯᱩᱛᱩᱞ ᱱᱟᱜ ᱠᱷᱟᱱᱮ ᱵᱮᱱᱟᱣ ᱟᱠᱟᱫ ᱠᱤᱱᱟ᱾ ᱟᱨ ᱟᱭᱟᱜ ᱚᱱᱟ ᱚᱝ ᱫᱟᱲᱮ ᱛᱮ ᱩᱱᱠᱤᱱᱟᱜ ᱦᱚᱲᱢᱚ ᱨᱮ ᱡᱤᱣᱤ ᱥᱚᱞᱚᱝ ᱠᱮᱜᱼᱟᱭ᱾ ᱛᱚᱠᱷᱚᱱ ᱵᱟᱯᱫᱷᱚᱱ ᱩᱱᱠᱤᱱ ᱫᱚ ᱱᱚᱝᱠᱟ ᱞᱮᱠᱟ ᱵᱮᱱᱟᱣ ᱞᱮᱱ ᱠᱤᱱ ᱛᱟᱦᱮᱸ ᱠᱟᱱᱟ, ᱩᱱᱠᱤᱱ ᱫᱚ ᱛᱤ ᱡᱟᱸᱜᱟ ᱵᱟᱝ ᱛᱟᱦᱮᱸ ᱠᱟᱱ ᱛᱟᱹᱠᱤᱱᱟ, ᱩᱠᱷᱩᱲ ᱞᱮᱠᱟ᱾ ᱟᱨ ᱩᱱᱠᱤᱱ ᱫᱚᱭ ᱧᱩᱢ ᱦᱟᱞᱟᱝ ᱞᱮᱫ ᱠᱤᱱ ᱛᱟᱦᱮᱸ ᱠᱟᱱᱟ ᱱᱤᱜᱩᱲᱤᱭᱟᱹ, ᱱᱤᱜᱩᱲᱤᱭᱟᱹ ᱢᱮᱱᱛᱮ᱾ ᱛᱚᱠᱷᱚᱱ ᱤᱱᱟᱹ ᱦᱤᱞᱳᱜ ᱢᱚᱡᱽᱞᱤᱥ ᱟᱠᱷᱲᱟ ᱨᱮ ᱦᱤᱡᱩᱜ ᱮ ᱵᱤᱞᱚᱢ ᱟᱠᱟᱱᱟ ᱦᱟᱸᱜ ᱠᱷᱟᱱ ᱱᱩᱭ ᱦᱚᱨᱤ ᱴᱷᱟᱹᱠᱩᱨ᱾ ᱛᱚᱠᱷᱚᱱ ᱩᱱᱠᱩ ᱵᱚᱸᱜᱟ ᱵᱩᱨᱩ ᱫᱮᱵ ᱫᱮᱵᱟᱞᱳᱠ ᱜᱟᱞᱢᱟᱨᱟᱣ ᱦᱟᱛᱟᱲᱚᱜ ᱠᱟᱱᱟ ᱠᱚ, ᱪᱮ ᱛᱟᱭ ᱛᱚ, ᱪᱮ ᱥᱚᱨᱚᱜᱽᱯᱩᱨᱤ ᱨᱮ ᱦᱚᱨᱤ ᱴᱷᱟᱹᱠᱩᱨ ᱜᱷᱚᱱᱚ ᱜᱷᱚᱱᱚ ᱫᱚᱨᱥᱚᱱ ᱮ ᱮᱢᱟᱵᱚᱱ ᱠᱟᱱ ᱛᱟᱦᱮᱸ ᱠᱟᱱᱟ, ᱟᱨ ᱱᱚᱣᱟ ᱫᱷᱟᱹᱨᱛᱤ ᱯᱩᱨᱤ ᱨᱮ ᱱᱩᱭ ᱦᱚᱨᱤ ᱴᱷᱟᱹᱠᱩᱨ ᱫᱚᱨᱥᱚᱱ ᱜᱮ ᱵᱟᱭ ᱮᱢᱟᱵᱚᱱ ᱠᱟᱱᱟ᱾ ᱛᱚᱠᱷᱚᱱ ᱱᱚᱣᱟ ᱠᱟᱛᱷᱟ ᱢᱮᱱ ᱢᱮᱱ ᱛᱮᱜᱮ ᱦᱟᱸᱜ ᱱᱩᱭ ᱦᱚᱨᱤ ᱴᱷᱟᱹᱠᱩᱨ ᱫᱚ ᱚᱱᱮ ᱚᱱᱟ ᱢᱚᱡᱽᱞᱤᱥ ᱟᱠᱷᱲᱟ ᱛᱮ ᱥᱮᱴᱮᱨ ᱜᱚᱫ ᱮᱱᱟᱭ᱾ ᱛᱚᱠᱷᱚᱱ ᱵᱟᱯᱫᱷᱚᱱ ᱩᱱᱠᱤᱱ ᱡᱟᱦᱟᱸᱭ ᱦᱟᱥᱟ ᱨᱮᱱ ᱯᱩᱛᱞᱟᱹ, ᱩᱱᱠᱤᱱᱟᱜ ᱦᱚᱲᱢᱚ ᱨᱮ ᱟᱭᱟᱜ ᱚᱱᱟ ᱚᱝ ᱫᱟᱲᱮ ᱛᱮ ᱡᱤᱣᱤ ᱥᱚᱞᱚᱝ ᱞᱮᱫ ᱛᱟᱦᱮᱸ ᱠᱟᱱᱟᱭ᱾ ᱟᱨ ᱩᱱ ᱨᱮᱜᱮ ᱢᱮᱱ ᱞᱮᱫ ᱛᱟᱦᱮᱸ ᱠᱟᱱᱟᱭ, "ᱦᱚᱭ ᱜᱮ ᱡᱤᱣᱤ, ᱦᱟᱥᱟ ᱜᱮ ᱦᱚᱲᱢᱚ᱾" ᱛᱚᱠᱷᱚᱱ ᱩᱱᱨᱮ ᱡᱚᱠᱷᱚᱱ ᱩᱱᱤ ᱧᱮᱞ ᱛᱮᱠᱚ ᱛᱷᱩᱢᱛᱷᱟᱢ ᱜᱚᱫ ᱮᱱᱟ, ᱩᱱᱨᱮ ᱵᱩᱡᱷᱟᱹᱣ ᱜᱚᱫ ᱠᱮᱜᱼᱟᱭ ᱡᱮ ᱡᱟᱦᱟᱱᱟᱜ ᱵᱟᱝ ᱡᱟᱦᱟᱸ ᱤᱧ ᱞᱟᱹᱭᱛᱮ ᱱᱩᱠᱩᱣᱟᱜ ᱠᱟᱛᱷᱟ ᱢᱮᱱᱟᱜᱼᱟ᱾ ᱛᱚ ᱩᱱᱨᱮ ᱢᱮᱱᱮᱜᱼᱟᱭ ᱡᱮ, "ᱮᱭᱟ ᱵᱚᱸᱜᱟ ᱵᱩᱨᱩ ᱫᱮᱵ ᱫᱮᱵᱟᱞᱳᱠ ᱠᱚ, ᱪᱮᱫ ᱱᱚᱝᱠᱟᱱ ᱠᱟᱛᱷᱟ ᱢᱮᱱᱟᱜ ᱛᱟᱯᱮᱭᱟ, ᱤᱧ ᱴᱷᱮᱱ ᱵᱟᱝᱯᱮ ᱢᱮᱱ ᱫᱟᱲᱮᱭᱟᱜ ᱠᱟᱱᱟ?" ᱛᱚᱠᱷᱚᱱ ᱩᱱᱨᱮ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱛᱮ ᱦᱟᱸᱜ ᱩᱱᱤ ᱞᱤᱴᱷᱟᱹ ᱜᱚᱰᱮᱛ ᱜᱮᱠᱚ ᱛᱩᱠᱩᱡ ᱠᱟᱱᱟ᱾ ᱟᱫᱚ ᱠᱚ ᱢᱮᱛᱟᱭ ᱠᱟᱱᱟ, "ᱮ ᱞᱤᱴᱷᱟᱹ ᱜᱚᱰᱮᱛ, ᱢᱟ ᱟᱢᱜᱮ ᱵᱟᱲᱮ ᱞᱟᱹᱭ ᱛᱟᱵᱚᱱ ᱢᱮ᱾" ᱟᱫᱚ ᱠᱷᱟᱱ ᱩᱱᱨᱮ ᱞᱟᱹᱭᱟᱭ ᱞᱤᱴᱷᱟᱹ ᱜᱚᱰᱮᱛ ᱡᱮ, "ᱦᱚᱨᱤ ᱴᱷᱟᱹᱠᱩᱨ, ᱵᱟᱲᱟᱭᱟᱢ, ᱵᱚᱸᱜᱟ ᱵᱩᱨᱩ ᱫᱮᱵ ᱫᱮᱵᱟᱞᱳᱠ ᱢᱮᱱᱮᱜᱼᱟ ᱠᱚ ᱡᱮ ᱟᱞᱮ ᱫᱚ ᱚᱱᱟ ᱥᱚᱨᱚᱜᱽᱯᱩᱨᱤ ᱠᱷᱚᱱ ᱫᱟᱜ ᱟᱹᱜᱩ ᱠᱟᱛᱮ ᱞᱮ ᱢᱚᱠᱚᱧ ᱪᱟᱵᱟᱭᱮᱱᱟ᱾ ᱛᱚᱠᱷᱚᱱ ᱟᱫᱚ ᱚᱦᱚᱞᱮ ᱟᱹᱜᱩ ᱠᱮᱭᱟ ᱚᱱᱟ ᱥᱚᱨᱚᱜᱽᱯᱩᱨᱤ ᱠᱷᱚᱱ ᱫᱟᱜ᱾" ᱛᱚᱠᱷᱚᱱ ᱩᱱᱨᱮ ᱢᱮᱱᱮᱜᱼᱟᱭ ᱡᱮ, "ᱛᱟᱭ ᱛᱚ, ᱪᱮᱫ ᱵᱚᱱ ᱪᱤᱠᱟᱹᱭᱟ? ᱪᱮᱫ ᱩᱯᱟᱹᱭ ᱦᱩᱭᱩᱜᱼᱟ?" ᱛᱚᱠᱷᱚᱱ ᱚᱱᱟ ᱟᱺᱜᱤᱵᱷᱟᱨ ᱫᱚ ᱮᱵᱚᱨᱮ ᱵᱚᱨ ᱜᱮ᱾ ᱚᱱᱟ ᱟᱺᱜᱤᱵᱷᱟᱨ ᱫᱚ ᱱᱟᱜ ᱠᱷᱟᱱ ᱱᱩᱭ ᱞᱤᱴᱷᱟᱹ ᱜᱚᱰᱮᱛ ᱠᱚ ᱮᱢᱟ ᱦᱟᱫᱮᱭᱟ᱾ ᱛᱚ ᱩᱱᱨᱮ ᱞᱤᱴᱷᱟᱹ ᱜᱚᱰᱮᱛ ᱮ ᱢᱮᱱᱮᱜᱼᱟᱭ ᱡᱮ, "ᱦᱚᱨᱤ ᱴᱷᱟᱹᱠᱩᱨ, ᱫᱮᱵ ᱫᱮᱵᱟᱞᱳᱠ, ᱵᱚᱸᱜᱟ ᱵᱩᱨᱩ ᱠᱚ, ᱟᱪᱪᱷᱟ, ᱱᱚᱜᱼᱚ ᱱᱟ ᱫᱷᱟᱹᱨᱛᱤ ᱯᱩᱨᱤ ᱨᱮ ᱡᱩᱫᱤ ᱠᱩᱸᱭ ᱵᱚᱱ ᱞᱟ ᱠᱮᱭᱟ, ᱡᱟᱹᱱᱤᱡ ᱠᱷᱟᱱ ᱵᱟᱝ ᱜᱟᱱ ᱠᱚᱜᱼᱟ?" ᱛᱚᱠᱷᱚᱱ ᱢᱮᱱᱮᱜᱼᱟ ᱠᱚ, "ᱦᱮᱸ, ᱠᱟᱛᱷᱟᱭ ᱜᱟᱱᱚᱜᱼᱟ᱾" ᱛᱟᱦᱞᱮ ᱩᱱᱠᱩ ᱪᱮᱫ ᱠᱚ ᱪᱤᱠᱟᱹᱭ? ᱚᱱᱟ ᱠᱷᱚᱰᱨᱚ ᱫᱷᱟᱹᱨᱛᱤ ᱯᱩᱨᱤ ᱨᱮ ᱠᱩᱸᱭ ᱞᱟᱞᱟ ᱦᱟᱸᱜ ᱠᱷᱟᱱ ᱠᱚ ᱮᱦᱚᱵ ᱟᱠᱟᱫᱟ᱾ ᱞᱟ ᱞᱟᱛᱮ ᱪᱟᱹᱴᱤ ᱪᱟᱹᱴᱤ ᱦᱟᱥᱟ ᱠᱚ ᱞᱟ ᱯᱟᱨᱚᱢ ᱟᱠᱟᱫᱟ᱾ 12 ᱪᱟᱹᱴᱟᱹᱱᱤ ᱡᱮ ᱫᱷᱤᱨᱤ ᱡᱚᱠᱷᱚᱱ ᱠᱚ ᱧᱟᱢ ᱟᱠᱟᱫᱼᱟ, ᱱᱩᱠᱩ ᱫᱚ ᱟᱹᱰᱤ ᱟᱠ ᱯᱟᱠ ᱨᱮᱠᱚ ᱯᱟᱲᱟᱣ ᱟᱠᱟᱱᱟ᱾ ᱛᱚ 12 ᱪᱟᱹᱴᱟᱹᱱᱤ ᱫᱷᱤᱨᱤ ᱫᱚ ᱦᱟᱸᱜ ᱵᱟᱝ ᱠᱚ ᱯᱟᱨᱚᱢ ᱫᱟᱲᱮᱭᱟᱜ ᱠᱟᱱᱟ᱾ ᱛᱚ ᱡᱚᱠᱷᱚᱱ ᱜᱮ ᱵᱟᱝ ᱠᱚ ᱯᱟᱨᱚᱢ ᱫᱟᱲᱮᱭᱟᱜ ᱠᱟᱱᱟ, ᱛᱚᱠᱷᱚᱱ ᱟᱨᱚ ᱚᱱᱟ ᱢᱚᱡᱽᱞᱤᱥ ᱟᱠᱷᱲᱟ ᱨᱮ ᱦᱟᱸᱜ ᱜᱟᱞᱢᱟᱨᱟᱜ ᱠᱟᱱᱟ ᱠᱚ᱾ ᱛᱚ ᱢᱮᱱᱮᱫᱼᱟ ᱠᱚ, "ᱪᱮᱫ ᱵᱚᱱ ᱪᱤᱠᱟᱹᱭᱟ?" ᱟᱫᱚ ᱥᱟᱱᱟᱢ ᱠᱚᱛᱮ ᱦᱟᱸᱜ ᱠᱚ ᱩᱭᱦᱟᱹᱨ ᱵᱷᱟᱹᱵᱤᱭᱮᱫᱟ᱾ ᱛᱚ ᱩᱭᱦᱟᱹᱨ ᱩᱭᱦᱟᱹᱨ ᱛᱮ ᱩᱱᱨᱮ ᱦᱚᱨᱤ ᱴᱷᱟᱹᱠᱩᱨᱮ ᱢᱮᱱᱮᱫᱼᱟ, ᱞᱤᱴᱷᱟᱹ ᱜᱚᱰᱮᱛ ᱮ ᱢᱮᱛᱟᱭ ᱠᱟᱱᱟ ᱡᱮ, "ᱮᱭᱟ ᱞᱤᱴᱷᱟᱹ ᱜᱚᱰᱮᱛ, ᱢᱟᱥᱮ ᱵᱟᱲᱮ ᱟᱢᱜᱮ ᱞᱟᱹᱭ ᱛᱟᱵᱚᱱ ᱢᱮ, ᱪᱮᱫ ᱵᱚᱱ ᱪᱤᱠᱟᱹ ᱞᱮᱠᱷᱟᱱ ᱫᱟᱜ ᱫᱚᱵᱚᱱ ᱧᱟᱢ ᱠᱮᱜᱮᱭᱟ?" ᱛᱚᱠᱷᱚᱱ ᱩᱱᱨᱮ ᱞᱤᱴᱷᱟᱹ ᱜᱚᱰᱮᱛ ᱮ ᱢᱮᱱᱮᱫᱟ ᱡᱮ, "ᱦᱚᱨᱤ ᱴᱷᱟᱹᱠᱩᱨ, ᱡᱩᱫᱤ ᱩᱱᱤ ᱟᱢᱟᱜ ᱚᱱᱟ ᱵᱟᱹᱲᱥᱤ ᱦᱟᱯᱟ ᱚᱱᱟ 12 ᱪᱟᱹᱴᱟᱹᱱᱤ ᱫᱷᱤᱨᱤ ᱨᱮᱵᱚᱱ ᱵᱤᱫᱟ, ᱟᱨ ᱡᱩᱫᱤ ᱩᱱᱤ ᱥᱚᱨᱚᱜᱽᱯᱩᱨᱤ ᱨᱮ ᱢᱮᱱᱟᱭ ᱜᱚᱡᱚᱢᱚᱛᱤ ᱦᱟᱹᱛᱤ, ᱡᱩᱫᱤ ᱵᱚᱱ ᱞᱮᱵᱮᱫ ᱩᱜᱩᱨ ᱦᱚᱪᱚᱭᱮᱭᱟ, ᱡᱟᱹᱱᱤᱡ ᱠᱷᱟᱱ ᱫᱟᱜ ᱫᱚᱵᱚᱱ ᱧᱟᱢ ᱠᱮᱜᱮᱭᱟ᱾ ᱛᱚᱠᱷᱟᱱ ᱦᱚᱨᱤ ᱴᱷᱟᱹᱠᱩᱨ ᱱᱚᱣᱟ ᱠᱟᱛᱷᱟ ᱟᱸᱡᱚᱢ ᱠᱟᱛᱮ ᱢᱮᱱᱫᱟ, "ᱛᱟᱭ ᱛᱚ, ᱱᱚᱣᱟ ᱢᱟ ᱴᱷᱤᱠ ᱠᱟᱛᱷᱟ ᱜᱮᱢ ᱢᱮᱱ ᱟᱠᱟᱫ᱾" ᱛᱚ ᱟᱫᱚ ᱠᱷᱟᱱ ᱩᱱᱠᱩ ᱫᱚ ᱚᱱᱟ ᱠᱟᱹᱢᱤ ᱨᱮᱜᱮ ᱦᱟᱸᱜ ᱠᱷᱟᱱ ᱠᱚ ᱡᱚᱲᱟᱣ ᱮᱱᱟ᱾ ᱚᱱᱟ 12 ᱪᱟᱹᱴᱟᱹᱱᱤ ᱫᱷᱤᱨᱤ ᱨᱮ ᱚᱱᱮ ᱦᱚᱨᱤ ᱴᱷᱟᱹᱠᱩᱨᱟᱜ ᱵᱟᱹᱨᱥᱤ ᱦᱟᱯᱟ ᱦᱟᱸᱜ ᱠᱷᱟᱱ ᱠᱚ ᱤᱭᱟᱹ ᱠᱮᱫ ᱛᱟᱭᱟ, ᱵᱤᱫ ᱠᱮᱫ ᱛᱟᱭᱟ᱾ ᱟᱨ ᱩᱱᱤ ᱥᱚᱨᱚᱜᱽᱯᱩᱨᱤ ᱨᱮ ᱢᱮᱱᱟᱭ ᱜᱚᱡᱚᱢᱚᱛᱤ ᱦᱟᱹᱛᱤ, ᱩᱱᱤ ᱠᱚ ᱞᱮᱵᱮᱫ ᱩᱜᱩᱨ ᱦᱚᱪᱚ ᱠᱮᱫᱮᱭᱟ᱾ ᱟᱨ ᱡᱚᱠᱷᱚᱱ ᱠᱚ ᱞᱮᱵᱮᱫ ᱩᱜᱩᱨ ᱦᱚᱪᱚ ᱠᱮᱫᱮᱭᱟ, ᱵᱟᱹᱭ ᱵᱟᱹᱭ ᱛᱮ ᱦᱟᱸᱜ ᱠᱷᱟᱱ ᱚᱱᱮ ᱚᱱᱟ ᱫᱟᱜ ᱫᱚ ᱵᱩᱲᱠᱩᱡ ᱨᱟᱠᱟᱵ ᱦᱟᱸᱜ ᱮᱦᱚᱵ ᱮᱱᱟ᱾ ᱡᱚᱠᱷᱚᱱ ᱵᱩᱲᱠᱩᱡ ᱵᱩᱲᱠᱩᱡ ᱛᱮ ᱥᱟᱸᱜᱮ ᱪᱟᱞᱟᱜ ᱠᱟᱱᱟ, ᱰᱷᱮᱨ ᱵᱩᱲᱠᱩᱡᱚᱜ ᱠᱟᱱᱟ, ᱩᱱ ᱚᱠᱛᱚ ᱫᱚ ᱦᱟᱸᱜ ᱠᱷᱟᱱ ᱚᱱᱟ ᱠᱷᱩᱫᱨᱚ ᱫᱷᱟᱹᱨᱛᱤ ᱯᱩᱨᱤ ᱫᱚ ᱩᱱᱩᱢ ᱪᱟᱞᱟᱜ ᱠᱟᱱᱟ᱾ ᱡᱚᱠᱷᱚᱱ ᱩᱱᱩᱢ ᱪᱟᱞᱟᱜ ᱠᱟᱱᱟ, ᱩᱱ ᱫᱚ ᱩᱱᱠᱩ ᱵᱚᱸᱜᱟ ᱵᱩᱨᱩ ᱫᱮᱵ ᱫᱮᱵᱟᱞᱳᱠ ᱟᱫ ᱢᱟᱫ ᱚᱱᱮ ᱚᱱᱟ ᱛᱚᱲᱮ ᱥᱩᱛᱟᱹᱢ ᱛᱮ ᱥᱚᱨᱚᱜᱽᱯᱩᱨᱤ ᱛᱮᱠᱚ ᱨᱟᱠᱟᱵ ᱪᱟᱞᱟᱜ ᱠᱟᱱᱟ᱾ ᱛᱚᱠᱷᱚᱱ ᱡᱚᱠᱷᱚᱱ ᱠᱚ ᱨᱟᱠᱟᱵ ᱪᱟᱞᱟᱜ ᱠᱟᱱᱟ, ᱩᱱ ᱚᱠᱛᱚ ᱩᱱᱠᱤᱱ ᱢᱟᱹᱱᱢᱤ ᱜᱤᱫᱽᱨᱟᱹ ᱫᱚ ᱦᱟᱸᱜ ᱠᱷᱟᱱ ᱠᱚ ᱦᱤᱲᱤᱧ ᱠᱮᱫ ᱠᱤᱱᱟᱹ᱾ ᱡᱚᱠᱷᱚᱱ ᱠᱚ ᱦᱤᱲᱤᱧ ᱠᱮᱫ ᱠᱤᱱᱟᱹ, ᱟᱛᱨᱟ ᱫᱷᱩᱨᱟᱹ ᱡᱚᱠᱷᱚᱱ ᱠᱚ ᱨᱟᱠᱟᱵ ᱪᱟᱞᱟᱣ ᱠᱟᱱᱟ, ᱩᱱ ᱚᱠᱛᱚ ᱦᱟᱸᱜ ᱠᱷᱟᱱ ᱢᱮᱱᱮᱫᱼᱟ ᱠᱚ, "ᱮᱭ ᱨᱮ, ᱦᱟᱱᱠᱤᱱ ᱢᱟᱹᱱᱢᱤ ᱜᱤᱫᱽᱨᱟᱹ ᱫᱚᱵᱚᱱ ᱵᱟᱹᱜᱤᱭᱟᱫ ᱠᱤᱱᱟᱹ᱾" ᱛᱚᱠᱷᱚᱱ ᱩᱱᱨᱮ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱛᱮ ᱩᱱᱠᱤᱱ ᱜᱤᱫᱽᱨᱟᱹ ᱱᱚᱝᱠᱟᱱ ᱵᱚᱨ ᱠᱚ ᱮᱢᱟᱫ ᱠᱤᱱᱟᱹ ᱡᱮ ᱟᱵᱮᱱ ᱫᱚ ᱡᱟᱦᱟᱸ ᱰᱷᱤᱯ ᱨᱮᱜᱮ ᱵᱮᱱ ᱰᱷᱟᱝᱚᱜᱼᱟ, ᱚᱱᱟ ᱰᱷᱤᱯ ᱨᱮ ᱛᱟᱵᱮᱱ ᱜᱮ ᱫᱤᱥᱚᱢ ᱫᱚ᱾ ᱛᱚᱠᱷᱚᱱ ᱩᱱᱠᱤᱱ ᱫᱚ ᱯᱟᱭᱨᱟ ᱚᱵᱚᱜ ᱚᱵᱚᱜ ᱠᱟᱛᱮ ᱚᱱᱟ ᱯᱚᱥᱪᱤᱢ ᱱᱟᱠᱷᱟ ᱢᱤᱫᱴᱟᱝ ᱦᱩᱰᱤᱧ ᱢᱟᱪᱷᱟ ᱰᱷᱤᱯ ᱨᱮᱠᱤᱱ ᱰᱷᱟᱝ ᱞᱮᱱ ᱛᱟᱦᱮᱸ ᱠᱟᱱᱟ ᱵᱟᱵᱫᱷᱚᱱ᱾ ᱥᱤᱠᱟᱹᱨ ᱜᱮ ᱵᱟᱵᱫᱷᱚᱱ᱾ ᱟᱨ ᱡᱚᱠᱷᱚᱱ ᱚᱱᱮ ᱟᱫ ᱢᱟᱫ ᱠᱚ ᱨᱟᱠᱟᱵ ᱪᱟᱞᱟᱜ ᱠᱟᱱᱟ ᱚᱱᱟ ᱛᱚᱲᱮ ᱥᱩᱛᱟᱹᱢ ᱛᱮ, ᱩᱱ ᱥᱚᱢᱚᱭ ᱚᱱᱮ ᱛᱚᱲᱮ ᱥᱩᱛᱟᱹᱢ ᱵᱟᱨ ᱠᱷᱤ ᱫᱚ ᱛᱚᱯᱟᱜ ᱞᱮᱱ ᱛᱟᱦᱮᱸ ᱠᱟᱱᱟ᱾ ᱯᱳᱭᱞᱳ ᱛᱮᱫᱚ ᱛᱚᱲᱮ ᱥᱩᱛᱟᱹᱢ ᱛᱟᱦᱮᱸ ᱠᱟᱱᱟ ᱢᱚᱬᱮ ᱠᱷᱤ, ᱡᱚᱠᱷᱚᱱ ᱵᱟᱨ ᱠᱷᱤ ᱛᱚᱯᱟᱜ ᱮᱱᱟ, ᱥᱟᱨᱮᱡ ᱮᱱᱟ ᱯᱮ ᱠᱷᱤ, ᱛᱚᱠᱷᱟᱱ ᱱᱤᱛᱚᱜ ᱦᱚᱸ ᱚᱱᱟ ᱯᱮ ᱠᱷᱤ ᱜᱮ ᱢᱮᱱᱟᱜᱼᱟ᱾ ᱛᱚᱠᱷᱟᱱ ᱱᱚᱝᱠᱟ ᱠᱟᱛᱮ ᱩᱱᱠᱤᱱ ᱫᱚ ᱚᱱᱟ ᱯᱚᱥᱪᱤᱢ ᱱᱟᱠᱷᱟ ᱦᱩᱰᱤᱧ ᱢᱟᱪᱷᱟ ᱰᱷᱤᱯ ᱨᱮᱜᱮ ᱱᱟᱦᱟᱜ ᱟᱹᱠᱤᱱ ᱨᱮᱱ ᱯᱚᱯᱚᱝᱲᱟ ᱠᱚ ᱱᱟᱦᱟᱜ ᱠᱷᱟᱱ ᱠᱤᱱ ᱯᱟᱨᱪᱟᱣᱮᱫ ᱠᱚᱣᱟ᱾ ᱛᱚᱠᱷᱟᱱ ᱩᱱ ᱡᱚᱠᱷᱚᱱ ᱟᱫᱚ ᱱᱟᱜ ᱠᱷᱟᱱ ᱡᱩᱫᱤᱭᱳ ᱵᱟᱨᱭᱟ ᱢᱟᱹᱱᱢᱤ ᱥᱤᱨᱡᱚᱱ ᱞᱮᱫ ᱠᱤᱱᱟᱹᱭ ᱦᱚᱨᱤ ᱴᱷᱟᱹᱠᱩᱨ, ᱩᱱᱠᱤᱱ ᱢᱟ ᱡᱚᱞᱚᱯᱩᱨᱤ ᱨᱮᱠᱤᱱ ᱚᱠᱟ ᱥᱮᱫ ᱪᱚᱠᱤᱱ ᱰᱚᱭᱞᱚᱢ ᱪᱟᱞᱟᱣ ᱮᱱᱟ᱾ ᱛᱚᱠᱷᱟᱱ ᱱᱚᱝᱠᱟ ᱜᱮ ᱫᱤᱱᱟᱹᱢ ᱩᱱᱠᱩ ᱵᱚᱸᱜᱟ ᱵᱩᱨᱩ ᱛᱚᱲᱮ ᱥᱩᱛᱟᱹᱢ ᱛᱮ ᱚᱱᱮ ᱚᱱᱟ ᱡᱚᱞᱚᱠᱯᱩᱨᱤ ᱨᱮ ᱩᱢᱩᱜ ᱠᱚ ᱟᱬᱜᱚᱱᱟ᱾ ᱟᱨ ᱱᱚᱣᱟ ᱠᱷᱚᱸᱰᱨᱚ ᱫᱷᱟᱹᱨᱛᱤ ᱯᱩᱨᱤ ᱢᱟ ᱡᱟᱞᱟᱯᱩᱨᱤᱭᱮᱱ᱾ ᱛᱚᱠᱷᱟᱱ ᱚᱱᱟ ᱡᱟᱞᱟᱯᱩᱨᱤ ᱥᱚᱵᱷᱟᱭ ᱞᱟᱜᱟᱫ ᱛᱮ ᱱᱩᱭ ᱦᱚᱨᱤ ᱴᱷᱟᱹᱠᱩᱨ ᱫᱟᱜ ᱨᱮᱱ ᱦᱟᱹᱠᱩ, ᱠᱟᱴᱠᱚᱢ, ᱨᱚᱠᱚᱡ, ᱜᱚᱸᱜᱷᱟ, ᱥᱟᱝᱦᱟᱲᱟ, ᱵᱤᱧ, ᱟᱨᱦᱚᱸ ᱮᱢᱟᱱ ᱮᱢᱟᱱ ᱡᱤᱭᱟᱹᱞᱤ ᱠᱚᱭ ᱥᱤᱨᱡᱚᱱ ᱠᱮᱫ ᱠᱚᱣᱟ ᱚᱱᱟ ᱡᱚᱞᱚᱠᱯᱩᱨᱤ ᱨᱮ᱾ ᱛᱚᱠᱷᱟᱱ ᱫᱤᱱ ᱫᱤᱱ ᱱᱚᱝᱠᱟ ᱩᱢᱩᱜ ᱠᱚ ᱟᱬᱜᱚᱱᱟ ᱚᱱᱟ ᱛᱚᱲᱮ ᱥᱩᱛᱟᱹᱢ ᱛᱮ᱾ ᱛᱚᱠᱷᱟᱱ ᱱᱚᱝᱠᱟ ᱜᱮ ᱱᱩᱭ ᱞᱤᱴᱷᱟᱹ ᱜᱚᱰᱮᱛ ᱫᱚ ᱢᱤᱫ ᱫᱤᱱᱮ ᱢᱮᱱᱮᱜᱼᱟᱭ, ᱦᱚᱨᱤ ᱴᱷᱟᱹᱠᱩᱨᱮ ᱢᱮᱛᱟᱭ ᱠᱟᱱᱟ ᱡᱮ, "ᱦᱚᱨᱤ ᱴᱷᱟᱹᱠᱩᱨ, ᱡᱩᱫᱤᱭᱳ ᱵᱟᱨᱭᱟ ᱢᱟᱹᱱᱢᱤᱢ ᱵᱮᱱᱟᱣ ᱞᱮᱫ ᱠᱤᱱ, ᱩᱱᱠᱤᱱ ᱢᱟ ᱚᱠᱟ ᱥᱮᱫ ᱪᱚᱠᱤᱱ ᱰᱚᱭᱞᱚᱝ ᱪᱟᱞᱟᱣᱮᱱ, ᱛᱚᱠᱷᱟᱱ ᱢᱟᱹᱱᱢᱤᱢ ᱥᱤᱨᱡᱚᱱ ᱞᱮᱠᱚ ᱠᱷᱟᱱ ᱟᱹᱰᱤ ᱜᱮ ᱱᱟᱯᱟᱭ ᱠᱚᱜᱼᱟ ᱯᱨᱚᱵᱷᱩ᱾ ᱛᱚᱠᱷᱟᱱ ᱟᱵᱚ ᱢᱟ ᱥᱚᱨᱚᱜᱽᱯᱩᱨᱤ ᱨᱮ ᱮᱠᱮᱱ ᱵᱚᱸᱜᱟ ᱵᱩᱨᱩ, ᱮᱠᱮᱱ ᱫᱮᱵ ᱫᱮᱵᱟᱞᱳᱠ᱾ ᱛᱚᱠᱷᱟᱱ ᱢᱟᱹᱱᱢᱤ ᱡᱩᱫᱤ ᱵᱟᱝ ᱠᱚ ᱛᱟᱦᱮᱱᱟ, ᱢᱟᱹᱱᱢᱤ ᱡᱩᱫᱤ ᱵᱟᱢ ᱥᱤᱨᱡᱚᱱ ᱠᱚᱣᱟ, ᱟᱵᱚ ᱫᱚ ᱚᱠᱚᱭ ᱫᱮᱵᱟ ᱥᱮᱵᱟ ᱵᱚᱱᱟᱭ? ᱟᱵᱚ ᱫᱚ ᱚᱠᱚᱭ ᱜᱚᱸᱰ ᱡᱚᱦᱟᱨ ᱟᱵᱚᱱᱟᱭ? ᱟᱵᱚ ᱫᱚ ᱚᱠᱚᱭ ᱢᱟᱱᱟᱣ ᱜᱩᱱᱟᱹᱣ ᱵᱚᱱᱟᱭ?" ᱛᱚᱠᱷᱟᱱ ᱞᱤᱴᱷᱟᱹ ᱜᱚᱰᱮᱛᱟᱜ ᱢᱚᱪᱟ ᱠᱷᱚᱱ ᱱᱚᱝᱠᱟᱱ ᱠᱟᱛᱷᱟ ᱟᱸᱡᱚᱢ ᱠᱟᱛᱮ ᱦᱚᱨᱤ ᱴᱷᱟᱹᱠᱩᱨᱮ ᱢᱮᱱᱮᱜᱼᱟ, "ᱥᱮᱛᱟᱭ ᱛᱚ, ᱞᱤᱴᱷᱟᱹ ᱜᱚᱰᱮᱛ ᱫᱚ ᱴᱷᱤᱠ ᱠᱟᱛᱷᱟ ᱜᱮ ᱢᱮᱱ ᱟᱠᱟᱫᱼᱟ᱾ ᱛᱟᱦᱞᱮ ᱪᱮᱫ ᱤᱧ ᱩᱯᱟᱹᱭᱟ?" ᱛᱚᱠᱷᱚᱱ ᱩᱱᱨᱮ ᱱᱚᱣᱟ ᱜᱮ ᱩᱭᱦᱟᱹᱨ ᱵᱷᱟᱹᱵᱤ ᱠᱮᱜᱼᱟᱭ ᱱᱩᱭ ᱦᱚᱨᱤ ᱴᱷᱟᱹᱠᱩᱨ, ᱢᱮᱱᱮᱜᱼᱟᱭ ᱡᱮ ᱢᱤᱫ ᱫᱤᱱ ᱫᱚ ᱢᱟᱹᱱᱢᱤᱧ ᱵᱮᱱᱟᱣ ᱞᱮᱫ ᱠᱚᱣᱟ, ᱛᱚᱠᱷᱟᱱ ᱛᱮᱦᱮᱧ ᱫᱚ ᱟᱫᱚ ᱢᱟᱹᱱᱢᱤ ᱫᱚ ᱵᱟᱹᱧ ᱵᱮᱱᱟᱣ ᱠᱚᱣᱟ, ᱛᱮᱦᱮᱧ ᱫᱚ ᱢᱟᱹᱱᱢᱤ ᱫᱚᱧ ᱵᱩᱥᱟᱹᱲ ᱦᱚᱪᱚ ᱠᱚᱣᱟ᱾ ᱛᱚᱠᱷᱟᱱ ᱢᱟᱹᱱᱢᱤ ᱵᱩᱥᱟᱹᱲ ᱨᱮᱱᱟᱜ ᱱᱟᱜ ᱠᱷᱟᱱ ᱱᱩᱭ ᱦᱚᱨᱤ ᱴᱷᱟᱹᱠᱩᱨ ᱫᱚᱭ ᱟᱹᱦᱤ ᱡᱩᱦᱤᱭᱮᱫᱟ ᱡᱮ ᱚᱠᱟ ᱞᱮᱠᱟ ᱠᱟᱛᱮ ᱢᱟᱹᱱᱢᱤᱧ ᱵᱩᱥᱟᱹᱲ ᱠᱚᱣᱟ᱾ ᱛᱚᱠᱷᱟᱱ ᱱᱚᱝᱠᱟ ᱜᱮ ᱢᱤᱫ ᱫᱤᱱᱚᱜ ᱱᱩᱭ ᱴᱷᱟᱹᱠᱨᱟᱹᱱ ᱟᱭᱳ ᱟᱨ ᱦᱚᱨᱤ ᱴᱷᱟᱹᱠᱩᱨ ᱚᱱᱟ ᱡᱚᱞᱚᱠᱯᱩᱨᱤ ᱛᱮ ᱩᱢᱩᱜ ᱠᱤᱱ ᱟᱬᱜᱚ ᱟᱠᱟᱱᱟ᱾ ᱛᱚᱠᱷᱟᱱ ᱧᱮᱞ ᱢᱟᱵᱚᱱ ᱟᱭᱳ ᱦᱚᱲ ᱫᱚ ᱱᱚᱣᱟ ᱯᱩᱠᱷᱨᱤ ᱜᱷᱟᱴ ᱠᱚᱨᱮ ᱦᱚᱸ ᱡᱟᱹᱥᱛᱤ ᱜᱮᱠᱚ ᱤᱥᱠᱤᱨᱚᱜ ᱛᱟᱵᱚᱱᱟ᱾ ᱛᱚᱠᱷᱟᱱ ᱱᱩᱭ ᱴᱷᱟᱹᱠᱨᱟᱹᱱ ᱟᱭᱳ ᱫᱚ ᱤᱥᱠᱤᱨ ᱤᱥᱠᱤᱨ ᱛᱮ ᱦᱟᱸᱜ ᱱᱩᱭ ᱫᱚ ᱱᱤᱱᱟᱹᱜ ᱜᱟᱱ ᱢᱟᱹᱭᱞᱟᱹ ᱫᱚ ᱦᱟᱸᱜ ᱤᱥᱠᱤᱨ ᱩᱰᱩᱠ ᱟᱠᱟᱫᱟ᱾ ᱛᱚ ᱱᱩᱱᱟᱹᱜ ᱜᱟᱱ ᱢᱟᱹᱭᱞᱟᱹ ᱡᱚᱠᱷᱚᱱ ᱤᱥᱠᱤᱨ ᱩᱰᱩᱠ ᱟᱠᱟᱫᱟ, ᱚᱱᱮ ᱚᱱᱟ ᱢᱟᱹᱭᱞᱟᱹ ᱫᱚ ᱵᱟᱨ ᱦᱟᱹᱴᱤᱧ ᱛᱮ ᱦᱟᱹᱴᱤᱧ ᱟᱠᱟᱫᱟᱭ ᱱᱟᱦᱟᱜ᱾ ᱟᱨ ᱱᱚᱜᱼᱚᱭ ᱮᱛᱚᱢ ᱫᱷᱟᱨᱮ ᱨᱮᱱᱟᱜ ᱡᱟᱦᱟᱸ ᱦᱟᱸᱥ ᱡᱟᱝ ᱨᱮᱱᱟᱜ ᱢᱟᱹᱭᱞᱟᱹ ᱤᱥᱠᱤᱨ ᱩᱰᱩᱠ ᱠᱟᱛᱮ ᱡᱟᱦᱟᱸ ᱰᱷᱩᱸᱜᱟᱹ ᱨᱮ ᱵᱮᱱᱟᱣ ᱢᱮᱥᱟᱣᱟᱜᱼᱟᱭ, ᱚᱱᱟ ᱰᱷᱩᱸᱜᱟᱹ ᱨᱮ ᱢᱤᱫᱴᱟᱝ ᱪᱮᱬᱮ ᱡᱩᱛ ᱠᱮᱫᱮᱭᱟᱭ᱾ ᱟᱨ ᱩᱱᱤ ᱪᱮᱬᱮ ᱫᱚ ᱧᱩᱛᱩᱢᱮ ᱧᱩᱢ ᱦᱟᱞᱟᱝ ᱟᱫᱮᱭᱟ ᱦᱟᱸᱥ ᱢᱮᱱᱛᱮ᱾ ᱟᱨ ᱱᱚᱣᱟ ᱠᱚᱸᱭᱮ ᱫᱷᱟᱨᱮ ᱨᱮᱱᱟᱜ ᱦᱟᱸᱥᱤᱞ ᱡᱟᱝ ᱨᱮᱱᱟᱜ ᱡᱟᱦᱟᱸ ᱢᱟᱹᱭᱞᱟᱹ ᱤᱥᱠᱤᱨ ᱩᱰᱩᱠ ᱠᱟᱛᱮ ᱡᱟᱦᱟᱸ ᱰᱷᱩᱸᱜᱟᱹ ᱨᱮ ᱢᱮᱥᱟᱣᱟᱫ ᱫᱚᱭ, ᱚᱱᱟ ᱨᱮᱱ ᱡᱟᱦᱟᱸᱭ ᱪᱮᱬᱮ ᱵᱮᱱᱟᱣ ᱞᱮᱫᱮᱭᱟᱭ, ᱩᱱᱤ ᱫᱚ ᱦᱟᱸᱥᱤᱞ ᱢᱮᱱᱛᱮᱭ ᱧᱩᱢ ᱦᱟᱞᱟᱝ ᱟᱫᱮ ᱛᱟᱦᱮᱸ ᱠᱟᱱᱟ᱾ ᱛᱚ ᱢᱮᱱᱠᱷᱟᱱ ᱧᱮᱞᱚᱜ ᱠᱟᱱ ᱢᱟᱠᱤᱱ ᱟᱹᱰᱤ ᱢᱚᱡᱽ᱾ ᱛᱚ ᱩᱱᱨᱮ ᱦᱚᱨᱤ ᱴᱷᱟᱹᱠᱩᱨᱮ ᱢᱮᱛᱟᱭ ᱠᱟᱱᱟ, ᱪᱮ ᱦᱚᱨᱤ ᱴᱷᱟᱹᱠᱩᱨ, ᱢᱟᱥᱮ ᱧᱮᱞ ᱠᱤᱱ ᱢᱮ, ᱚᱠᱟ ᱞᱮᱠᱟ ᱠᱤᱱ ᱧᱮᱞᱚᱜ ᱠᱟᱱᱟ᱾ ᱟᱫᱚ ᱩᱱᱨᱮ ᱦᱚᱨᱤ ᱴᱷᱟᱹᱠᱩᱨᱮ ᱢᱮᱱᱮᱜᱼᱟᱭ, ᱟᱹᱰᱤ ᱢᱚᱡᱽ ᱠᱤᱱ ᱧᱮᱞᱚᱜ ᱠᱟᱱᱟ᱾ ᱛᱚ ᱛᱚᱠᱷᱚᱱ ᱩᱱᱨᱮ ᱴᱷᱟᱹᱠᱨᱟᱹᱱ ᱟᱭᱳ ᱢᱮᱱᱫᱟᱭ, ᱦᱚᱨᱤ ᱴᱷᱟᱹᱠᱩᱨ, ᱱᱩᱠᱤᱱ ᱡᱩᱫᱤ ᱡᱤᱵᱽ ᱫᱟᱱᱮᱢ ᱮᱢᱟ ᱠᱤᱱ ᱠᱷᱟᱱ ᱟᱹᱰᱤ ᱜᱮ ᱵᱟᱝ ᱱᱟᱯᱟᱭ ᱠᱚᱜᱼᱟ᱾ ᱟᱫᱚ ᱠᱷᱟᱱᱮ ᱢᱮᱱᱮᱜᱼᱟ, ᱦᱮᱸ, ᱡᱚᱠᱷᱚᱱᱮᱢ ᱢᱮᱱ ᱮᱫᱟ, ᱛᱚᱠᱷᱚᱱ ᱡᱤᱵᱽ ᱫᱟᱱᱤᱧ ᱮᱢᱟ ᱠᱤᱱᱟ᱾ ᱛᱚᱠᱷᱚᱱ ᱱᱚᱝᱠᱟ ᱜᱮ ᱦᱚᱨᱤ ᱴᱷᱟᱹᱠᱩᱨ ᱛᱤᱨᱮ ᱥᱮᱯᱮᱧ ᱟᱠᱟᱫ ᱠᱤᱱᱟᱹᱭ ᱟᱨ ᱟᱭᱟᱜ ᱚᱝ ᱫᱟᱲᱮᱛᱮ ᱩᱱᱠᱤᱱᱟᱜ ᱦᱚᱲᱢᱚ ᱨᱮ ᱡᱤᱣᱤ ᱥᱚᱞᱚᱝ ᱠᱮᱫᱟᱭ᱾ ᱛᱚ ᱡᱮ ᱩᱱᱠᱤᱱᱟᱜ ᱦᱚᱲᱢᱚ ᱨᱮ ᱡᱤᱣᱤ ᱥᱚᱞᱚᱝ ᱠᱮᱫᱟᱭ, ᱚᱱᱮ ᱚᱱᱟ ᱡᱚᱞᱚᱠᱯᱩᱨᱤ ᱪᱮᱛᱟᱱ ᱛᱮ ᱩᱱᱠᱤᱱ ᱫᱚ ᱯᱷᱩᱨᱯᱷᱩᱨ ᱯᱷᱩᱨᱯᱷᱩᱨ ᱦᱟᱸᱜ ᱠᱷᱟᱱ ᱠᱤᱱ ᱩᱰᱟᱹᱣ ᱟᱹᱪᱩᱨᱚᱜ ᱠᱟᱱᱟ᱾ ᱛᱚᱠᱷᱚᱱ ᱚᱠᱟ ᱨᱮᱠᱤᱱ ᱟᱵᱚᱜᱼᱟ, ᱴᱷᱟᱶ ᱜᱮ ᱵᱟᱹᱠᱤᱱ ᱧᱟᱢᱮᱫ, ᱜᱚᱴᱟ ᱜᱮ ᱡᱚᱞᱚᱠ ᱡᱚᱞᱚᱠ ᱯᱩᱨᱤ᱾ ᱛᱚᱠᱷᱚᱱ ᱟᱨᱦᱚᱸ ᱩᱰᱟᱹᱣ ᱢᱚᱠᱚᱧᱮᱱ ᱠᱷᱟᱱ ᱠᱤᱱ ᱟᱨᱦᱚᱸ ᱚᱱᱟ ᱦᱚᱨᱤ ᱴᱷᱟᱹᱠᱩᱨᱟᱜ ᱛᱤ ᱛᱟᱞᱠᱷᱟ ᱨᱮᱜᱮ ᱠᱤᱱ ᱟᱵ ᱮᱱᱟ᱾ ᱩᱱᱨᱮ ᱢᱚᱱᱮ ᱢᱚᱱᱮᱛᱮ ᱩᱭᱦᱟᱹᱨ ᱮᱫᱟ ᱦᱚᱨᱤ ᱴᱷᱟᱹᱠᱩᱨ, ᱛᱟᱭ ᱛᱚ ᱱᱩᱠᱤᱱ ᱡᱤᱵᱽ ᱫᱟᱱ ᱮᱢ ᱠᱟᱛᱮ ᱪᱮᱫ ᱵᱮᱡ ᱨᱤᱧ ᱯᱟᱲᱟᱣ ᱮᱱᱟ᱾ ᱛᱚᱠᱷᱚᱱ ᱱᱚᱝᱠᱟ ᱜᱮ ᱩᱱᱠᱩ ᱥᱚᱨᱚᱜᱽᱯᱩᱨᱤ ᱨᱮ ᱢᱮᱱᱟᱜ ᱠᱚᱣᱟ ᱜᱚᱡᱚᱢᱩᱛᱤ ᱦᱟᱹᱛᱤ ᱴᱤᱠᱟᱹ ᱥᱟᱫᱚᱢ ᱟᱨ ᱠᱟᱯᱤᱞ ᱜᱟᱹᱭ, ᱩᱱᱠᱩ ᱦᱚᱸ ᱛᱚᱲᱮ ᱥᱩᱛᱟᱹᱢ ᱛᱮ ᱚᱱᱟ ᱡᱚᱞᱚᱠᱯᱩᱨᱤ ᱛᱮ ᱫᱟᱜ ᱧᱩ ᱠᱚ ᱟᱬᱜᱚᱱᱟ᱾ ᱟᱨ ᱩᱱᱠᱩᱣᱟᱜ ᱢᱚᱪᱟ ᱠᱷᱚᱱ ᱚᱱᱟ ᱫᱟᱜ ᱧᱩ ᱧᱩ ᱛᱮ ᱛᱚᱯᱟᱜ ᱪᱟᱞᱟᱣ ᱞᱮᱱ ᱚᱱᱟ ᱯᱷᱮᱱᱟ ᱫᱚ ᱚᱱᱟ ᱡᱚᱞᱚᱠᱯᱩᱨᱤ ᱪᱮᱛᱟᱱ ᱨᱮ ᱰᱚᱵᱚᱞ ᱰᱚᱵᱚᱞ ᱵᱟᱲᱟᱭ ᱠᱟᱱ ᱛᱟᱦᱮᱸ ᱠᱟᱱᱟ᱾ ᱟᱫᱚ ᱠᱷᱟᱱ ᱡᱚᱠᱷᱚᱱ ᱰᱚᱵᱚᱞ ᱰᱚᱵᱚᱞ ᱵᱟᱲᱟᱭ ᱠᱟᱱᱟ, ᱩᱱᱨᱮ ᱢᱮᱛᱟ ᱠᱤᱱ ᱠᱟᱱᱟ ᱦᱟᱸᱥ ᱟᱨ ᱦᱟᱸᱥᱤᱞ, ᱫᱩᱥᱮ ᱚᱱᱟ ᱯᱷᱮᱱᱟ ᱪᱮᱛᱟᱱ ᱨᱮᱵᱮᱱ ᱟᱵ ᱫᱟᱲᱮᱭᱟᱜᱼᱟ ᱥᱮ ᱵᱟᱝ? ᱛᱚᱠᱷᱚᱱ ᱥᱟᱶ ᱥᱟᱶᱛᱮ ᱩᱱᱠᱤᱱ ᱦᱟᱸᱥ ᱟᱨ ᱦᱟᱸᱥᱤᱞ ᱫᱚ ᱚᱱᱟ ᱰᱚᱵᱚᱞᱚᱜ ᱠᱟᱱ ᱯᱷᱮᱱᱟ ᱪᱮᱛᱟᱱ ᱨᱮᱠᱤᱱ ᱟᱵ ᱮᱱᱟ᱾ ᱛᱚᱠᱷᱚᱱ ᱡᱚᱠᱷᱚᱱ ᱠᱤᱱ ᱟᱵ ᱮᱱᱟ, ᱟᱹᱰᱤ ᱢᱚᱡᱽ ᱠᱤᱱ ᱰᱚᱵᱚᱞ ᱰᱚᱵᱚᱞᱚᱜ ᱠᱟᱱᱟ ᱚᱱᱮ ᱚᱱᱟ ᱡᱚᱞᱚᱠᱯᱩᱨᱤ ᱪᱮᱛᱟᱱ ᱨᱮ᱾ ᱛᱚᱠᱷᱚᱱ ᱡᱚᱞᱚᱠᱯᱩᱨᱤ ᱪᱮᱛᱟᱱ ᱨᱮ ᱰᱚᱵᱚᱞ ᱰᱚᱵᱚᱞ ᱛᱮᱜᱮ ᱩᱱᱠᱤᱱ ᱫᱚ ᱚᱱᱮ ᱚᱱᱟ ᱡᱚᱞᱚᱠᱯᱩᱨᱤ ᱨᱮ ᱯᱟᱭᱨᱟ ᱮᱱᱮᱡ ᱠᱤᱱ ᱦᱮᱣᱟᱭᱮᱱᱟ᱾ ᱛᱚᱠᱷᱚᱱ ᱯᱟᱭᱨᱟ ᱮᱱᱮᱡ ᱡᱚᱠᱷᱚᱱ ᱠᱤᱱ ᱦᱮᱣᱟᱭᱮᱱᱟ, ᱛᱚᱠᱷᱚᱱ ᱩᱱᱨᱮ ᱞᱤᱴᱷᱟᱹ ᱜᱚᱰᱮᱛ ᱮ ᱢᱮᱱᱮᱜᱼᱟ, "ᱪᱷᱤ, ᱛᱟᱭ ᱛᱚ ᱦᱚᱨᱤ ᱴᱷᱟᱹᱠᱩᱨ, ᱱᱩᱠᱤᱱ ᱢᱟ ᱡᱚᱞᱟᱯᱩᱨᱤ ᱨᱮᱠᱤᱱ ᱯᱟᱭᱨᱟ ᱮᱱᱮᱡᱼᱟ, ᱛᱚᱠᱷᱚᱱ ᱱᱩᱠᱤᱱᱟᱜ ᱞᱟᱸᱜᱟ ᱡᱤᱨᱟᱹᱣ ᱫᱚ ᱪᱮᱫ ᱦᱩᱭᱩᱜᱼᱟ?" ᱛᱚᱠᱷᱚᱱ ᱩᱱᱨᱮ ᱦᱚᱨᱤ ᱴᱷᱟᱹᱠᱩᱨ ᱞᱤᱴᱷᱟᱹ ᱜᱚᱰᱮᱛ ᱮ ᱢᱮᱛᱟᱭ ᱠᱟᱱᱟ, ᱪᱮ ᱮᱭᱟ, ᱫᱩ, ᱟᱢ ᱫᱚ ᱚᱱᱟ ᱥᱚᱨᱚᱜᱽᱯᱩᱨᱤ ᱛᱮ ᱪᱟᱞᱟᱜ ᱢᱮ ᱟᱨ ᱤᱧᱟᱹᱜ ᱚᱱᱟ ᱢᱟᱨᱟᱝ ᱥᱚᱱᱟ ᱛᱷᱟᱹᱨᱤ ᱟᱹᱜᱩᱭ ᱢᱮ ᱟᱨ ᱚᱱᱟ ᱡᱚᱞᱟᱯᱩᱨᱤ ᱨᱮ ᱪᱟᱯᱟᱫ ᱠᱷᱟᱸᱡᱚ ᱟᱹᱠᱤᱱ ᱢᱮ᱾ ᱛᱚᱠᱷᱚᱱ ᱱᱩᱭ ᱦᱚᱨᱤ ᱴᱷᱟᱹᱠᱩᱨᱟᱜ ᱠᱟᱛᱷᱟ ᱞᱮᱠᱟ ᱛᱮᱜᱮ ᱞᱤᱴᱷᱟᱹ ᱜᱚᱰᱮᱛ ᱫᱚ ᱥᱚᱨᱚᱜᱽᱯᱩᱨᱤ ᱪᱟᱞᱟᱣ ᱮᱱᱟᱭ ᱟᱨ ᱚᱱᱮ ᱟᱭᱟᱜ ᱢᱟᱨᱟᱝ ᱥᱚᱱᱟ ᱛᱷᱟᱹᱨᱤ ᱟᱹᱜᱩ ᱠᱮᱫᱟᱭ ᱟᱨ ᱡᱚᱞᱚᱠᱯᱩᱨᱤ ᱨᱮ ᱪᱟᱯᱟᱫ ᱠᱷᱟᱸᱡᱚ ᱟᱫ ᱠᱤᱱᱟᱭ᱾ ᱛᱚᱠᱷᱚᱱ ᱚᱱᱟ ᱥᱚᱱᱟ ᱛᱷᱟᱹᱨᱤ ᱢᱟ ᱡᱚᱞᱚᱠᱯᱩᱨᱤ ᱛᱟᱞᱟᱛᱮ ᱪᱟᱞᱟᱣ ᱠᱟᱛᱮ ᱯᱟᱛᱟᱞᱯᱩᱨᱤ ᱨᱮ ᱛᱟᱹᱯᱩᱜ ᱮᱱᱟ᱾ ᱢᱮᱱᱠᱷᱟᱱ ᱚᱱᱟ ᱨᱮᱫᱚ ᱪᱤᱠᱟᱹ ᱞᱮᱠᱟ ᱠᱤᱱ ᱞᱟᱸᱜᱟ ᱡᱤᱨᱟᱹᱜᱼᱟ? ᱛᱚᱠᱷᱚᱱ ᱚᱱᱮ ᱚᱱᱟ ᱥᱚᱱᱟ ᱛᱷᱟᱹᱨᱤ ᱠᱷᱚᱱ ᱢᱤᱫᱴᱟᱝ ᱯᱚᱭᱨᱟᱱᱤ ᱫᱟᱺᱫᱷᱤ ᱨᱟᱠᱟᱵ ᱮᱱᱟ᱾ ᱟᱨ ᱚᱱᱮ ᱚᱱᱟ ᱯᱚᱭᱨᱟᱱᱤ ᱫᱟᱺᱫᱷᱤ ᱠᱚᱨᱮ ᱠᱤᱱ ᱞᱟᱸᱜᱟ ᱡᱤᱨᱟᱹᱜ ᱠᱟᱱᱟ, ᱯᱚᱭᱨᱟᱱᱤ ᱥᱟᱠᱟᱢ ᱪᱮᱛᱟᱱ ᱨᱮ᱾ ᱟᱨ ᱦᱟᱱᱮ ᱰᱚᱢᱚᱞᱚᱜ ᱠᱟᱱ ᱯᱷᱮᱱᱟ, ᱚᱱᱟ ᱰᱚᱢᱚᱞᱚᱜ ᱠᱟᱱ ᱯᱷᱮᱱᱟ ᱪᱮᱛᱟᱱ ᱨᱮ ᱢᱤᱫᱴᱟᱝ ᱥᱤᱨᱚᱢ ᱫᱟᱺᱫᱷᱤᱭᱮᱱᱟ᱾ ᱟᱨ ᱚᱱᱮ ᱚᱱᱟ ᱥᱤᱨᱚᱢ ᱫᱟᱺᱫᱷᱤ ᱪᱮᱛᱟᱱ ᱨᱮ ᱠᱟᱨᱟᱢ ᱡᱟᱱᱟᱢᱮᱱᱟ᱾ ᱛᱚᱠᱷᱚᱱ ᱫᱤᱱ ᱫᱤᱱ ᱛᱮ ᱩᱱᱠᱤᱱ ᱦᱟᱸᱥ ᱟᱨ ᱦᱟᱸᱥᱤᱞ ᱫᱚ ᱦᱟᱸᱜ ᱠᱷᱟᱱ ᱠᱷᱤᱞᱰᱩ ᱮᱱᱮᱡ ᱠᱤᱱ ᱦᱮᱣᱟᱭᱮᱱᱟ᱾ ᱠᱷᱤᱞᱰᱩ ᱮᱱᱮᱡ ᱮᱱᱮᱡ ᱛᱮ ᱱᱩᱭ ᱦᱟᱸᱥᱤᱞ ᱢᱟᱭ ᱯᱮᱨᱮᱡ ᱦᱚᱲᱢᱚᱭᱮᱱ᱾ ᱛᱚᱠᱷᱚᱱ ᱡᱚᱠᱷᱚᱱ ᱦᱟᱸᱥᱤᱞ ᱢᱟᱭ ᱯᱮᱨᱮᱡ ᱦᱚᱲᱢᱚᱭᱮᱱᱟ, ᱛᱚᱠᱷᱚᱱ ᱩᱱᱠᱤᱱ ᱦᱟᱸᱥ ᱟᱨ ᱦᱟᱸᱥᱤᱞ ᱫᱚ ᱚᱱᱮ ᱚᱱᱟ ᱥᱤᱨᱚᱢ ᱠᱟᱨᱟᱢ ᱵᱩᱴᱟᱹ ᱨᱮ ᱛᱩᱠᱟᱹ ᱠᱤᱱ ᱵᱮᱱᱟᱣ ᱞᱮᱫ ᱛᱟᱦᱮᱸ ᱠᱟᱱᱟ᱾ ᱟᱨ ᱚᱱᱮ ᱚᱱᱟ ᱛᱩᱠᱟᱹ ᱨᱮ ᱵᱟᱨᱭᱟ ᱠᱤᱱ ᱵᱤᱞᱤ ᱞᱮᱫ ᱛᱟᱦᱮᱸ ᱠᱟᱱᱟ᱾ ᱚᱱᱟ ᱧᱮᱞ ᱠᱟᱛᱮ ᱱᱩᱭ ᱞᱤᱴᱷᱟᱹ ᱜᱚᱰᱮᱛ ᱥᱤᱥᱤᱨᱡᱟᱹᱣᱤᱡ ᱦᱚᱨᱤ ᱴᱷᱟᱹᱠᱩᱨᱮ ᱢᱮᱛᱟᱭ ᱠᱟᱱᱟ, "ᱥᱤᱥᱤᱨᱡᱟᱹᱣᱤᱡ ᱦᱚᱨᱤ ᱴᱷᱟᱹᱠᱩᱨ, ᱦᱟᱸᱥ ᱟᱨ ᱦᱟᱸᱥᱤᱞ ᱚᱱᱮ ᱚᱱᱟ ᱥᱤᱨᱚᱢ ᱠᱟᱨᱟᱢ ᱵᱩᱴᱟᱹ ᱨᱮ ᱛᱩᱠᱟᱹ ᱠᱤᱱ ᱵᱮᱱᱟᱣ ᱠᱟᱫᱟ ᱟᱨ ᱵᱟᱨᱭᱟ ᱥᱩᱢᱩᱝ ᱠᱤᱱ ᱵᱤᱞᱤ ᱠᱟᱫᱟ᱾" ᱛᱚᱠᱷᱚᱱ ᱩᱱᱨᱮ ᱢᱮᱱᱮᱜᱼᱟ ᱦᱚᱨᱤ ᱴᱷᱟᱹᱠᱩᱨ, ᱞᱤᱴᱷᱟᱹ ᱜᱚᱰᱮᱛ ᱮ ᱢᱮᱛᱟᱭ ᱠᱟᱱᱟ, ᱪᱮ ᱮᱭᱟ, ᱫᱩ, ᱟᱢ ᱫᱚ ᱪᱟᱞᱟᱜ ᱢᱮ ᱚᱱᱟ ᱡᱚᱞᱚᱠᱯᱩᱨᱤ ᱛᱮ, ᱟᱨ ᱚᱱᱟ ᱵᱤᱞᱤ ᱠᱤᱱ ᱫᱚ ᱧᱩᱢ ᱦᱚᱴᱚᱣᱟᱜ ᱢᱮ, ᱡᱮ ᱚᱱᱟ ᱠᱤᱱ ᱠᱷᱚᱱ ᱫᱚ ᱵᱟᱨᱭᱟ ᱢᱟᱹᱱᱢᱤ ᱠᱤᱱ ᱚᱢᱚᱱᱚᱜ ᱢᱟ᱾ ᱢᱤᱫᱴᱟᱝ ᱫᱚᱭ ᱚᱢᱚᱱᱚᱜ ᱢᱟ ᱟᱭᱳ ᱢᱟᱹᱱᱢᱤ, ᱟᱨ ᱢᱤᱫᱴᱟᱝ ᱫᱚᱭ ᱚᱢᱚᱱᱚᱜ ᱢᱟ ᱵᱟᱵᱟ ᱢᱟᱹᱱᱢᱤ᱾ ᱛᱚᱠᱷᱚᱱ ᱟᱨ ᱟᱢᱟᱜ ᱦᱮᱯᱟᱡᱚᱛ ᱨᱮᱜᱮ ᱫᱚᱦᱚ ᱠᱤᱱ ᱢᱮ᱾ ᱪᱮᱫᱟᱜ ᱟᱢᱜᱮ ᱫᱮᱠᱷᱵᱷᱟᱞ ᱠᱤᱱ ᱢᱮ᱾ ᱛᱚᱠᱷᱟᱱ ᱱᱩᱭ ᱞᱤᱴᱷᱟᱹ ᱜᱚᱰᱮᱛ ᱜᱮ ᱦᱟᱸᱜ ᱮ ᱫᱮᱠᱷᱵᱷᱟᱞᱮᱫ ᱠᱤᱱᱟᱹ᱾ ᱛᱚᱠᱷᱟᱱ ᱢᱤᱫ ᱫᱤᱱ ᱫᱚ ᱚᱱᱮ ᱚᱱᱟ ᱵᱤᱞᱤ ᱠᱷᱚᱱ ᱵᱟᱨᱭᱟ ᱦᱟᱸᱜ ᱠᱷᱟᱱ ᱢᱟᱹᱱᱢᱤ ᱜᱤᱫᱽᱨᱟᱹ ᱠᱤᱱ ᱚᱢᱚᱱ ᱟᱠᱟᱱᱟ᱾ ᱡᱚᱠᱷᱚᱱ ᱵᱟᱨᱭᱟ ᱢᱟᱹᱱᱢᱤ ᱜᱤᱫᱽᱨᱟᱹ ᱠᱤᱱ ᱚᱢᱚᱱ ᱟᱠᱟᱱᱟ, ᱩᱱᱠᱤᱱᱟᱜ ᱨᱟᱜ ᱨᱚᱫᱷᱚᱱ ᱛᱮ ᱚᱱᱟ ᱡᱚᱞᱚᱠᱯᱩᱨᱤ ᱥᱚᱨᱚᱜᱽᱯᱩᱨᱤ ᱛᱟᱞ ᱛᱟᱞᱟᱣ ᱟᱠᱟᱱᱟ᱾ ᱡᱚᱠᱷᱚᱱ ᱛᱟᱞ ᱛᱟᱞᱟᱣ ᱟᱠᱟᱱᱟ, ᱩᱱᱨᱮ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱠᱚ ᱢᱮᱱᱮᱜᱼᱟ, ᱥᱮ ᱮᱭᱟ ᱞᱤᱴᱷᱟᱹ ᱜᱚᱰᱮᱛ, ᱫᱩᱥᱮ ᱪᱟᱞᱟᱜ ᱢᱮ ᱚᱱᱟ ᱡᱚᱞᱚᱠᱯᱩᱨᱤ ᱛᱮ, ᱚᱠᱚᱭ ᱱᱚᱝᱠᱟ ᱨᱚᱫᱷᱚᱱ ᱦᱚᱢᱚᱨ ᱦᱟᱞᱟᱝ ᱮᱫᱟ ᱠᱤᱱ᱾ ᱛᱚ ᱪᱟᱞᱟᱣ ᱠᱟᱛᱮ ᱧᱮᱞ ᱠᱤᱱ ᱫᱚ ᱡᱟᱦᱟᱸ ᱞᱮᱠᱟᱭ ᱢᱮᱱ ᱠᱟᱫ, ᱚᱱᱠᱟ ᱜᱮ ᱵᱟᱨᱭᱟ ᱢᱟᱹᱱᱢᱤ ᱠᱤᱱ ᱚᱢᱚᱱ ᱟᱠᱟᱱᱟ ᱚᱱᱟ ᱵᱤᱞᱤ ᱠᱤᱱ ᱠᱷᱚᱱ᱾ ᱛᱚᱠᱷᱚᱱ ᱚᱱᱟ ᱧᱮᱞ ᱠᱟᱛᱮ ᱱᱩᱭ ᱥᱤᱥᱤᱨᱡᱟᱹᱣᱤᱡ ᱦᱚᱨᱤ ᱴᱷᱟᱹᱠᱩᱨ ᱢᱮᱛᱟᱭ ᱠᱟᱱᱟᱭ ᱡᱮ, "ᱦᱚᱨᱤ ᱴᱷᱟᱹᱠᱩᱨ, ᱪᱮᱫ ᱞᱮᱠᱟ ᱢᱮᱱ ᱞᱮᱫ ᱛᱟᱦᱮᱸ ᱠᱟᱱᱟ, ᱚᱱᱠᱟ ᱜᱮ ᱧᱩᱢ ᱞᱮᱫ ᱛᱟᱦᱮᱸ ᱠᱟᱱᱟ᱾" ᱛᱚᱠᱷᱚᱱ ᱦᱚᱸᱜᱼᱚᱭ ᱵᱟᱨᱭᱟ ᱢᱟᱹᱱᱢᱤ ᱠᱤᱱ ᱚᱢᱚᱱ ᱟᱠᱟᱱᱟ᱾ ᱛᱚᱠᱷᱚᱱ ᱩᱱᱨᱮ ᱢᱮᱛᱟᱭ ᱠᱟᱱᱟᱭ, "ᱮᱭᱟ, ᱫᱩ, ᱩᱱᱠᱤᱱ ᱦᱟᱸᱥ ᱟᱨ ᱦᱟᱸᱥᱤᱞ ᱢᱮᱛᱟ ᱟᱹᱠᱤᱱ ᱢᱮ ᱡᱮ ᱡᱟᱦᱟᱸ ᱜᱮᱵᱮᱱ ᱡᱚᱢᱟ, ᱚᱱᱟ ᱨᱮᱱᱟᱜ ᱨᱟᱥᱟ ᱜᱮ ᱪᱮᱯᱮᱡ ᱟᱹᱠᱤᱱ ᱵᱮᱱ᱾" ᱛᱚᱠᱷᱚᱱ ᱩᱱᱤ ᱫᱚ ᱢᱮᱛᱟ ᱟᱹᱠᱤᱱ ᱠᱟᱱᱟ, "ᱡᱟᱦᱟᱸ ᱜᱮᱵᱮᱱ ᱡᱚᱢᱟ, ᱚᱱᱟ ᱨᱮᱱᱟᱜ ᱨᱟᱥᱟ ᱜᱮ ᱪᱮᱯᱮᱡ ᱟᱹᱠᱤᱱ ᱵᱮᱱ᱾" ᱛᱚᱠᱷᱚᱱ ᱤᱱᱠᱟᱹ ᱤᱱᱠᱟᱹᱛᱮ ᱵᱟᱹᱭ ᱵᱟᱹᱭᱛᱮ ᱩᱱᱠᱤᱱ ᱢᱟᱹᱱᱢᱤ ᱜᱤᱫᱽᱨᱟᱹ ᱫᱚ ᱦᱟᱸᱜ ᱠᱷᱟᱱ ᱠᱤᱱ ᱞᱟᱹᱴᱩ ᱤᱫᱤᱜ ᱠᱟᱱᱟ᱾ ᱡᱚᱠᱷᱚᱱ ᱠᱤᱱ ᱞᱟᱹᱴᱩ ᱤᱫᱤᱜ ᱠᱟᱱᱟ, ᱚᱱᱮ ᱚᱱᱟ ᱥᱤᱨᱚᱢ ᱠᱟᱨᱟᱢ ᱵᱩᱴᱟᱹ ᱡᱚᱠᱷᱚᱱ ᱥᱚᱭᱮᱱᱟ, ᱥᱤᱲᱤᱡ ᱮᱱᱟ, ᱛᱚᱠᱷᱚᱱ ᱚᱱᱟ ᱥᱤᱨᱚᱢ ᱠᱟᱨᱟᱢ ᱵᱩᱴᱟᱹ ᱠᱷᱚᱱ ᱩᱱᱠᱤᱱ ᱫᱚᱠᱤᱱ ᱩᱪᱟᱹᱲ ᱞᱮᱫ ᱠᱤᱱ ᱛᱟᱦᱮᱸ ᱠᱟᱱᱟ ᱚᱱᱮ ᱚᱱᱟ ᱯᱚᱭᱨᱟᱱᱤ ᱥᱟᱠᱟᱢ ᱪᱮᱛᱟᱱ ᱛᱮ᱾ ᱟᱨ ᱯᱚᱭᱨᱟᱱᱤ ᱥᱟᱠᱟᱢ ᱦᱚᱸ ᱩᱱᱠᱤᱱ ᱜᱤᱫᱽᱨᱟᱹ ᱦᱟᱢᱟᱞ ᱛᱮ ᱡᱚᱞᱚᱠᱯᱩᱨᱤ ᱥᱮᱫ ᱩᱱᱩᱢ ᱪᱟᱞᱟᱜ ᱠᱟᱱᱟ᱾ ᱩᱱᱫᱚ ᱦᱟᱸᱥ ᱟᱨ ᱦᱟᱸᱥᱤᱞ ᱦᱚᱯᱚᱱ ᱡᱟᱞᱟᱛᱮ ᱱᱚᱝᱠᱟ ᱠᱤᱱ ᱨᱚᱫᱷᱚᱱᱮᱜᱼᱟ, ᱢᱮᱱᱮᱜᱼᱟ ᱠᱤᱱ, "ᱠᱷᱨᱨ, ᱠᱷᱨᱨ, ᱠᱷᱨᱨ᱾" ᱛᱚᱠᱷᱚᱱ ᱩᱱᱨᱮ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱠᱚ ᱢᱮᱱᱮᱜᱼᱟ, "ᱥᱮᱭᱟ, ᱛᱤᱦᱤᱧ ᱫᱚ ᱪᱮᱫᱟᱜ ᱱᱚᱝᱠᱟ ᱦᱟᱸᱥ ᱟᱨ ᱦᱟᱸᱥᱤᱞ ᱱᱩᱱᱟᱹᱜ ᱫᱩᱠ ᱟᱲᱟᱝ ᱛᱮᱠᱤᱱ ᱨᱚᱫᱷᱚᱱ ᱡᱚᱝ ᱠᱟᱱᱟ? ᱫᱩᱥᱤᱭᱟ ᱧᱮᱞ ᱠᱤᱱ ᱢᱮ ᱞᱤᱴᱷᱟᱹ᱾" ᱛᱚ ᱪᱟᱞᱟᱣ ᱠᱟᱛᱮ ᱧᱮᱞ ᱠᱤᱱ ᱫᱚ ᱩᱱᱠᱤᱱ ᱢᱟᱹᱱᱢᱤ ᱜᱤᱫᱽᱨᱟᱹ ᱫᱚ ᱚᱱᱟ ᱡᱚᱞᱚᱠᱯᱩᱨᱤ ᱥᱮᱫ ᱠᱤᱱ ᱩᱱᱩᱢ ᱪᱟᱞᱟᱜ ᱠᱟᱱᱟ᱾ ᱛᱚ ᱡᱚᱠᱷᱚᱱ ᱡᱚᱞᱚᱠᱯᱩᱨᱤ ᱥᱮᱫ ᱠᱤᱱ ᱩᱱᱩᱢ ᱪᱟᱞᱟᱜ ᱠᱟᱱᱟ, ᱩᱱᱠᱤᱱ ᱫᱚᱭ ᱚᱣᱟᱨ ᱨᱟᱠᱟᱵ ᱞᱮᱫ ᱠᱤᱱ ᱛᱟᱦᱮᱸ ᱠᱟᱱᱟ ᱵᱟᱯ ᱫᱚ᱾ ᱟᱨ ᱟᱭᱳ ᱟᱨ ᱵᱟᱵᱟ ᱟᱲᱟᱝ ᱛᱟᱦᱮᱸ ᱠᱟᱱᱟ ᱠᱷᱮᱨ, ᱟᱨᱮ ᱚᱣᱟᱨ ᱨᱟᱠᱟᱵ ᱞᱮᱫ ᱠᱤᱱ ᱛᱮ ᱩᱱᱠᱤᱱ ᱫᱚ ᱠᱷᱮᱨᱣᱟᱲ ᱡᱟᱹᱛᱤ ᱢᱮᱱᱛᱮᱭ ᱧᱩᱢ ᱦᱟᱞᱟᱝ ᱞᱮᱫ ᱠᱤᱱ ᱛᱟᱦᱮᱸ ᱠᱟᱱᱟ᱾ ᱛᱚ ᱦᱮᱸ ᱜᱚᱢᱠᱮ, ᱟᱫᱚ ᱢᱮᱱᱫᱟᱹᱧ, ᱢᱤᱫ ᱨᱚᱠᱚᱢ ᱫᱚ ᱵᱷᱟᱜᱮ ᱫᱚ ᱵᱟᱝ ᱟᱹᱭᱠᱟᱹᱜᱼᱟ᱾ ᱠᱟᱹᱴᱤᱡ ᱪᱟᱹᱴᱱᱤ ᱮᱢᱟᱜ ᱠᱷᱟᱱ ᱫᱚ ᱟᱹᱰᱤ ᱱᱟᱯᱟᱭ ᱠᱚᱜᱼᱟ᱾ ᱢᱚᱱᱮ ᱢᱚᱱᱮ ᱛᱮᱵᱚᱱ ᱠᱩᱞᱤᱜᱼᱟ, ᱧᱩᱢ ᱧᱟᱢᱟᱨ ᱫᱚᱵᱚᱱ ᱪᱤᱞᱤᱜᱼᱟ ᱜᱚ᱾ ᱢᱚᱱᱮ ᱢᱚᱱᱮ ᱛᱮᱵᱚᱱ ᱠᱩᱞᱤᱜᱼᱟ, ᱧᱩᱢ ᱧᱟᱢᱟᱨ ᱫᱚᱵᱚᱱ ᱪᱤᱞᱤᱜᱼᱟ᱾ ᱟᱹᱰᱤ ᱢᱚᱡᱽ᱾ ᱢᱟᱥᱮ᱾ ᱟᱫᱚ ᱠᱷᱟᱱ ᱛᱟᱦᱞᱮ ᱩᱱᱨᱮ ᱦᱟᱸᱥᱟᱨ ᱦᱟᱸᱥᱤᱞᱮ ᱢᱮᱛᱟ ᱟᱹᱠᱤᱱ ᱠᱟᱱᱟ ᱱᱩᱭ ᱞᱤᱴᱷᱟᱹ ᱜᱚᱰᱮᱛ, ᱥᱮ ᱮᱭᱟ ᱦᱟᱸᱥᱟᱨ ᱦᱟᱸᱥᱤᱞ, ᱫᱩ ᱟᱵᱮᱱ ᱫᱚ ᱟᱵᱮᱱ ᱨᱮᱱ ᱱᱩᱠᱤᱱ ᱱᱟᱵᱟᱞᱚᱠ ᱥᱟᱫᱮᱨ ᱥᱚᱱᱟ ᱫᱮᱭᱟ ᱨᱮ ᱜᱩᱜᱩ ᱠᱟᱛᱮ ᱟᱵᱮᱱ ᱫᱚ ᱥᱤᱥᱤᱨᱡᱟᱹᱣ ᱟᱭᱳ ᱦᱚᱨᱤ ᱴᱷᱟᱹᱠᱩᱨ ᱴᱷᱮᱱ ᱪᱟᱞᱟᱜ ᱵᱮᱱ᱾ ᱛᱚᱠᱷᱟᱱ ᱩᱱᱤᱭᱟᱜ ᱠᱟᱛᱷᱟ ᱞᱮᱠᱟ ᱛᱮᱜᱮ ᱩᱱᱠᱤᱱ ᱫᱚ ᱥᱤᱥᱤᱨᱡᱟᱹᱣ ᱟᱭᱳ ᱦᱚᱨᱤ ᱴᱷᱟᱹᱠᱩᱨ ᱴᱷᱮᱱ ᱠᱤᱱ ᱪᱟᱞᱟᱣ ᱮᱱᱟ ᱟᱨ ᱠᱤᱱ ᱢᱮᱛᱟᱭ ᱠᱟᱱᱟ ᱡᱮ, ᱥᱤᱥᱤᱨᱡᱟᱹᱣ ᱟᱭᱳ ᱦᱚᱨᱤ ᱴᱷᱟᱹᱠᱩᱨ, ᱟᱹᱞᱤᱧ ᱱᱩᱠᱤᱱ ᱱᱟᱵᱟᱞᱚᱠ ᱥᱟᱫᱮᱨ ᱥᱚᱱᱟ ᱚᱠᱟ ᱨᱮᱞᱤᱧ ᱫᱚᱦᱚ ᱠᱤᱱᱟᱹ? ᱛᱚᱠᱷᱟᱱ ᱩᱱᱨᱮ ᱱᱩᱭ ᱦᱚᱨᱤ ᱴᱷᱟᱹᱠᱩᱨ ᱟᱹᱰᱤ ᱟᱠ ᱯᱟᱠ ᱨᱮ ᱯᱟᱲᱟᱣ ᱮᱱᱟᱭ᱾ ᱛᱚᱠᱷᱟᱱ ᱩᱱᱨᱮ ᱱᱩᱭ ᱞᱤᱴᱷᱟᱹ ᱜᱚᱰᱮᱛ ᱮ ᱢᱮᱛᱟᱭ ᱠᱟᱱᱟ ᱡᱮ, ᱮᱭᱟ ᱞᱤᱴᱷᱟᱹ ᱜᱚᱰᱮᱛ, ᱟᱵᱚ ᱥᱚᱨᱚᱜᱽᱯᱩᱨᱤ ᱨᱮᱢᱟ ᱮᱠᱮᱱ ᱫᱮᱵ ᱫᱮᱵᱟᱞᱳᱠ, ᱮᱠᱮᱱ ᱵᱚᱸᱜᱟ ᱵᱩᱨᱩ᱾ ᱛᱚᱠᱷᱟᱱ ᱱᱤᱛᱚᱜ ᱫᱚ ᱢᱟ ᱱᱩᱠᱤᱱ ᱢᱟᱹᱱᱢᱤ ᱚᱠᱟ ᱨᱮᱵᱚᱱ ᱫᱚᱦᱚ ᱠᱤᱱᱟᱹ? ᱟᱢᱟᱜ ᱢᱮᱱ ᱠᱟᱛᱷᱟ ᱛᱮᱜᱮ ᱛᱚ ᱤᱧ ᱫᱚ ᱢᱟᱹᱱᱢᱤ ᱥᱤᱨᱡᱚᱱ ᱠᱮᱫ ᱠᱚᱣᱟ᱾ ᱢᱟ ᱵᱩᱡᱷᱟᱹᱣ ᱢᱮ ᱱᱤᱛᱚᱜ ᱫᱚ ᱪᱮᱫ ᱮᱢ ᱪᱤᱠᱟᱹᱭᱟ? ᱛᱚᱠᱷᱟᱱ ᱱᱩᱭ ᱞᱤᱴᱷᱟᱹ ᱜᱚᱰᱮᱛ ᱮ ᱢᱮᱱᱮᱜᱼᱟ ᱡᱮ, ᱦᱚᱨᱤ ᱴᱷᱟᱹᱠᱩᱨ, ᱡᱩᱫᱤ ᱚᱱᱟ ᱡᱚᱞᱚᱠᱯᱩᱨᱤ ᱪᱮᱛᱟᱱ ᱨᱮ ᱫᱷᱟᱹᱨᱛᱤᱯᱩᱨᱤ ᱵᱚᱱ ᱵᱮᱱᱟᱣ ᱠᱮᱭᱟ, ᱵᱟᱝ ᱜᱟᱱ ᱠᱚᱜᱼᱟ? ᱟᱫᱚ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱠᱚ ᱢᱮᱱᱮᱜᱼᱟ ᱡᱮ, ᱦᱮᱸᱭᱟ, ᱟᱢ ᱞᱮᱠᱟᱱ ᱵᱚᱠᱟ ᱫᱚ ᱵᱟᱹᱱᱩᱜ ᱠᱚᱣᱟ᱾ ᱚᱱᱟ ᱡᱚᱞᱚᱯᱩᱨᱤ ᱪᱮᱛᱟᱱ ᱨᱮᱜᱮ ᱫᱷᱟᱹᱨᱛᱤᱯᱩᱨᱤ ᱛᱮᱭᱟᱨ ᱜᱟᱱᱚᱜᱼᱟ? ᱪᱤᱠᱟᱹᱛᱮ ᱜᱟᱱᱚᱜᱼᱟ? ᱛᱚᱠᱷᱟᱱ ᱩᱱᱨᱮ ᱱᱩᱭ ᱞᱤᱴᱷᱟᱹ ᱜᱚᱰᱮᱛ ᱮ ᱢᱮᱱᱮᱜᱼᱟ ᱡᱮ, ᱥᱟᱱᱟᱢ ᱵᱚᱸᱜᱟ ᱵᱩᱨᱩ ᱫᱮᱵ ᱫᱮᱵᱟᱞᱳᱠ, ᱦᱚᱨᱤ ᱴᱷᱟᱹᱠᱩᱨ, ᱥᱟᱱᱟᱢ ᱠᱚ ᱟᱸᱡᱚᱢ ᱯᱮ᱾ ᱛᱚ ᱚᱱᱟ ᱡᱚᱞᱚᱯᱩᱨᱤ ᱨᱮ ᱵᱟᱝ, ᱤᱧ ᱨᱮ ᱦᱟᱯᱲᱟ ᱦᱟᱯᱲᱟ ᱵᱤᱨ ᱠᱚ ᱢᱮᱱᱟᱜ ᱠᱚᱣᱟ᱾ ᱛᱚᱠᱷᱟᱱ ᱩᱱᱠᱩ ᱴᱷᱤᱠ ᱠᱚ ᱜᱚᱲᱚᱣᱟᱹᱧᱟ᱾ ᱛᱚᱠᱷᱟᱱ ᱩᱱᱨᱮ ᱢᱮᱱᱫᱟᱭ, ᱟᱯᱮ ᱫᱚ ᱠᱷᱟᱹᱞᱤ ᱠᱟᱹᱴᱤᱡ ᱜᱚᱲᱚᱣᱟᱹᱧ ᱯᱮᱥᱮ᱾ ᱛᱚᱠᱷᱟᱱ ᱩᱱᱨᱮ ᱢᱤᱫ ᱫᱤᱱᱚᱜ ᱥᱚᱨᱚᱜᱽᱯᱩᱨᱤ ᱨᱮ ᱩᱥᱟᱹᱫ ᱞᱮᱱ ᱛᱟᱦᱮᱸ ᱠᱟᱱᱟ ᱱᱩᱭ ᱞᱤᱴᱷᱟᱹ ᱜᱚᱰᱮᱛ᱾ ᱛᱚᱠᱷᱟᱱ ᱩᱱᱤ ᱫᱚ ᱱᱚᱣᱟ ᱩᱭᱦᱟᱹᱨ ᱠᱟᱛᱮ ᱮ ᱫᱚᱱ ᱞᱮᱫ ᱛᱟᱦᱮᱸ ᱠᱟᱱᱟ ᱡᱚᱞᱚᱠᱯᱩᱨᱤ ᱨᱮ, ᱡᱮ ᱤᱧ ᱫᱚ ᱟᱫᱚ ᱯᱟᱸᱡᱟᱛᱮ ᱟᱞᱚ ᱠᱚ ᱧᱟᱢᱤᱧ ᱢᱟ᱾ ᱛᱚᱠᱷᱟᱱ ᱩᱱᱤ ᱢᱟ ᱡᱚᱞᱚᱠᱯᱩᱨᱤ ᱛᱟᱞᱟᱛᱮ ᱯᱟᱛᱟᱞᱯᱩᱨᱤ ᱨᱮ ᱛᱟᱹᱯᱩᱜ ᱮᱱᱟᱭ᱾ ᱛᱚᱠᱷᱟᱱ ᱛᱟᱨᱯᱚᱨ ᱯᱟᱛᱟᱞᱯᱩᱨᱤ ᱨᱮ ᱡᱚᱠᱷᱚᱱᱮ ᱛᱟᱹᱯᱩᱜ ᱮᱱᱟ, ᱛᱚᱠᱷᱚᱱ ᱯᱟᱛᱟᱞᱯᱩᱨᱤ ᱨᱮ ᱧᱮᱞᱮᱜᱼᱟᱭ ᱨᱟᱡᱽ ᱫᱚᱨᱵᱟᱨ᱾ ᱛᱚᱠᱷᱚᱱ ᱩᱱᱨᱮ ᱩᱱᱠᱩ ᱡᱚᱞᱚᱠᱯᱩᱨᱤ ᱨᱮᱱ ᱡᱤᱵᱽ ᱡᱤᱭᱟᱹᱞᱤ ᱨᱮᱱ ᱨᱟᱡᱽ ᱵᱟᱝ ᱠᱚ ᱛᱟᱦᱮᱸ ᱠᱟᱱᱟ᱾ ᱩᱱ ᱥᱚᱢᱚᱭ ᱩᱱᱤ ᱚᱱᱟ ᱥᱟᱛ ᱠᱚᱯᱟᱴ ᱵᱷᱤᱛᱨᱤ ᱨᱮᱠᱚ ᱨᱟᱡᱽ ᱞᱮᱫᱮ ᱠᱚ ᱛᱟᱦᱮᱸ ᱠᱟᱱᱟ᱾ ᱟᱨ ᱡᱚᱠᱷᱚᱱ ᱥᱚᱨᱚᱜᱽᱯᱩᱨᱤ ᱱᱤᱥᱩᱱ ᱮᱱᱟ ᱞᱤᱴᱷᱟᱹ ᱵᱟᱹᱱᱩᱭ ᱠᱷᱟᱹᱛᱤᱨ, ᱩᱱ ᱥᱚᱢᱚᱭ ᱩᱱᱤ ᱫᱚ ᱟᱨᱦᱚᱸ ᱚᱱᱟ ᱯᱟᱛᱟᱞᱯᱩᱨᱤ ᱠᱷᱚᱱ ᱠᱚ ᱯᱟᱸᱡᱟ ᱟᱹᱜᱩ ᱞᱮᱫᱮ ᱛᱟᱦᱮᱸ ᱠᱟᱱᱟ᱾ ᱩᱱ ᱥᱚᱢᱚᱭ ᱡᱚᱠᱷᱚᱱ ᱠᱚ ᱯᱟᱸᱡᱟ ᱟᱹᱜᱩᱭ ᱠᱟᱱᱟ, ᱩᱱᱠᱩ ᱟᱡ ᱨᱮᱱ ᱩᱱᱠᱩ ᱫᱟᱨᱣᱟᱱ ᱠᱚ ᱥᱮ ᱫᱟᱜ ᱨᱮᱱ ᱡᱤᱵᱽ ᱡᱤᱭᱟᱹᱞᱤ ᱠᱚ ᱱᱚᱝᱠᱟ ᱠᱚ ᱨᱚᱫᱷᱚᱱ ᱦᱟᱢᱟᱞ ᱦᱚᱨᱚ ᱦᱚᱢᱚᱨ ᱦᱟᱞᱟᱝᱮᱜᱼᱟ᱾ ᱢᱮᱱᱮᱜᱼᱟ ᱠᱚ ᱡᱮ, "ᱨᱟᱡᱽ ᱵᱟᱹᱜᱤᱭᱟᱞᱮ ᱠᱟᱱᱟᱢ᱾" ᱛᱚᱠᱷᱚᱱ ᱩᱱᱨᱮ ᱱᱚᱝᱠᱟᱭ ᱫᱷᱤᱨ ᱯᱩᱨᱤ ᱠᱚᱣᱟ, ᱢᱮᱛᱟ ᱠᱚ ᱠᱟᱱᱟ, "ᱮᱭᱟ, ᱟᱞᱚᱯᱮ ᱨᱟᱜᱟ, ᱟᱞᱚᱯᱮ ᱨᱚᱫᱷᱚᱱᱟ, ᱛᱚ ᱛᱤ ᱨᱮᱜᱮ ᱯᱮ ᱦᱚᱦᱚᱣᱟᱹᱧᱟ, ᱩᱱ ᱨᱮᱜᱮ ᱯᱮ ᱧᱟᱢᱤᱧᱟ᱾" ᱟᱨ ᱩᱱᱨᱮ ᱩᱱᱠᱩ ᱠᱚ ᱢᱮᱱᱮᱜᱼᱟ ᱡᱮ, "ᱟᱞᱮ ᱦᱚᱸ ᱛᱤ ᱨᱮᱜᱮᱢ ᱫᱮᱞᱟᱣᱟᱞᱮᱭᱟ, ᱩᱱ ᱨᱮᱜᱮ ᱞᱮ ᱥᱮᱴᱮᱨᱚᱜᱼᱟ᱾" ᱛᱚᱠᱷᱚᱱ ᱚᱱᱮ ᱩᱱᱠᱩᱣᱟᱜ ᱵᱷᱚᱨᱥᱟ ᱛᱮ ᱩᱱᱤ ᱫᱚ ᱦᱟᱸᱜ ᱠᱷᱟᱱ ᱟᱹᱰᱤ ᱨᱩᱠᱷᱟᱹᱣ ᱚᱱᱮ ᱚᱱᱟ ᱡᱚᱞᱚᱠᱯᱩᱨᱤ ᱪᱮᱛᱟᱱ ᱨᱮ ᱫᱷᱟᱹᱨᱛᱤᱯᱩᱨᱤ ᱵᱮᱱᱟᱣ ᱨᱮᱱᱟᱜ ᱮ ᱡᱩᱦᱤᱭᱮᱫᱟ᱾ ᱛᱚᱠᱷᱚᱱ ᱱᱩᱭ ᱢᱟᱲᱟᱝ ᱛᱮ ᱦᱚᱨᱚ ᱨᱟᱡᱽ ᱮ ᱦᱚᱦᱚ ᱟᱫᱮᱭᱟ ᱟᱨᱮ ᱢᱮᱛᱟᱭ ᱠᱟᱱᱟ, "ᱦᱚᱨᱚ ᱨᱟᱡᱽ, ᱡᱮ ᱟᱢ ᱫᱚ ᱚᱱᱟ ᱡᱚᱞᱚᱠᱯᱩᱨᱤ ᱪᱮᱛᱟᱱ ᱨᱮ ᱫᱷᱟᱹᱨᱛᱤᱯᱩᱨᱤ ᱫᱤᱯᱤᱞ ᱦᱩᱭᱩᱜ ᱛᱟᱢᱟ᱾" ᱛᱚᱠᱷᱚᱱ ᱩᱱᱨᱮ ᱩᱱᱤ ᱢᱟᱭ ᱦᱮᱨᱵᱮᱱᱮᱱ ᱩᱱᱤᱭᱟᱜ ᱠᱟᱛᱷᱟ ᱨᱮ᱾ ᱛᱚ ᱵᱚᱣᱟᱲ ᱦᱟᱹᱠᱩᱭ ᱢᱮᱛᱟᱭ ᱠᱟᱱᱟ, "ᱞᱟᱛᱟᱨ ᱨᱮ ᱛᱟᱹᱯᱩᱜ ᱟᱠᱟᱱ ᱚᱛ ᱦᱟᱥᱟ, ᱱᱚᱣᱟ ᱟᱢ ᱨᱟᱠᱟᱵ ᱦᱩᱭᱩᱜ ᱛᱟᱢᱟ ᱱᱩᱭ ᱦᱚᱨᱚ ᱵᱤᱨᱟᱜ ᱫᱮᱭᱟ ᱪᱮᱛᱟᱱ ᱨᱮ᱾" ᱛᱚᱠᱷᱚᱱ ᱩᱱᱨᱮ ᱯᱟᱛᱟᱞᱯᱩᱨᱤ ᱠᱷᱚᱱ ᱨᱟᱠᱟᱵ ᱨᱟᱠᱟᱵ ᱛᱮ ᱚᱱᱟ ᱢᱚᱪᱟ ᱨᱮᱱᱟᱜ ᱦᱟᱥᱟ ᱫᱚ ᱥᱟᱱᱟᱢ ᱞᱮ ᱞᱟᱹᱰᱩᱨ ᱪᱟᱵᱟᱜ ᱠᱟᱱᱟ, ᱚᱠᱚᱭ ᱦᱚᱸ ᱵᱟᱝ ᱠᱚ ᱥᱮᱴᱮᱨ ᱫᱟᱲᱮᱭᱟᱜ ᱠᱟᱱᱟ᱾ ᱛᱚᱠᱷᱚᱱ ᱢᱩᱪᱟᱹᱫ ᱨᱮ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱠᱚ ᱢᱮᱱᱮᱜᱼᱟ, ᱢᱮᱱ ᱟᱠᱟᱫᱟᱞᱮ ᱥᱮᱭᱟ, ᱵᱟᱝ ᱜᱟᱱᱚᱜᱼᱟ᱾ ᱛᱚᱠᱷᱚᱱ ᱩᱱᱨᱮ ᱢᱩᱪᱟᱹᱫ ᱨᱮ ᱩᱱᱤ ᱞᱮᱸᱰᱮᱫ ᱠᱩᱸᱣᱟᱹᱨᱤ ᱦᱚᱦᱚ ᱟᱫᱮᱭᱟᱭ᱾ ᱟᱨ ᱞᱮᱸᱰᱮᱫ ᱠᱩᱸᱣᱟᱹᱨᱤ ᱦᱚᱦᱚ ᱠᱟᱛᱮ ᱢᱮᱛᱟᱭ ᱠᱟᱱᱟᱭ, "ᱞᱮᱸᱰᱮᱫ ᱠᱩᱸᱣᱟᱹᱨᱤ, ᱟᱢ ᱫᱚ ᱚᱱᱟ ᱯᱟᱛᱟᱞᱯᱩᱨᱤ ᱠᱷᱚᱱ ᱚᱛ ᱦᱟᱥᱟ ᱨᱟᱠᱟᱵ ᱦᱩᱭᱩᱜ ᱛᱟᱢᱟ᱾" ᱛᱚᱠᱷᱚᱱ ᱩᱱᱤ ᱢᱮᱱᱮᱜᱼᱟᱭ, "ᱤᱧ ᱢᱟ ᱡᱚᱞᱚᱠᱯᱩᱨᱤ ᱨᱮ ᱟᱭᱢᱟ ᱜᱚᱴᱟᱝ ᱵᱟᱹᱫᱤ ᱢᱮᱱᱟᱜ ᱠᱚᱛᱤᱧᱟ, ᱛᱚᱠᱷᱚᱱ ᱤᱧ ᱫᱚ ᱱᱤᱛᱚᱜ ᱜᱮᱠᱚ ᱡᱚᱢᱤᱧᱟ ᱱᱟᱦᱟᱜ, ᱪᱤᱠᱟᱹᱛᱤᱧ ᱟᱬᱜᱚᱱᱟ ᱯᱟᱛᱟᱞᱯᱩᱨᱤ?" ᱛᱚᱠᱷᱚᱱ ᱩᱱᱨᱮ ᱢᱮᱛᱟᱭ ᱠᱟᱱᱟ ᱠᱚ, "ᱴᱷᱤᱠ ᱟᱪᱷᱮ, ᱟᱢ ᱫᱚ ᱢᱤᱫᱴᱟᱝ ᱰᱟᱦᱟᱨ ᱞᱮ ᱵᱮᱱᱟᱣ ᱟᱢ ᱠᱟᱱᱟ, ᱟᱨ ᱚᱱᱟ ᱰᱟᱦᱟᱨ ᱛᱮ ᱟᱢ ᱫᱚ ᱟᱬᱜᱚ ᱪᱟᱞᱟᱜ ᱢᱮ ᱟᱨ ᱯᱟᱛᱟᱞᱯᱩᱨᱤ ᱛᱮ᱾" ᱛᱚᱠᱷᱚᱱ ᱪᱮᱫ ᱠᱚ ᱪᱤᱠᱟᱹ ᱠᱮᱜᱼᱟ? ᱩᱱᱠᱩ ᱫᱚ ᱢᱤᱫᱴᱟᱝ ᱚᱱᱮ ᱯᱚᱭᱨᱟᱱᱤ ᱥᱟᱠᱟᱢ ᱦᱮᱴᱩᱭ ᱠᱮᱫ ᱛᱮᱠᱚ ᱟᱨ ᱚᱱᱟ ᱵᱷᱤᱛᱨᱤ ᱛᱮ ᱩᱱᱤ ᱫᱚ ᱰᱟᱦᱟᱨ ᱠᱚ ᱵᱮᱱᱟᱣ ᱟᱫᱮᱭᱟ᱾ ᱟᱨ ᱚᱱᱟᱛᱮ ᱩᱱᱤ ᱫᱚ ᱚᱱᱟ ᱯᱟᱛᱟᱞᱯᱩᱨᱤ ᱛᱮ ᱟᱬᱜᱚ ᱪᱟᱞᱟᱣ ᱮᱱᱟᱭ᱾ ᱟᱨ ᱚᱛ ᱦᱟᱥᱟ ᱨᱮ ᱜᱮᱨ ᱡᱤᱞᱤᱫ ᱠᱟᱛᱮ ᱩᱱᱤ ᱫᱚ ᱱᱚᱛᱮ ᱦᱟᱥᱟ ᱨᱟᱠᱟᱵ ᱮ ᱪᱷᱩᱴᱟᱹᱣ ᱮᱱᱟ᱾ ᱛᱚᱠᱷᱚᱱ ᱦᱚᱨᱚ ᱫᱮᱭᱟ ᱢᱟ ᱦᱚᱯᱚᱱ ᱦᱚᱯᱚᱱ ᱜᱚᱴᱟ ᱥᱮᱫ ᱱᱟᱢᱞᱟ ᱜᱮᱭᱟ, ᱛᱟᱞᱟᱨᱮ ᱩᱥᱩᱞ, ᱪᱤᱠᱟᱹᱛᱮ ᱛᱤᱸᱜᱩᱱᱟ ᱚᱱᱟ ᱞᱮᱫᱮ ᱵᱮᱫᱮ ᱦᱟᱥᱟ? ᱛᱚᱠᱷᱚᱱ ᱩᱱᱨᱮ ᱪᱮᱫ ᱠᱚ ᱪᱤᱠᱟᱹ ᱠᱮᱜᱼᱟ? ᱱᱩᱭ ᱥᱟᱝᱦᱟᱲᱟ ᱵᱤᱧ ᱠᱚ ᱢᱮᱛᱟᱭ ᱠᱟᱱᱟ, "ᱟᱢ ᱦᱚᱨᱚᱣᱟᱜ ᱫᱮᱭᱟ ᱨᱮ ᱠᱟᱰᱷᱩᱢᱚᱜ ᱦᱩᱭᱩᱜ ᱛᱟᱢᱟ ᱟᱨ ᱥᱚᱨᱚᱜᱽᱯᱩᱨᱤ ᱠᱷᱚᱱ ᱚᱱᱮ ᱚᱱᱟ ᱢᱟᱨᱟᱜ ᱥᱚᱱᱟ ᱛᱷᱟᱹᱨᱤ ᱠᱚ ᱟᱹᱜᱩ ᱠᱮᱜᱼᱟ ᱟᱨ ᱩᱱᱤ ᱦᱚᱨᱚ ᱵᱤᱧᱟᱜ ᱫᱮᱭᱟ ᱨᱮᱠᱚ ᱫᱚᱦᱚ ᱠᱮᱜᱼᱟ᱾ ᱟᱨ ᱚᱱᱟ ᱪᱮᱛᱟᱱ ᱨᱮ ᱚᱱᱮ ᱯᱚᱭᱨᱟᱱᱤ ᱥᱟᱠᱟᱢ ᱠᱚ ᱫᱚᱦᱚ ᱠᱮᱜᱼᱟ ᱟᱨ ᱚᱱᱟ ᱪᱮᱛᱟᱱ ᱨᱮ ᱦᱟᱥᱟ ᱦᱟᱸᱜ ᱠᱷᱟᱱ ᱨᱟᱠᱟᱵ ᱠᱚ ᱮᱦᱚᱵ ᱠᱮᱫᱟ᱾ ᱛᱚ ᱨᱟᱠᱟᱵ ᱨᱟᱠᱟᱵ ᱛᱮ ᱡᱚᱠᱷᱚᱱ ᱠᱚ ᱵᱮᱱᱟᱣ ᱥᱟᱹᱛ ᱟᱹᱜᱩ ᱜᱚᱫ ᱟᱠᱟᱫ, ᱞᱮᱫᱮ ᱵᱮᱫᱮ ᱦᱟᱥᱟ ᱵᱟᱝ ᱠᱮᱴᱮᱡᱚᱜ ᱠᱟᱱ, ᱩᱱᱨᱮ ᱪᱮᱫ ᱠᱚ ᱪᱤᱠᱟᱹ ᱠᱮᱜᱼᱟ? ᱩᱱᱠᱩ ᱫᱚ ᱚᱱᱟ ᱥᱚᱨᱚᱜᱽᱯᱩᱨᱤ ᱠᱷᱚᱱ ᱩᱱᱤ ᱞᱤᱴᱷᱟᱹ ᱜᱚᱰᱮᱛ ᱠᱚ ᱢᱮᱛᱟᱭ ᱠᱟᱱᱟ, "ᱫᱩ, ᱟᱢ ᱫᱚ ᱚᱱᱟ ᱫᱷᱩᱵᱤ ᱜᱷᱟᱥ ᱤᱛᱟᱹ ᱟᱹᱜᱩᱭ ᱛᱟᱵᱚᱱ ᱢᱮ᱾" ᱛᱚᱠᱷᱚᱱ ᱚᱱᱮ ᱚᱱᱟ ᱞᱮᱫᱮ ᱵᱮᱫᱮ ᱦᱟᱥᱟ ᱨᱮ ᱫᱷᱩᱵᱤ ᱜᱷᱟᱥ ᱤᱛᱟᱹ ᱠᱚ ᱪᱷᱩᱲᱭᱟᱹᱣ ᱠᱮᱜᱼᱟ᱾ ᱵᱟᱹᱭ ᱵᱟᱹᱭ ᱛᱮ ᱦᱟᱸᱜ ᱠᱷᱟᱱ ᱚᱱᱟ ᱚᱛ ᱦᱟᱥᱟ ᱫᱚ ᱠᱮᱴᱮᱡᱚᱜ ᱮᱦᱚᱵ ᱮᱱᱟ᱾ ᱟᱨ ᱱᱟᱱᱟ ᱦᱩᱱᱟᱹᱨ ᱫᱟᱨᱮ ᱱᱟᱹᱲᱤ ᱢᱮᱱᱟᱜ ᱥᱚᱨᱚᱜᱽᱯᱩᱨᱤ ᱨᱮ, ᱥᱟᱹᱣᱲᱤ ᱥᱟᱜᱟᱲ, ᱥᱤᱨᱚᱢ ᱠᱟᱨᱟᱢ, ᱟᱨᱦᱚᱸ ᱟᱭᱢᱟ ᱮᱢᱟᱱ ᱫᱟᱨᱮ ᱱᱟᱹᱲᱤ ᱠᱚ, ᱚᱱᱟ ᱨᱮᱱᱟᱜ ᱡᱟᱝ ᱟᱹᱜᱩ ᱠᱟᱛᱮ ᱪᱷᱩᱲᱭᱟᱹᱣ ᱠᱮᱫᱟ ᱠᱚ ᱚᱱᱟ ᱞᱮᱫᱮ ᱵᱮᱫᱮ ᱫᱷᱟᱹᱨᱛᱤ ᱯᱩᱨᱤ ᱨᱮ᱾ ᱵᱟᱹᱭ ᱵᱟᱹᱭ ᱛᱮ ᱦᱟᱸᱜ ᱠᱷᱟᱱ ᱚᱱᱮ ᱚᱱᱟ ᱫᱷᱟᱹᱨᱛᱤ ᱯᱩᱨᱤ ᱫᱚ ᱦᱟᱸᱜ ᱠᱮᱴᱮᱡ ᱜᱚᱫ ᱟᱠᱟᱱᱟ᱾ ᱟᱨ ᱡᱚᱠᱷᱚᱱ ᱠᱮᱴᱮᱡ ᱮᱱᱟ, ᱩᱱᱠᱤᱱ ᱢᱟᱹᱱᱢᱤ ᱜᱤᱫᱽᱨᱟᱹ ᱫᱚ ᱟᱬᱜᱚ ᱠᱮᱫ ᱠᱤᱱᱟ ᱠᱚ ᱚᱱᱮ ᱚᱱᱟ ᱫᱷᱟᱹᱨᱛᱤ ᱯᱩᱨᱤ ᱨᱮ᱾ ᱟᱨ ᱯᱳᱭᱞᱳ ᱡᱟᱦᱟᱸ ᱴᱷᱟᱶ ᱨᱮᱠᱚ ᱫᱚᱦᱚ ᱞᱮᱫ ᱠᱤᱱᱟ, ᱚᱱᱟ ᱴᱷᱟᱶ ᱫᱚ ᱦᱤᱦᱤᱲᱤ ᱯᱤᱯᱤᱲᱤ ᱴᱷᱟᱶ ᱢᱮᱱᱛᱮ ᱠᱚ ᱧᱩᱢ ᱦᱟᱞᱟᱝ ᱟᱫ ᱛᱟᱦᱮᱸ ᱠᱟᱱᱟ᱾ ᱛᱚᱠᱷᱚᱱ ᱚᱱᱟ ᱦᱤᱦᱤᱲᱤ ᱯᱤᱯᱤᱲᱤ ᱴᱷᱟᱶ ᱨᱮ ᱩᱱᱠᱤᱱ ᱫᱚ ᱦᱟᱸᱜ ᱛᱟᱦᱮᱸ ᱛᱟᱦᱮᱸ ᱛᱮ, ᱫᱚᱦᱚ ᱫᱚᱦᱚ ᱛᱮ, ᱩᱱᱠᱤᱱ ᱫᱚ ᱩᱱᱤ ᱞᱤᱴᱷᱟᱹ ᱜᱚᱰᱮᱛᱟᱜ ᱦᱮᱯᱟᱡᱚᱛ ᱨᱮ ᱠᱚ ᱫᱚᱦᱚ ᱠᱟᱜ ᱠᱤᱱᱟ᱾ ᱡᱮ ᱥᱟᱱᱟᱢ ᱵᱚᱸᱜᱟ ᱵᱩᱨᱩ ᱫᱮᱵ ᱫᱮᱵᱟᱞᱳᱠ ᱠᱚ ᱢᱮᱱᱮᱜᱼᱟ, ᱞᱤᱴᱷᱟᱹ ᱜᱚᱰᱮᱛ, ᱟᱢ ᱜᱮ ᱱᱩᱠᱤᱱ ᱫᱚ ᱫᱮᱠᱷᱵᱷᱟᱞ ᱠᱤᱱ ᱢᱮ᱾ ᱪᱮᱫᱟᱜ ᱥᱮ ᱱᱩᱭ ᱦᱚᱨᱤ ᱴᱷᱟᱹᱠᱩᱨᱟᱜ ᱫᱚ ᱚᱠᱛᱚ ᱵᱟᱹᱱᱩᱜ ᱟᱱ ᱛᱟᱭᱟ᱾ ᱛᱚ ᱩᱱᱨᱮ ᱛᱟᱦᱞᱮ ᱠᱷᱟᱱ ᱵᱟᱹᱭ ᱵᱟᱹᱭ ᱛᱮ ᱦᱟᱸᱜ ᱠᱷᱟᱱ ᱩᱱᱠᱤᱱ ᱢᱟᱹᱱᱢᱤ ᱜᱤᱫᱽᱨᱟᱹ ᱫᱚᱠᱤᱱ ᱦᱟᱨᱟ ᱪᱟᱞᱟᱜ ᱠᱟᱱᱟ᱾ ᱡᱚᱠᱷᱚᱱ ᱦᱤᱦᱤᱲᱤ ᱯᱤᱯᱤᱲᱤ ᱴᱷᱟᱶ ᱥᱚᱭᱮᱱᱟ, ᱥᱤᱲᱤᱡ ᱮᱱᱟ, ᱚᱸᱰᱮ ᱠᱷᱚᱱᱮ ᱩᱪᱟᱹᱲ ᱞᱮᱫ ᱠᱤᱱ ᱛᱟᱦᱮᱸ ᱠᱟᱱᱟ ᱩᱱᱤ ᱫᱚ ᱚᱱᱮ ᱚᱱᱟ ᱥᱟᱜᱟᱫ ᱵᱩᱴᱟᱹ ᱛᱮ᱾ ᱥᱟᱜᱟᱫ ᱵᱩᱴᱟᱹ ᱦᱚᱸ ᱡᱚᱠᱷᱚᱱ ᱥᱚᱭᱮᱱᱟ, ᱥᱤᱲᱤᱡ ᱮᱱᱟ, ᱚᱸᱰᱮ ᱠᱷᱚᱱᱮ ᱩᱪᱟᱹᱲ ᱞᱮᱫ ᱠᱤᱱ ᱛᱟᱦᱮᱸ ᱠᱟᱱᱟ ᱩᱱᱤ ᱫᱚ ᱪᱤᱨᱩ ᱵᱤᱫᱽᱞᱟᱹᱭ ᱛᱮ᱾ ᱪᱤᱨᱩ ᱵᱤᱫᱽᱞᱟᱹᱭ ᱦᱚᱸ ᱡᱚᱠᱷᱚᱱ ᱥᱚᱭᱮᱱᱟ, ᱥᱤᱲᱤᱡ ᱮᱱᱟ, ᱚᱸᱰᱮ ᱠᱷᱚᱱᱮ ᱩᱪᱟᱹᱲ ᱞᱮᱫ ᱠᱤᱱ ᱛᱟᱦᱮᱸ ᱠᱟᱱᱟ ᱩᱱᱠᱤᱱ ᱫᱚ ᱚᱱᱟ ᱡᱟᱹᱱᱩᱢ ᱫᱷᱩᱱ ᱛᱮ᱾ ᱛᱚ ᱡᱟᱹᱱᱩᱢ ᱫᱷᱩᱱ ᱦᱚᱸ ᱡᱚᱠᱷᱚᱱ ᱥᱚᱭᱮᱱᱟ, ᱥᱤᱲᱤᱡ ᱮᱱᱟ, ᱚᱸᱰᱮ ᱠᱷᱚᱱᱮ ᱩᱪᱟᱹᱲ ᱞᱮᱫ ᱠᱤᱱ ᱛᱟᱦᱮᱸ ᱠᱟᱱᱟ ᱩᱱᱠᱤᱱ ᱫᱚ ᱚᱱᱟ ᱰᱷᱤᱯᱪᱩᱭ ᱛᱩᱠᱟᱹ ᱛᱮ᱾ ᱰᱷᱤᱯᱪᱩᱭ ᱛᱩᱠᱟᱹ ᱦᱚᱸ ᱡᱚᱠᱷᱚᱱ ᱥᱚᱭᱮᱱᱟ, ᱥᱤᱲᱤᱡ ᱮᱱᱟ, ᱚᱸᱰᱮ ᱠᱷᱚᱱᱮ ᱩᱪᱟᱹᱲ ᱞᱮᱫ ᱠᱤᱱ ᱛᱟᱦᱮᱸ ᱠᱟᱱᱟ ᱩᱱᱠᱤᱱ ᱫᱚ ᱚᱱᱮ ᱚᱱᱟ ᱦᱟᱨᱟᱛᱟ ᱞᱟᱛᱟᱨ ᱛᱮ᱾ ᱛᱚ ᱦᱟᱨᱟᱛᱟ ᱞᱟᱛᱟᱨ ᱦᱚᱸ ᱡᱚᱠᱷᱚᱱ ᱥᱚᱭᱮᱱᱟ, ᱥᱤᱲᱤᱡ ᱮᱱᱟ, ᱚᱸᱰᱮ ᱠᱷᱚᱱᱮ ᱩᱪᱟᱹᱲ ᱞᱮᱫ ᱠᱤᱱ ᱛᱟᱦᱮᱸ ᱠᱟᱱᱟ ᱩᱱᱠᱤᱱ ᱫᱚ ᱚᱱᱟ ᱠᱷᱚᱡᱽ ᱠᱷᱟᱢᱟᱨ ᱛᱮ᱾ ᱛᱚ ᱠᱷᱚᱡᱽ ᱠᱷᱟᱢᱟᱨ ᱦᱚᱸ ᱡᱚᱠᱷᱚᱱ ᱥᱚᱭᱮᱱᱟ, ᱥᱤᱲᱤᱡ ᱮᱱᱟ, ᱚᱸᱰᱮ ᱠᱷᱚᱱ ᱟᱨᱦᱚᱸᱭ ᱩᱪᱟᱹᱲ ᱞᱮᱫ ᱠᱤᱱ ᱛᱟᱦᱮᱸ ᱠᱟᱱᱟ ᱦᱟᱱᱮ ᱯᱳᱭᱞᱳ ᱴᱷᱟᱶ, ᱦᱤᱦᱤᱲᱤ ᱯᱤᱯᱤᱲᱤ ᱴᱷᱟᱶ ᱛᱮ᱾ ᱛᱚᱠᱷᱚᱱ ᱚᱱᱮ ᱚᱱᱟ ᱦᱤᱦᱤᱲᱤ ᱯᱤᱯᱤᱲᱤ ᱴᱷᱟᱶ ᱨᱮ ᱩᱱᱠᱤᱱ ᱫᱚ ᱥᱟᱠᱟᱢ ᱠᱩᱢᱵᱟᱹᱭ ᱵᱮᱱᱟᱣᱟᱫ ᱠᱤᱱᱟᱹ᱾ ᱪᱤᱠᱟᱹ ᱛᱷᱟᱯᱲᱮᱭᱮᱱᱟ? ᱛᱚ ᱦᱤᱦᱤᱲᱤ ᱯᱤᱯᱤᱲᱤ ᱴᱷᱟᱶ ᱨᱮ ᱡᱚᱠᱷᱚᱱ ᱥᱟᱠᱟᱢ ᱠᱩᱢᱵᱟᱹᱭ ᱵᱮᱱᱟᱣᱟᱫ ᱠᱤᱱᱟᱹ, ᱩᱱᱠᱤᱱ ᱫᱚ ᱫᱤᱱᱟᱹᱢᱟᱱ ᱵᱷᱳᱨ ᱵᱤᱨ ᱯᱟᱠᱟᱲᱮ ᱟᱥᱮᱱ ᱠᱤᱱᱟᱹ, ᱛᱤᱨᱤᱞ ᱛᱟᱨᱚᱵ ᱡᱚᱢ, ᱟᱨᱦᱚᱸ ᱥᱤᱸᱜᱟᱹᱲ ᱫᱚ ᱚᱱᱮ ᱚᱱᱟ ᱥᱟᱠᱟᱢ ᱠᱩᱢᱵᱟᱹ ᱨᱮ ᱡᱟᱹᱯᱤᱫ ᱦᱚᱴᱚ ᱠᱟᱠᱤᱱ ᱛᱮ ᱟᱡ ᱫᱚ ᱛᱚᱲᱮ ᱥᱩᱛᱟᱹᱢ ᱛᱮ ᱢᱚᱰᱷᱟᱭ ᱚᱱᱮ ᱚᱱᱟ ᱥᱚᱨᱚᱜᱽᱯᱩᱨᱤ ᱛᱮ᱾ ᱛᱚᱠᱷᱚᱱ ᱫᱤᱱ ᱫᱤᱱ ᱛᱮ ᱩᱱᱠᱤᱱ ᱢᱟᱹᱱᱢᱤ ᱜᱤᱫᱽᱨᱟᱹ ᱫᱚ ᱦᱟᱸᱜ ᱠᱷᱟᱱ ᱠᱤᱱ ᱦᱟᱨᱟ ᱜᱚᱫᱚᱜ ᱠᱟᱱᱟ᱾ ᱩᱱᱠᱤᱱ ᱜᱤᱫᱽᱨᱟᱹ ᱫᱚ ᱩᱱ ᱫᱚ ᱦᱟᱸᱜ ᱠᱷᱟᱱ ᱥᱚᱨᱚᱢ ᱜᱚᱨᱚᱢ ᱠᱤᱱ ᱟᱹᱭᱠᱟᱹᱣ ᱮᱫᱟ᱾ ᱛᱚᱠᱷᱚᱱ ᱩᱱ ᱥᱚᱢᱚᱭ ᱱᱩᱭ ᱞᱤᱴᱷᱟᱹ ᱜᱚᱰᱮᱛ ᱮ ᱢᱮᱱᱮᱜᱼᱟ, ᱛᱟᱭ ᱛᱚ ᱱᱤᱛᱚᱜ ᱢᱟ ᱱᱩᱠᱤᱱ ᱜᱤᱫᱽᱨᱟᱹ ᱥᱚᱨᱚᱢ ᱵᱷᱚᱨᱚᱢ ᱠᱤᱱ ᱟᱴᱠᱟᱨ ᱮᱫᱟ, ᱛᱚᱠᱷᱚᱱ ᱱᱩᱠᱤᱱᱟᱜ ᱵᱷᱚᱨᱚᱢ ᱫᱚ ᱪᱮᱫ ᱛᱤᱧ ᱰᱷᱟᱠᱟᱣᱟ? ᱛᱚᱠᱷᱚᱱ ᱩᱱᱨᱮ ᱦᱚᱨᱤ ᱴᱷᱟᱹᱠᱩᱨ ᱴᱷᱮᱱ ᱪᱟᱞᱟᱣ ᱠᱟᱛᱮ ᱢᱮᱱᱮᱜᱼᱟ, ᱦᱚᱨᱤ ᱴᱷᱟᱹᱠᱩᱨ, ᱱᱤᱛᱚᱜ ᱢᱟ ᱱᱩᱠᱤᱱ ᱜᱤᱫᱽᱨᱟᱹ ᱫᱚ ᱥᱚᱨᱚᱢ ᱵᱷᱚᱨᱚᱢ ᱠᱤᱱ ᱟᱴᱠᱟᱨᱮᱜᱼᱟ, ᱛᱚ ᱱᱩᱠᱤᱱ ᱫᱚ ᱪᱮᱫ ᱛᱮ ᱵᱷᱚᱨᱚᱢᱤᱧ ᱰᱷᱟᱠᱟᱣ ᱛᱟᱹᱠᱤᱱᱟ? ᱛᱚᱠᱷᱚᱱ ᱩᱱᱨᱮ ᱱᱩᱭ ᱦᱚᱨᱤ ᱴᱷᱟᱹᱠᱩᱨ ᱦᱟᱸᱜ ᱠᱷᱟᱱ ᱱᱩᱭ ᱞᱤᱴᱷᱟᱹ ᱜᱚᱰᱮᱛ ᱚᱠᱟ ᱞᱮᱠᱟᱱ ᱠᱟᱛᱷᱟ ᱦᱟᱸᱜ ᱠᱷᱟᱱᱮ ᱢᱮᱛᱟᱭ ᱠᱟᱱᱟ᱾ ᱥᱟᱥᱟᱝ ᱵᱤᱸᱰᱟ ᱞᱤᱴᱟᱹ ᱪᱟᱞᱟᱜ ᱢᱮᱥᱮ ᱭᱟ, ᱥᱟᱥᱟᱝ ᱥᱟᱠᱟᱢ ᱞᱤᱴᱟᱹ ᱫᱩᱱ ᱟᱹᱜᱩᱭ ᱢᱮ᱾ ᱥᱟᱥᱟᱝ ᱥᱟᱠᱟᱢ ᱞᱤᱴᱟᱹ ᱫᱩᱱ ᱟᱹᱜᱩᱭ ᱢᱮ᱾ ᱟᱫᱚ ᱠᱷᱟᱱ ᱵᱟᱯᱫᱷᱚᱱ, ᱱᱩᱭ ᱦᱚᱨᱤ ᱴᱷᱟᱹᱠᱩᱨᱟᱜ ᱠᱟᱛᱷᱟ ᱞᱮᱠᱟ ᱛᱮᱜᱮ ᱱᱩᱭ ᱞᱤᱴᱷᱟᱹ ᱜᱚᱰᱮᱛ ᱫᱚ ᱥᱟᱥᱟᱝ ᱵᱮᱰᱟᱭ ᱪᱟᱞᱟᱣ ᱮᱱᱟ ᱟᱨ ᱚᱱᱮ ᱚᱱᱟ ᱥᱟᱥᱟᱝ ᱵᱮᱰᱟ ᱠᱷᱚᱱ ᱥᱟᱥᱟᱝ ᱥᱟᱠᱟᱢᱮ ᱛᱩᱢᱟᱹᱞ ᱟᱹᱜᱩ ᱠᱮᱫᱟ᱾ ᱟᱨ ᱠᱚᱢᱵᱮᱲ ᱵᱮᱰᱟᱭ ᱪᱟᱞᱟᱣ ᱮᱱᱟ, ᱚᱱᱟ ᱠᱚᱢᱵᱮᱲ ᱵᱮᱰᱟ ᱠᱷᱚᱱ ᱠᱚᱢᱵᱮᱲ ᱪᱷᱟᱞᱮ ᱛᱩᱢᱟᱹᱞ ᱟᱹᱜᱩ ᱠᱮᱜᱼᱟ᱾ ᱱᱩᱭ ᱠᱩᱲᱤ ᱜᱤᱫᱽᱨᱟᱹ ᱞᱟᱜᱟᱫ ᱛᱮᱫᱚ 12 ᱟᱨᱯᱟ ᱟᱨ ᱠᱚᱲᱟ ᱜᱤᱫᱽᱨᱟᱹ ᱞᱟᱜᱟᱫ ᱛᱮᱫᱚ 10 ᱟᱨᱯᱟ᱾ ᱟᱫᱚ ᱠᱷᱟᱱ ᱵᱟᱯᱫᱷᱚᱱ, ᱱᱩᱠᱤᱱᱟᱜ ᱵᱷᱚᱨᱚᱢ ᱫᱚ ᱱᱚᱣᱟᱛᱮ ᱰᱷᱟᱠᱟᱣ ᱞᱮᱫ ᱛᱟᱦᱮᱸ ᱠᱟᱱᱟᱭ᱾ ᱛᱚᱠᱷᱟᱱ ᱩᱱᱠᱤᱱ ᱥᱟᱞᱟᱜ ᱥᱟᱹᱜᱟᱹᱭ ᱥᱚᱢᱯᱚᱨᱠᱚ ᱱᱚᱝᱠᱟᱭ ᱛᱚᱞ ᱠᱮᱜᱼᱟ, ᱢᱮᱛᱟ ᱠᱤᱱ ᱠᱟᱱᱟᱭ, "ᱤᱧ ᱠᱷᱟᱱ ᱫᱚ ᱵᱩᱰᱷᱟᱹ ᱵᱟᱵᱟ ᱢᱮᱱᱛᱮ ᱦᱚᱦᱚᱣᱟᱹᱧ ᱵᱮᱱ, ᱟᱨ ᱟᱵᱮᱱ ᱠᱷᱟᱱ ᱫᱚ ᱱᱟᱛᱟ ᱟᱨ ᱱᱟᱛᱤ ᱢᱮᱱᱛᱮᱧ ᱦᱚᱦᱚ ᱟᱵᱮᱱᱟ᱾" ᱛᱚᱠᱷᱟᱱ ᱩᱱᱤ ᱫᱚ ᱤᱱᱟᱹ ᱦᱤᱞᱳᱜ ᱠᱷᱚᱱ ᱵᱩᱰᱷᱟᱹ ᱵᱟᱵᱟ ᱢᱮᱱᱛᱮ ᱠᱤᱱ ᱢᱮᱛᱟᱭᱟ, ᱟᱨ ᱟᱹᱠᱤᱱ ᱠᱷᱟᱱᱮ ᱢᱮᱛᱟ ᱠᱤᱱᱟᱹ ᱱᱟᱛᱟ ᱟᱨ ᱱᱟᱛᱤ ᱢᱮᱱᱛᱮ᱾ ᱛᱚᱠᱷᱟᱱ ᱱᱚᱝᱠᱟ ᱠᱟᱛᱮ ᱩᱱᱠᱤᱱ ᱜᱤᱫᱽᱨᱟᱹ ᱫᱚ ᱦᱟᱸᱜ ᱠᱷᱟᱱ ᱠᱤᱱ ᱞᱟᱹᱴᱩ ᱤᱫᱤᱜ ᱠᱟᱱᱟ᱾ ᱛᱚ ᱫᱤᱱᱟᱹᱢᱟᱱ ᱵᱷᱳᱨ ᱵᱤᱨ ᱯᱟᱠᱟᱲᱮ ᱟᱥᱮᱱ ᱠᱤᱱᱟ ᱛᱮᱨᱮᱞ ᱛᱟᱨᱚᱵ ᱡᱚᱢ, ᱟᱨᱦᱚᱸ ᱥᱤᱸᱜᱟᱹᱲ ᱫᱚ ᱚᱱᱮ ᱚᱱᱟ ᱥᱟᱠᱟᱢ ᱠᱩᱢᱵᱟᱹ ᱨᱮ ᱡᱟᱹᱯᱤᱫ ᱦᱚᱴᱚ ᱠᱟᱹᱠᱤᱱ ᱛᱮ ᱟᱡ ᱫᱚᱭ ᱢᱚᱰᱷᱟᱣᱱᱟ ᱛᱚᱲᱮ ᱥᱩᱛᱟᱹᱢ ᱛᱮ ᱚᱱᱟ ᱥᱚᱨᱚᱜᱽ ᱯᱩᱨᱤ ᱛᱮ᱾ ᱛᱚᱠᱷᱟᱱ ᱱᱚᱝᱠᱟᱱ ᱚᱠᱛᱚ ᱨᱮ ᱢᱤᱫ ᱫᱤᱱᱚᱜ ᱫᱚ ᱱᱟᱦᱟᱜ ᱩᱱᱤ ᱥᱚᱨᱚᱜᱽ ᱯᱩᱨᱤ ᱨᱮ ᱢᱟᱹᱱᱢᱤ ᱱᱟᱥᱟ ᱵᱚᱸᱜᱟ ᱱᱟᱦᱟᱜ ᱚᱱᱮ ᱚᱱᱟ ᱦᱤᱦᱤᱲᱤ ᱯᱤᱯᱤᱲᱤ ᱴᱷᱟᱶ ᱛᱮ ᱟᱬᱜᱚ ᱦᱮᱡ ᱟᱠᱟᱱᱟᱭ᱾ ᱟᱨ ᱟᱬᱜᱚ ᱦᱮᱡ ᱠᱟᱛᱮ ᱢᱮᱱᱮᱜᱼᱟᱭ, "ᱪᱮ ᱛᱟᱭ ᱛᱚ, ᱛᱤᱦᱤᱧ ᱫᱚ ᱱᱚᱣᱟ ᱦᱤᱦᱤᱲᱤ ᱯᱤᱯᱤᱲᱤ ᱴᱷᱟᱶ ᱢᱟᱹᱱᱢᱤ ᱢᱟᱹᱱᱢᱤ ᱜᱮ ᱥᱚᱭᱤᱧ ᱠᱟᱱ ᱫᱚ᱾" ᱛᱚᱠᱷᱚᱱ ᱩᱱᱠᱤᱱ ᱜᱤᱫᱽᱨᱟᱹ ᱢᱟ ᱦᱟᱸᱜ ᱩᱱᱤ ᱢᱟᱹᱱᱢᱤ ᱱᱟᱥᱟ ᱵᱚᱸᱜᱟᱣᱟᱜ ᱥᱟᱱᱟᱢ ᱠᱟᱛᱷᱟ ᱦᱟᱸᱜ ᱠᱷᱟᱱ ᱠᱤᱱ ᱟᱸᱡᱚᱢ ᱟᱠᱟᱫ ᱛᱟᱭᱟ᱾ ᱛᱚ ᱩᱱᱠᱤᱱ ᱫᱚ ᱟᱹᱰᱤ ᱜᱟᱱ ᱠᱤᱱ ᱵᱚᱛᱚᱨ ᱟᱠᱟᱱᱟ, ᱞᱩᱠᱩ ᱞᱩᱠᱩ ᱠᱤᱱ ᱛᱷᱤᱨ ᱟᱠᱟᱱᱟ᱾ ᱛᱚᱠᱷᱟᱱ ᱤᱱᱟᱹ ᱦᱤᱞᱳᱜ ᱦᱚᱸ ᱡᱮ ᱟᱸᱜᱟ ᱢᱟᱨᱥᱟᱞ ᱜᱚᱫ ᱮᱱᱟ, ᱩᱱ ᱠᱷᱟᱱ ᱜᱮ ᱟᱹᱠᱤᱱᱤᱡ ᱵᱩᱰᱷᱟᱹ ᱵᱟᱵᱟ ᱦᱚᱸ ᱦᱟᱸᱜ ᱮ ᱥᱮᱴᱮᱨ ᱜᱚᱫ ᱟᱠᱟᱱᱟ᱾ ᱟᱨ ᱢᱮᱛᱟᱭ ᱠᱟᱱᱟ ᱠᱤᱱ, "ᱵᱟᱲᱟᱭᱟᱢ ᱵᱩᱰᱷᱟᱹ ᱵᱟᱵᱟ, ᱛᱤᱦᱤᱧ ᱫᱚ ᱟᱹᱰᱤ ᱡᱳᱨ ᱞᱤᱧ ᱵᱚᱛᱚᱨ ᱟᱠᱟᱱᱟ᱾" ᱟᱫᱚᱭ ᱢᱮᱱᱫᱟ, "ᱪᱮᱫᱟᱜ ᱭᱟ? ᱪᱮᱫᱟᱜ ᱵᱮᱱ ᱵᱚᱛᱚᱨ ᱮᱱᱟ?" ᱟᱫᱚᱭ ᱢᱮᱱᱮᱜᱼᱟ, ᱢᱮᱱᱮᱜᱼᱟ ᱠᱤᱱ, "ᱪᱮ ᱵᱩᱰᱷᱟᱹ ᱵᱟᱵᱟ, ᱚᱠᱚᱭ ᱪᱚᱝᱟ ᱵᱟᱝ ᱮ ᱢᱮᱱᱮᱜᱼᱟ ᱡᱮ ᱱᱚᱣᱟ ᱴᱷᱟᱶ ᱫᱚ ᱢᱟᱹᱱᱢᱤ ᱢᱟᱹᱱᱢᱤ ᱜᱮ ᱥᱟᱹᱭᱤᱧ ᱠᱟᱱᱟ?" ᱛᱚᱠᱷᱟᱱ ᱥᱟᱹᱨᱤᱜᱮ ᱵᱩᱰᱷᱟᱹ ᱵᱟᱵᱟ, ᱟᱹᱞᱤᱧ ᱫᱚ ᱱᱚᱣᱟ ᱴᱷᱟᱶ ᱨᱮᱫᱚ ᱟᱫᱚ ᱵᱟᱝᱞᱤᱧ ᱛᱟᱦᱮᱱᱟ᱾" ᱛᱚᱠᱷᱟᱱ ᱩᱱᱨᱮ ᱞᱤᱴᱷᱟᱹ ᱜᱚᱰᱮᱛ ᱮ ᱢᱮᱱᱮᱜᱼᱟ ᱡᱮ, "ᱛᱟᱭ ᱛᱚ, ᱱᱤᱛᱚᱜ ᱫᱚ ᱟᱫᱚ ᱪᱮᱫ ᱤᱧ ᱪᱤᱠᱟᱹᱭᱟ? ᱱᱩᱠᱤᱱ ᱜᱤᱫᱽᱨᱟᱹ ᱢᱟ ᱱᱚᱰᱮ ᱛᱟᱦᱮᱸ ᱵᱟᱹᱠᱤᱱ ᱨᱮᱵᱮᱱᱚᱜ ᱠᱟᱱ, ᱪᱤᱠᱟᱹ ᱠᱷᱮᱥ ᱠᱷᱮᱥᱚᱜ ᱠᱟᱱᱟᱭ?" ᱛᱚᱠᱷᱟᱱ ᱩᱱᱨᱮ ᱠᱚᱬ ᱧᱮᱞ ᱢᱮ, ᱠᱚᱬ ᱤᱭᱟᱹ ᱰᱤᱥᱴᱟᱨᱵ ᱫᱚ᱾ ᱩᱱᱨᱮ ᱟᱫᱚ ᱦᱟᱸᱜ ᱠᱷᱟᱱ ᱛᱟᱦᱞᱮ ᱪᱮᱫ ᱩᱱᱤ ᱢᱮᱛᱟ ᱟᱹᱠᱤᱱ ᱠᱟᱱᱟᱭ, ᱢᱮᱱᱫᱟᱭ, "ᱛᱟᱭ ᱛᱚ, ᱱᱩᱠᱤᱱ ᱢᱟ ᱟᱹᱰᱤ ᱡᱳᱨ ᱠᱤᱱ ᱵᱚᱛᱚᱨ ᱟᱠᱟᱱ, ᱱᱩᱠᱤᱱᱟᱜ ᱵᱚᱛᱚᱨ ᱡᱤᱣᱤ ᱫᱚ ᱪᱤᱠᱟᱹᱛᱤᱧ ᱛᱷᱤᱨᱞᱟᱹᱭᱟ?" ᱛᱚ ᱩᱱᱨᱮ ᱩᱱᱠᱤᱱᱟᱜ ᱵᱚᱛᱚᱨ ᱡᱤᱣᱤ ᱛᱷᱤᱨᱞᱟᱹᱭ ᱞᱟᱹᱜᱤᱫ ᱱᱚᱝᱠᱟᱱ ᱠᱟᱛᱷᱟᱭ ᱢᱮᱛᱟ ᱟᱹᱠᱤᱱ ᱠᱟᱱᱟ᱾ ᱞᱟᱹᱭᱫᱟᱭ, "ᱮᱭᱟ, ᱩᱱᱤ ᱫᱚ ᱪᱤᱞᱤ ᱦᱚᱸᱭ ᱵᱟᱝ ᱠᱟᱱᱟᱭᱟ, ᱟᱵᱮᱱ ᱫᱚ ᱮᱛᱚ ᱵᱮᱱ ᱯᱤᱞᱪᱩᱣᱟ ᱵᱟᱝ, ᱫᱚᱢᱮ ᱛᱮᱫ ᱜᱮᱵᱮᱱ ᱯᱤᱞᱪᱩᱣᱟ᱾" ᱟᱫᱚ ᱠᱷᱟᱱ ᱢᱮᱱᱮᱫᱟᱭ, "ᱮᱭᱟ, ᱩᱱᱤ ᱫᱚ ᱪᱤᱞᱤ ᱦᱚᱸᱭ ᱵᱟᱝ ᱠᱟᱱᱟ᱾" ᱟᱫᱚ ᱠᱤᱱ ᱢᱮᱱᱟ, "ᱳ, ᱟᱹᱞᱤᱧ ᱫᱚ ᱫᱚᱢᱮ ᱞᱤᱧ ᱵᱚᱛᱚᱨ ᱠᱟᱱ ᱛᱟᱦᱮᱸᱫ ᱵᱩᱰᱷᱟᱹ ᱵᱟᱵᱟ᱾" ᱟᱫᱚ ᱢᱮᱱᱫᱟ, "ᱵᱟᱝᱭᱟ ᱵᱟᱝ, ᱩᱱᱤ ᱫᱚ ᱪᱤᱞᱤ ᱦᱚᱸᱭ ᱵᱟᱝ ᱠᱟᱱᱟ᱾" ᱛᱚᱠᱷᱟᱱ ᱮᱱᱮ ᱦᱤᱞᱳᱜ ᱠᱷᱚᱱ ᱫᱚ ᱠᱚᱲᱟ ᱜᱤᱫᱽᱨᱟᱹ ᱠᱷᱟᱱ ᱫᱚ ᱯᱮᱞᱪᱟ ᱵᱟᱹᱵᱩ ᱢᱮᱱᱛᱮᱭ ᱧᱩᱢ ᱦᱟᱞᱟᱝ ᱠᱮᱫᱮᱭᱟᱭ, ᱟᱨ ᱠᱩᱲᱤ ᱜᱤᱫᱽᱨᱟᱹ ᱠᱷᱟᱱ ᱫᱚ ᱯᱤᱞᱪᱤ ᱢᱟᱹᱭ ᱢᱮᱱᱛᱮᱭ ᱧᱩᱢ ᱦᱟᱞᱟᱝ ᱠᱮᱫᱮᱭᱟᱭ᱾ ᱟᱫᱚ ᱠᱷᱟᱱ ᱩᱱᱠᱤᱱ ᱫᱚ ᱯᱮᱞᱪᱟ ᱵᱟᱹᱵᱩ ᱟᱨ ᱯᱤᱞᱪᱤ ᱢᱟᱹᱭ ᱢᱮᱱᱛᱮ ᱜᱮ ᱦᱟᱸᱜ ᱠᱷᱟᱱᱮ ᱦᱟᱨᱟ ᱵᱩᱨᱩᱭᱮᱫ ᱠᱤᱱᱟ᱾ ᱛᱚ ᱡᱚᱠᱷᱚᱱ ᱠᱤᱱ ᱦᱟᱨᱟ ᱩᱢᱮᱨ ᱜᱚᱫ ᱠᱟᱱᱟ, ᱛᱚᱠᱷᱚᱱ ᱩᱱᱨᱮ ᱞᱤᱴᱷᱟᱹ ᱜᱚᱰᱮᱛ ᱢᱮᱱᱮᱜᱼᱟᱭ ᱡᱮ, "ᱛᱟᱭ ᱛᱚ ᱪᱮᱫ ᱤᱧ ᱪᱤᱠᱟᱹᱭᱟ? ᱱᱩᱠᱤᱱ ᱢᱟᱹᱱᱢᱤ ᱠᱷᱚᱱ ᱢᱟᱹᱱᱢᱤ ᱪᱤᱠᱟᱹᱛᱤᱧ ᱵᱟᱹᱰ ᱵᱩᱨᱠᱤᱛ ᱠᱚᱣᱟ?" ᱛᱚᱠᱷᱚᱱ ᱩᱱ ᱫᱚ ᱞᱤᱴᱷᱟᱹ ᱜᱚᱰᱮᱛ ᱢᱟᱹᱱᱢᱤ ᱵᱟᱹᱰ ᱨᱮᱱᱟᱜ ᱮ ᱡᱩᱦᱤᱭᱮᱫᱟ᱾ ᱛᱚᱠᱷᱚᱱ ᱩᱱ ᱫᱚ ᱩᱱᱤ ᱥᱤᱥᱤᱨᱡᱟᱹᱣᱤᱡ ᱦᱚᱨᱤ ᱴᱷᱟᱹᱠᱩᱨ ᱫᱚ ᱦᱟᱸᱜ ᱠᱷᱟᱱ ᱵᱟᱭ ᱵᱩᱡᱷᱟᱹᱣ ᱥᱟᱫᱷᱟᱣ ᱟᱠᱟᱫᱮᱭᱟ᱾ ᱛᱚ ᱟᱭᱟᱜ ᱩᱭᱦᱟᱹᱨ ᱵᱷᱟᱹᱵᱤ ᱛᱮᱜᱮ ᱱᱩᱭ ᱫᱚ ᱢᱟᱹᱱᱢᱤ ᱵᱟᱹᱰ ᱨᱮᱱᱟᱜ ᱮ ᱡᱩᱦᱤᱭᱮᱫᱟᱭ᱾ ᱛᱚᱠᱷᱚᱱ ᱩᱱᱠᱤᱱ ᱫᱚ ᱠᱚᱲᱟ ᱜᱤᱫᱽᱨᱟᱹ ᱠᱷᱟᱱ ᱫᱚ ᱢᱤᱫᱴᱟᱝ ᱤᱪᱟᱹᱜ ᱦᱟᱨᱣᱟ ᱨᱮᱱᱟᱜ ᱠᱷᱚᱱᱛᱟ ᱟᱨ ᱠᱩᱲᱤ ᱜᱤᱫᱽᱨᱟᱹ ᱠᱷᱟᱱ ᱫᱚ ᱢᱤᱫᱴᱟᱝ ᱚᱱᱮ ᱫᱩᱫᱷᱤ ᱱᱟᱹᱲᱤ ᱨᱮᱱᱟᱜ ᱴᱩᱢᱠᱤ ᱟᱱᱛᱮ ᱩᱱᱠᱤᱱ ᱫᱚᱭ ᱟᱹᱭᱩᱨ ᱠᱮᱫ ᱠᱤᱱᱟ ᱚᱱᱟ ᱩᱨᱩᱱ ᱵᱤᱨ ᱛᱮ, ᱚᱱᱮ ᱚᱱᱟ ᱨᱟᱱᱩ ᱨᱟᱱ ᱛᱟᱲᱟᱣ᱾ ᱟᱫᱚ ᱠᱷᱟᱱ ᱨᱟᱱᱩ ᱨᱟᱱ ᱢᱟᱠᱚ ᱯᱤᱪᱷᱟᱹ ᱧᱟᱢ ᱠᱮᱫ, ᱛᱚᱠᱷᱟᱱ ᱚᱠᱟ ᱨᱮᱠᱚ ᱞᱟᱹᱦᱩᱫᱟ, ᱪᱮᱫ ᱨᱮᱠᱚ ᱞᱟᱹᱦᱩᱫᱟ? ᱛᱚ ᱩᱱᱨᱮ ᱩᱱᱠᱩ ᱫᱚ ᱚᱱᱮ ᱰᱚᱠᱟ ᱵᱮᱰᱟ ᱠᱷᱚᱱ ᱰᱚᱠᱟ ᱫᱟᱨᱮ ᱠᱚ ᱢᱟᱜ ᱟᱹᱜᱩ ᱠᱮᱫᱟ ᱟᱨ ᱩᱠᱷᱩᱲ ᱠᱚ ᱵᱮᱱᱟᱣ ᱠᱮᱫᱟ᱾ ᱟᱨ ᱚᱱᱮ ᱚᱱᱟ ᱰᱚᱠᱟ ᱩᱠᱷᱩᱲ ᱨᱮᱠᱚ ᱚᱱᱟ ᱨᱟᱱ ᱨᱮᱦᱮᱫ ᱫᱚᱠᱚ ᱥᱮᱴᱮᱡ ᱞᱟᱹᱦᱩᱫ ᱠᱮᱫᱟ᱾ ᱛᱚᱠᱷᱟᱱ ᱟᱨᱦᱚᱸ ᱪᱮᱫ ᱠᱚ ᱪᱤᱠᱟᱹ ᱠᱮᱜᱼᱟ? ᱩᱱᱠᱩ ᱫᱚ ᱚᱱᱟ ᱥᱟᱜᱟᱫ ᱵᱮᱰᱟ ᱠᱷᱚᱱ ᱥᱟᱜᱟᱫ ᱜᱮᱞᱮ ᱠᱚ ᱛᱩᱢᱟᱹᱞ ᱟᱹᱜᱩ ᱠᱮᱜᱼᱟ ᱟᱨ ᱚᱱᱟ ᱰᱚᱠᱟ ᱩᱠᱷᱩᱲ ᱨᱮᱠᱚ ᱥᱮᱴᱮᱡ ᱪᱟᱣᱞᱮ ᱠᱮᱫᱟ᱾ ᱟᱨ ᱠᱚ ᱥᱮᱴᱮᱡ ᱦᱚᱞᱚᱝ ᱠᱮᱫ ᱛᱮ ᱩᱱᱠᱩ ᱫᱚ ᱚᱱᱟ ᱨᱟᱹᱱᱩ ᱨᱟᱱ ᱥᱟᱝ ᱥᱤᱯᱤ ᱢᱮᱥᱟ ᱠᱟᱛᱮ ᱞᱟᱲ ᱥᱟᱠᱟᱢ ᱨᱮ ᱯᱚᱴᱚᱢ ᱠᱟᱛᱮ ᱨᱟᱹᱱᱩ ᱠᱚ ᱪᱟᱯᱟᱫ ᱠᱮᱫᱟ᱾ ᱛᱚᱠᱷᱟᱱ ᱢᱤᱫ ᱫᱤᱱ ᱛᱟᱭᱚᱢ ᱵᱟᱨᱥᱤᱧ, ᱵᱟᱨᱥᱤᱧ ᱛᱟᱭᱚᱢ ᱯᱮ ᱢᱟᱦᱟ, ᱯᱮ ᱢᱟᱦᱟ ᱦᱤᱞᱳᱜ ᱫᱚ ᱱᱩᱭ ᱯᱤᱞᱪᱩ ᱢᱟᱹᱭ ᱮ ᱢᱮᱛᱟᱭ ᱠᱟᱱᱟ ᱟᱹᱠᱤᱱᱤᱡ ᱵᱩᱰᱷᱟᱹ ᱵᱟᱵᱟ ᱡᱮ, "ᱮᱱᱟ ᱯᱤᱞᱪᱩ ᱢᱟᱹᱭ, ᱮᱱᱟ ᱢᱟᱥᱮ ᱱᱟ ᱧᱮᱞ ᱛᱟᱵᱚᱱ ᱢᱮ, ᱨᱟᱹᱱᱩ ᱫᱚ ᱱᱟ ᱩᱫ ᱟᱠᱟᱱ ᱛᱟᱵᱚᱱᱟ ᱥᱮ ᱵᱟᱝ?" ᱛᱚᱠᱷᱟᱱ ᱩᱱᱤ ᱦᱚᱸ ᱟᱹᱠᱤᱱᱤᱡ ᱵᱩᱰᱷᱟᱹ ᱵᱟᱵᱟᱣᱟᱜ ᱠᱟᱛᱷᱟ ᱛᱮ ᱦᱟᱸᱜ ᱠᱷᱟᱱᱮ ᱚᱴᱟᱜ ᱠᱟᱛᱮ ᱮ ᱧᱮᱞᱮᱫ ᱫᱚ ᱵᱩᱜᱤᱛᱮ ᱫᱟᱨᱠᱟ ᱫᱟᱞᱮ ᱩᱫ ᱟᱠᱟᱱ᱾ ᱟᱫᱚᱭ ᱢᱮᱱᱮᱜᱼᱟ, "ᱮ ᱵᱩᱰᱷᱟᱹ ᱵᱟᱵᱟ, ᱟᱹᱰᱤ ᱜᱟᱱ ᱩᱫ ᱟᱠᱟᱱᱟ᱾" ᱟᱫᱚᱭ ᱢᱮᱱᱫᱟ, "ᱮᱱᱟ, ᱮᱱᱟ, ᱚᱴᱟᱜ ᱛᱟᱵᱚᱱ ᱢᱮ᱾" ᱛᱚᱠᱷᱟᱱ ᱤᱱᱟᱹ ᱦᱤᱞᱳᱜ ᱫᱚᱠᱚ ᱚᱴᱟᱜ ᱯᱟᱥᱱᱟᱣ ᱠᱮᱫ ᱛᱮ, ᱤᱱᱟᱹ ᱦᱤᱞᱳᱜ ᱫᱚ ᱢᱤᱫ ᱵᱮᱲᱟ ᱦᱟᱸᱜ ᱠᱷᱟᱱ ᱥᱤᱛᱩᱝ ᱨᱮᱠᱚ ᱛᱟᱥᱮ ᱠᱮᱫᱟ᱾ ᱟᱨ ᱛᱟᱨ ᱫᱚᱥᱟᱨ ᱦᱤᱞᱳᱜ ᱫᱚ ᱵᱟᱨ ᱵᱮᱲᱟ ᱠᱚ ᱛᱟᱥᱮ ᱠᱮᱫᱟ᱾ ᱟᱨ ᱛᱮᱥᱟᱨ ᱦᱤᱞᱳᱜ ᱫᱚ ᱯᱮ ᱵᱮᱲᱟ ᱠᱚ ᱛᱟᱥᱮ ᱠᱮᱫᱟ᱾ ᱛᱚᱠᱷᱟᱱ ᱱᱚᱝᱠᱟ ᱠᱟᱛᱮ ᱚᱱᱟ ᱨᱟᱹᱱᱩ ᱨᱟᱱ ᱢᱟᱠᱚ ᱛᱟᱥᱮ ᱨᱚᱦᱚᱲ ᱠᱮᱫ ᱨᱟᱹᱱᱩ ᱢᱟ᱾ ᱛᱚᱠᱷᱟᱱ ᱩᱱᱨᱮ ᱞᱟᱹᱭ ᱫᱟᱠᱚ, ᱪᱮᱫ ᱪᱤᱠᱟᱹ ᱦᱩᱭᱩᱜᱼᱟ? ᱩᱭᱦᱟᱹᱨ ᱵᱷᱟᱹᱵᱤᱭᱮᱜᱼᱟᱭ᱾ ᱩᱱᱨᱮ ᱞᱤᱴᱷᱟᱹ ᱜᱚᱰᱮᱛ ᱮ ᱢᱮᱱᱮᱜᱼᱟ ᱡᱮ ᱪᱟᱠᱷᱟ ᱦᱟᱺᱰᱤ ᱫᱚᱦᱚᱭ ᱦᱩᱭᱩᱜᱼᱟ᱾ ᱛᱚᱠᱷᱟᱱ ᱚᱱᱮ ᱚᱱᱟ ᱩᱠᱷᱩᱲ ᱫᱚ ᱤᱱᱟᱹ ᱦᱤᱞᱳᱜ ᱜᱮ ᱩᱱᱠᱩ ᱠᱚ ᱥᱤᱨᱡᱚᱱ ᱦᱚᱴᱚᱣᱟᱜ ᱵᱚᱱᱟ᱾ ᱟᱨ ᱛᱮᱦᱮᱧ ᱦᱚᱸ ᱱᱚᱣᱟ ᱩᱠᱷᱩᱲ ᱫᱚ ᱟᱵᱚ ᱠᱷᱮᱨᱣᱟᱞ ᱥᱟᱶᱛᱟ ᱨᱮ ᱪᱚᱞᱚᱛ ᱢᱮᱱᱟᱜ ᱟᱠᱟᱫ ᱜᱮᱭᱟ᱾ ᱚᱠᱟ ᱦᱤᱞᱳᱜ ᱵᱚᱱ ᱪᱚᱞᱚᱛ ᱜᱮᱭᱟ? ᱡᱮ ᱦᱤᱞᱳᱜ ᱠᱚᱨᱮ ᱵᱚᱱ ᱵᱚᱸᱜᱟ ᱵᱩᱨᱩᱜᱼᱟ, ᱮᱱ ᱮᱱ ᱦᱤᱞᱳᱜ ᱠᱚᱨᱮ᱾ ᱟᱨ ᱟᱵᱚᱨᱮᱱ ᱱᱟᱭᱠᱮ ᱵᱟᱵᱟ ᱫᱚ ᱥᱟᱞᱮ ᱥᱟᱞᱮ ᱜᱮ ᱚᱱᱟ ᱩᱠᱷᱩᱲ ᱫᱚᱭ ᱪᱚᱞᱚᱛ ᱛᱟᱵᱚᱱᱟ᱾ ᱛᱚᱠᱷᱟᱱ ᱨᱟᱹᱱᱩ ᱢᱟᱠᱚ ᱵᱮᱱᱟᱣ ᱠᱮᱫ, ᱛᱚᱠᱷᱟᱱ ᱱᱤᱛᱚᱜ ᱟᱵᱚ ᱨᱟᱹᱱᱩ ᱵᱚᱱ ᱪᱟᱯᱟᱫ ᱨᱮᱦᱚᱸ, ᱡᱩᱫᱤ ᱡᱟᱦᱟᱸᱭ ᱠᱚ ᱱᱚᱣᱟ ᱵᱟᱦᱟ ᱥᱚᱨᱦᱟᱭ ᱠᱚᱨᱮ ᱠᱷᱚᱡᱚᱜ ᱟᱠᱚ, ᱡᱩᱫᱤ ᱪᱟᱯᱟᱫ ᱠᱚ ᱫᱤᱥᱟᱹ ᱮᱢᱟᱱ ᱠᱟᱵᱚᱱᱟ, ᱩᱱ ᱥᱚᱢᱚᱭ ᱢᱮᱱᱟ ᱠᱚ, "ᱮ ᱵᱟᱪᱷᱟ, ᱟᱯᱮ ᱢᱟ ᱨᱟᱹᱱᱩ ᱪᱟᱯᱟᱫ ᱞᱮ ᱫᱤᱥᱟᱹ ᱞᱮᱫ ᱯᱮ, ᱛᱚᱠᱷᱟᱱ ᱟᱞᱮ ᱦᱚᱸ ᱱᱚᱜᱼᱚᱭ ᱯᱚᱨᱚᱵᱽ ᱥᱩᱨᱩᱜ ᱠᱟᱱᱟ, ᱵᱟᱨᱭᱟ ᱜᱟᱱ ᱮᱢᱟ ᱞᱮᱯᱮ᱾" ᱛᱚᱠᱷᱟᱱ ᱩᱱᱨᱮ ᱪᱮᱫ ᱵᱚᱱ ᱢᱮᱱᱟ? "ᱮ ᱵᱟᱪᱷᱟ, ᱦᱟᱯᱮ, ᱟᱹᱣᱨᱤ ᱞᱮ ᱪᱟᱠᱷᱟᱭᱟ, ᱵᱟᱝ ᱫᱚ ᱦᱮᱲᱮᱢ ᱟᱠᱟᱱ, ᱵᱟᱝ ᱫᱚ ᱠᱟᱥᱟ ᱟᱠᱟᱱ, ᱵᱟᱝ ᱫᱚ ᱡᱚᱡᱚ ᱟᱠᱟᱱ᱾" ᱛᱚᱠᱷᱟᱱ ᱩᱱᱠᱩ ᱫᱚ ᱦᱟᱸᱜ ᱠᱷᱟᱱ ᱪᱟᱠᱷᱟ ᱦᱟᱺᱰᱤ ᱠᱚ ᱫᱚᱦᱚᱭ ᱞᱟᱹᱜᱤᱫ ᱠᱚ ᱟᱹᱦᱤ ᱡᱩᱦᱤᱭᱮᱫᱟ᱾ ᱡᱚᱠᱷᱚᱱ ᱪᱟᱠᱷᱟ ᱦᱟᱺᱰᱤ ᱠᱚ ᱫᱚᱦᱚᱭ ᱞᱟᱹᱜᱤᱫ ᱠᱚ ᱟᱹᱦᱤ ᱡᱩᱦᱤᱭᱮᱫᱟ, ᱪᱮᱫ ᱥᱟᱝ ᱠᱚ ᱫᱚᱦᱚᱭᱟ? ᱛᱚᱠᱷᱟᱱ ᱩᱱᱨᱮ ᱥᱟᱜᱟᱫ ᱵᱮᱰᱟ ᱠᱷᱚᱱ ᱥᱟᱜᱟᱫ ᱜᱮᱞᱮ ᱠᱚ ᱛᱩᱢᱟᱹᱞ ᱟᱹᱜᱩ ᱠᱮᱫᱟ ᱟᱨ ᱰᱚᱠᱟ ᱟᱹᱠᱷᱩ ᱨᱮᱠᱚ ᱥᱮᱴᱮᱡ ᱪᱟᱣᱞᱮ ᱠᱮᱫᱟ ᱟᱨ ᱚᱱᱟ ᱫᱚ ᱫᱟᱠᱟ ᱠᱮᱜᱼᱟ ᱠᱚ ᱟᱨ ᱨᱟᱹᱱᱩ ᱥᱟᱝ ᱥᱤᱯᱤ ᱢᱮᱥᱟ ᱠᱟᱛᱮ ᱞᱟᱲ ᱥᱟᱠᱟᱢ ᱨᱮ ᱯᱚᱴᱚᱢ ᱠᱟᱛᱮ ᱩᱱᱠᱩ ᱫᱚ ᱦᱟᱺᱰᱤ ᱠᱚ ᱫᱚᱦᱚ ᱠᱮᱜᱼᱟ᱾ ᱟᱫᱚ ᱠᱷᱟᱱ ᱩᱱ ᱥᱚᱢᱚᱭ ᱩᱱᱠᱩ ᱥᱚᱨᱚᱜᱽᱯᱩᱨᱤ ᱨᱮ ᱢᱮᱱᱟᱜ ᱠᱚ ᱫᱮᱵ ᱫᱮᱵᱟᱞᱳᱠ ᱵᱚᱸᱜᱟ ᱵᱩᱨᱩ ᱚᱠᱟ ᱞᱮᱠᱟᱱ ᱠᱟᱛᱷᱟ ᱦᱟᱸᱜ ᱠᱷᱟᱱ ᱠᱚ ᱢᱮᱱᱮᱜᱼᱟ ᱩᱱᱠᱩᱣᱟᱜ ᱠᱟᱹᱢᱤ ᱠᱟᱹᱥᱱᱤ ᱠᱟᱨᱫᱷᱟᱹᱱᱤ ᱧᱮᱞᱛᱮ᱾ ᱥᱟᱜᱟᱲ ᱪᱟᱣᱞᱮᱢ ᱫᱟᱠᱟ ᱠᱮᱫ, ᱞᱟᱲ ᱥᱟᱠᱟᱢ ᱨᱮᱢ ᱯᱚᱴᱚᱢ ᱠᱮᱫ, ᱠᱷᱮᱨᱣᱟᱞ ᱯᱤᱞᱪᱩ ᱨᱟᱥᱟ ᱱᱟᱫᱚᱢ ᱛᱮᱭᱟᱨᱟᱱ, ᱱᱟᱫᱚᱢ ᱛᱮᱭᱟᱨᱟᱱ, ᱠᱷᱮᱨᱣᱟᱞ ᱯᱤᱞᱪᱩ ᱨᱟᱥᱟ ᱱᱟᱫᱚᱢ ᱛᱮᱭᱟᱨᱟᱱ᱾ ᱵᱟᱠᱷᱟᱱ ᱵᱟᱯ ᱫᱚ ᱢᱤᱫ ᱫᱤᱱ ᱛᱟᱭᱚᱢ ᱵᱟᱨᱥᱤᱧ, ᱵᱟᱨᱥᱤᱧ ᱛᱟᱭᱚᱢ ᱯᱮ ᱢᱟᱦᱟ ᱦᱤᱞᱳᱜ ᱫᱚ ᱱᱟᱜ ᱠᱷᱟᱱ ᱟᱹᱠᱤᱱᱤᱡ ᱵᱩᱰᱷᱤ ᱵᱟᱵᱟ ᱩᱱᱤ ᱯᱤᱞᱪᱩ ᱢᱟᱹᱭ ᱢᱮᱛᱟᱭ ᱠᱟᱱᱟ ᱡᱮ, "ᱮᱱᱟ ᱯᱤᱞᱪᱩ ᱢᱟᱹᱭ, ᱢᱟᱥᱮᱱᱟᱜ ᱦᱟᱺᱰᱤ ᱫᱚ ᱟᱛᱮᱱ ᱛᱟᱵᱚᱱ ᱢᱮ, ᱥᱟᱰᱮ ᱠᱟᱱᱟ ᱥᱮ ᱱᱟ ᱵᱟᱝ ᱥᱟᱰᱮ ᱠᱟᱱᱟ?" ᱛᱚᱠᱷᱚᱱ ᱩᱱᱤ ᱦᱚᱸ ᱟᱹᱠᱤᱱᱤᱡ ᱵᱩᱰᱷᱤ ᱵᱟᱵᱟ ᱠᱟᱛᱷᱟ ᱞᱮᱠᱟᱛᱮ ᱦᱟᱸᱜ ᱠᱷᱟᱱ ᱵᱚᱞᱚ ᱠᱟᱛᱮ ᱦᱟᱸᱜ ᱟᱛᱮᱱ ᱫᱟᱭ᱾ ᱢᱮᱱᱮᱜᱼᱟ, "ᱮ ᱵᱩᱰᱷᱤ ᱵᱟᱵᱟ, ᱵᱩᱜᱤ ᱛᱮ ᱥᱟᱰᱮ ᱠᱟᱱ ᱛᱟᱵᱚᱱ ᱫᱚ᱾" ᱟᱫᱚᱭ ᱢᱮᱱᱮᱜᱼᱟ ᱟᱹᱠᱤᱱᱤᱡ ᱵᱩᱰᱷᱤ ᱵᱟᱵᱟ, ᱥᱮ ᱮᱱᱟ, ᱛᱟᱦᱞᱮ ᱛᱮᱦᱮᱧ ᱫᱚ ᱵᱟᱵᱚᱱ ᱧᱩᱭᱟ᱾ ᱟᱫᱚ ᱠᱷᱟᱱ ᱚᱱᱟ ᱯᱮ ᱢᱟᱦᱟ ᱛᱟᱭᱚᱢ ᱯᱩᱱ ᱢᱟᱦᱟ, ᱯᱩᱱ ᱢᱟᱦᱟ ᱛᱟᱭᱚᱢ ᱟᱫᱚ ᱦᱟᱸᱜ ᱚᱱᱮ ᱚᱱᱟ ᱢᱚᱬᱮ ᱢᱟᱦᱟ ᱦᱤᱞᱳᱜ ᱚᱱᱟ ᱪᱟᱠᱷᱟ ᱦᱟᱺᱰᱤ ᱫᱚ ᱦᱟᱸᱜ ᱠᱷᱟᱱ ᱠᱚ ᱧᱩᱭ ᱞᱟᱜᱟᱫ᱾ ᱛᱚᱠᱷᱟᱱ ᱢᱚᱬᱮ ᱢᱟᱦᱟ ᱦᱤᱞᱳᱜ ᱪᱟᱠᱷᱟ ᱦᱟᱺᱰᱤ ᱡᱚᱠᱷᱚᱱ ᱠᱚ ᱧᱩᱭ ᱞᱟᱜᱟᱫ, ᱛᱚᱠᱷᱟᱱ ᱤᱱᱟᱹ ᱦᱤᱞᱳᱜ ᱫᱚ ᱚᱱᱟ ᱯᱤᱞᱪᱩ ᱢᱟᱹᱭ ᱢᱮᱛᱟᱭ ᱠᱟᱱᱟ, "ᱮᱱᱟ ᱯᱤᱞᱪᱩ ᱢᱟᱹᱭ, ᱟᱢ ᱫᱚ ᱢᱟ ᱦᱟᱺᱰᱤ ᱩᱰᱩᱠ ᱛᱟᱵᱚᱱ ᱢᱮ ᱟᱨ ᱯᱷᱩᱲᱩᱜ ᱯᱟᱹᱴᱤ ᱛᱟᱵᱚᱱ ᱢᱮ, ᱟᱨ ᱟᱢ ᱯᱮᱞᱪᱟ ᱵᱟᱹᱵᱩ ᱠᱷᱟᱱ ᱢᱟ ᱱᱚᱜᱼᱚᱭ ᱛᱟᱞᱟ ᱨᱟᱪᱟᱨᱮ ᱪᱟᱸᱫᱚ ᱥᱚᱢᱟᱱ ᱢᱩᱰᱩᱞᱤ ᱛᱟᱵᱚᱱ ᱢᱮ᱾" ᱟᱫᱚ ᱠᱷᱟᱱ ᱩᱱᱨᱮ ᱢᱮᱱᱮᱜᱼᱟᱭ, "ᱵᱩᱰᱷᱟᱹ ᱵᱟᱵᱟ, ᱛᱮᱦᱮᱧ ᱫᱚ ᱪᱮᱫᱟᱜ ᱪᱟᱸᱫᱚ ᱥᱚᱢᱟᱱ ᱛᱟᱞᱟ ᱨᱟᱪᱟᱨᱮ ᱢᱩᱰᱩᱞᱤ ᱦᱚᱪᱚᱧ ᱠᱟᱱᱟ?" ᱟᱫᱚᱭ ᱢᱮᱱᱫᱟ, "ᱮᱭᱟ, ᱪᱟᱠᱷᱟ ᱦᱟᱺᱰᱤ ᱵᱚᱱ ᱫᱚᱦᱚ ᱠᱟᱜᱼᱟ ᱥᱮ, ᱱᱚᱣᱟ ᱫᱚ ᱢᱟᱲᱟᱝ ᱛᱮ ᱵᱚᱸᱜᱟ ᱵᱩᱨᱩ ᱮᱢᱟ ᱠᱚ ᱦᱩᱭᱩᱜᱼᱟ, ᱟᱨ ᱚᱱᱟ ᱨᱮᱱᱟᱜ ᱥᱟᱛᱟᱨᱮᱡ ᱜᱮ ᱟᱵᱚ ᱫᱚᱵᱚᱱ ᱧᱩᱭᱟ᱾" ᱟᱫᱚᱭ ᱢᱮᱱᱫᱟ, "ᱳ, ᱱᱚᱣᱟ ᱠᱟᱛᱷᱟ ᱠᱟᱱᱟ?" ᱟᱫᱚᱭ ᱢᱮᱱᱫᱟ, "ᱦᱳᱭ᱾" ᱟᱫᱚ ᱠᱷᱟᱱ ᱢᱩᱰᱩᱞᱤ ᱠᱮᱫ ᱠᱷᱟᱱᱮ ᱯᱤᱞᱪᱩ ᱢᱟᱹᱭ ᱦᱚᱸ ᱦᱟᱺᱰᱤ ᱩᱰᱩᱠ ᱟᱹᱜᱩ ᱠᱮᱜᱼᱟᱭ᱾ ᱟᱫᱚ ᱦᱟᱸᱜ ᱠᱷᱟᱱ ᱠᱚ ᱪᱚᱰᱚᱨᱮᱜᱼᱟ᱾ ᱡᱚᱠᱷᱚᱱ ᱠᱚ ᱪᱚᱰᱚᱨᱮᱜᱼᱟ, ᱩᱱ ᱥᱚᱢᱚᱭ ᱢᱤᱫᱴᱟᱝ ᱥᱟᱨᱡᱚᱢ ᱯᱷᱩᱲᱩᱜ ᱮ ᱥᱟᱵ ᱟᱫᱮᱭᱟ ᱟᱨ ᱚᱱᱟ ᱯᱷᱩᱲᱩᱜ ᱫᱚ ᱵᱮᱨᱮᱞ ᱫᱟᱜ ᱛᱮ ᱯᱮᱨᱮᱡ ᱠᱮᱫ ᱛᱟᱭᱟᱭ ᱟᱨ ᱮ ᱢᱮᱛᱟᱭ ᱠᱟᱱᱟ, "ᱢᱟ ᱪᱚᱰᱚᱨ ᱢᱮ᱾" ᱟᱫᱚ ᱠᱷᱟᱱ ᱡᱚᱠᱷᱚᱱᱮ ᱵᱚᱸᱜᱟ ᱦᱚᱪᱚᱭᱮ ᱠᱟᱱᱟ, ᱩᱱ ᱥᱚᱢᱚᱭ ᱩᱱᱤ ᱞᱤᱴᱷᱟᱹ ᱜᱚᱰᱮᱛ ᱦᱟᱸᱜ ᱠᱷᱟᱱ ᱱᱚᱜᱼᱚ ᱱᱚᱝᱠᱟ ᱞᱮᱠᱟ ᱵᱤᱱᱛᱤ ᱵᱟᱠᱷᱮᱲᱮᱜᱼᱟᱭ᱾ ᱞᱟᱹᱭᱫᱟᱭ, "ᱡᱚᱦᱟᱨ ᱜᱚᱸᱥᱟᱭ ᱫᱷᱚᱨᱚᱢ, ᱟᱢ ᱫᱚ ᱡᱟᱭᱡᱩᱜᱽ ᱫᱷᱚᱨᱚᱢ ᱦᱚᱨ ᱨᱮ ᱢᱮᱱᱟᱜ ᱟᱠᱟᱫ ᱢᱮᱭᱟ᱾ ᱱᱚᱜᱼᱚᱭ ᱛᱤᱦᱤᱧ ᱫᱚ ᱪᱟᱠᱷᱟ ᱦᱟᱺᱰᱤ ᱞᱮ ᱫᱚᱦᱚ ᱟᱠᱟᱫ, ᱟᱢ ᱦᱚᱸ ᱚᱱᱟ ᱧᱩᱛᱩᱢ ᱛᱮ ᱠᱩᱸᱭ ᱫᱟᱜ ᱰᱟᱹᱰᱤ ᱫᱟᱜ ᱞᱮ ᱮᱢᱟᱢ ᱠᱟᱱ ᱪᱟᱞᱟᱢ ᱠᱟᱱ ᱞᱮ ᱵᱟᱲᱮ ᱜᱚᱸᱥᱟᱭ᱾ ᱟᱞᱮᱭᱟᱜ ᱱᱚᱣᱟ ᱪᱟᱠᱷᱟ ᱦᱟᱺᱰᱤ ᱢᱚᱡᱽ ᱜᱮ ᱥᱤᱵᱤᱞ ᱠᱚᱜ ᱥᱚᱲᱚᱢ ᱠᱚᱜ ᱛᱟᱞᱮ ᱢᱟ ᱵᱟᱲᱮ ᱜᱚᱸᱥᱟᱭ᱾ ᱟᱨ ᱱᱩᱠᱤᱱ ᱵᱟᱲᱮ ᱧᱩ ᱠᱚ ᱵᱷᱤᱸᱫᱟᱹᱲ ᱠᱚ ᱛᱩᱯᱩᱡ ᱠᱮᱫ ᱢᱚᱜ ᱢᱟᱹᱠᱤᱱ ᱵᱟᱲᱮ ᱜᱚᱸᱥᱟᱭ᱾" ᱟᱫᱚ ᱢᱮᱱᱫᱟ, "ᱵᱩᱰᱷᱟᱹ ᱵᱟᱵᱟ, ᱪᱮᱫ ᱞᱮᱠᱟ ᱪᱚ ᱵᱚᱱ ᱵᱟᱠᱷᱮᱲ ᱮᱫᱟ?" ᱟᱫᱚ ᱢᱮᱱᱫᱟ, "ᱦᱮᱸᱭᱟ, ᱛᱤᱦᱤᱧ ᱫᱚ ᱱᱚᱝᱠᱟ ᱜᱮᱠᱚ ᱵᱟᱠᱷᱮᱲᱟ, ᱪᱟᱠᱷᱟ ᱦᱟᱺᱰᱤ ᱵᱚᱱ ᱵᱚᱸᱜᱟᱭᱮᱫᱼᱟ ᱥᱮ᱾" ᱟᱫᱚ ᱠᱷᱟᱱ ᱚᱱᱟ ᱛᱟᱭᱚᱢ ᱫᱚ ᱟᱨᱦᱚᱸ ᱢᱤᱫᱴᱟᱝ ᱯᱷᱩᱲᱩᱜ ᱡᱟᱦᱟᱸᱭ ᱥᱟᱵ ᱟᱫᱮᱭᱟ, ᱚᱱᱟ ᱫᱚ ᱦᱟᱺᱰᱤ ᱛᱮ ᱯᱮᱨᱮᱡ ᱠᱮᱫ ᱛᱟᱭᱟ᱾ ᱛᱚᱠᱷᱚᱱ ᱩᱱ ᱥᱚᱢᱚᱭ ᱟᱨᱦᱚᱸᱭ ᱵᱟᱠᱷᱮᱲᱮᱜᱼᱟ, ᱞᱟᱹᱭᱟᱭ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱨᱟᱱ ᱫᱟᱜ ᱛᱟᱯᱟᱱ ᱫᱟᱜ ᱮᱢᱟᱢ ᱠᱟᱱ ᱪᱟᱞᱟᱢ ᱠᱟᱱ ᱞᱮ ᱵᱟᱲᱮ ᱜᱚᱸᱥᱟᱭ, ᱟᱞᱮᱭᱟᱜ ᱱᱚᱣᱟ ᱪᱟᱠᱷᱟ ᱦᱟᱺᱰᱤ ᱢᱚᱡᱽ ᱜᱮ ᱥᱤᱵᱤᱞ ᱠᱚᱜ ᱥᱚᱲᱚᱢ ᱠᱚᱜ ᱛᱟᱞᱮ ᱢᱟ ᱵᱟᱲᱮ ᱜᱚᱸᱥᱟᱭ, ᱟᱨ ᱱᱩᱠᱤᱱ ᱵᱟᱲᱮ ᱧᱩ ᱠᱚᱜ ᱵᱷᱤᱸᱫᱟᱹᱲ ᱠᱚᱜ ᱛᱩᱯᱩᱡ ᱠᱚᱜ ᱢᱟᱠᱤᱱ ᱵᱟᱲᱮ ᱜᱚᱸᱥᱟᱭ᱾" ᱚᱱᱟ ᱦᱩᱭ ᱛᱟᱭᱚᱢ ᱜᱮ ᱟᱨᱦᱚᱸ ᱢᱤᱫᱴᱟᱝ ᱯᱷᱩᱲᱩᱜ ᱮ ᱥᱟᱵ ᱟᱫᱮᱭᱟ, ᱚᱱᱟ ᱫᱚ ᱦᱟᱺᱰᱤ ᱛᱮ ᱟᱨᱦᱚᱸᱭ ᱯᱮᱨᱮᱡ ᱠᱮᱫ ᱛᱟᱭᱟ᱾ ᱟᱨ ᱩᱱ ᱥᱚᱢᱚᱭ ᱟᱨᱦᱚᱸᱭ ᱵᱟᱠᱷᱮᱲᱮᱜᱼᱟ, ᱢᱮᱱᱮᱜᱼᱟᱭ, "ᱡᱚᱦᱟᱨ ᱡᱟᱦᱮᱨ ᱟᱭᱳ, ᱱᱚᱜᱼᱚᱭ ᱟᱢ ᱦᱚᱸ ᱨᱟᱱ ᱫᱟᱜ ᱛᱟᱯᱟᱱ ᱫᱟᱜ ᱮᱢᱟᱢ ᱠᱟᱱ ᱞᱮ ᱪᱟᱞᱟᱢ ᱠᱟᱱ ᱵᱟᱲᱮ ᱟᱭᱳ, ᱟᱞᱮᱭᱟᱜ ᱱᱚᱣᱟ ᱪᱟᱠᱷᱟ ᱦᱟᱺᱰᱤ ᱢᱚᱡᱽ ᱜᱮ ᱥᱤᱵᱤᱞ ᱠᱚᱜ ᱥᱚᱲᱚᱢ ᱠᱚᱜ ᱛᱟᱞᱮ ᱢᱟ ᱵᱟᱲᱮ ᱟᱭᱳ, ᱟᱨ ᱱᱩᱠᱤᱱ ᱵᱟᱲᱮ ᱧᱩ ᱠᱚᱜ ᱵᱷᱤᱸᱫᱟᱹᱲ ᱠᱚᱜ ᱛᱩᱯᱩᱡ ᱠᱚᱜ ᱢᱟᱠᱤᱱ ᱵᱟᱲᱮ ᱟᱭᱳ᱾" ᱛᱚᱠᱷᱟᱱ ᱚᱱᱟ ᱦᱩᱭᱮᱱ ᱛᱟᱭᱚᱢ ᱜᱮ ᱚᱱᱮ ᱚᱱᱟ ᱯᱮ ᱫᱷᱟᱣ ᱵᱮᱨᱮᱞ ᱫᱟᱜ ᱛᱮ ᱵᱮᱲᱦᱟ ᱟᱹᱪᱩᱨ ᱦᱚᱪᱚ ᱠᱮᱫᱮᱭᱟᱭ ᱟᱨ ᱥᱟᱱᱟᱢ ᱠᱚᱠᱚ ᱜᱚᱰ ᱡᱚᱦᱟᱨ ᱠᱮᱜᱼᱟ᱾ ᱟᱫᱚ ᱠᱷᱟᱱ ᱚᱱᱮ ᱚᱱᱟ ᱡᱟᱦᱟᱸ ᱠᱩᱭ ᱫᱟᱜ ᱰᱟᱹᱰᱤ ᱫᱟᱜ ᱮ ᱪᱚᱰᱚᱨ ᱦᱚᱪᱚ ᱞᱮᱫᱮ ᱛᱟᱦᱮᱸ ᱠᱟᱱᱟ, ᱚᱱᱟᱴᱟᱜ ᱯᱷᱩᱲᱩᱜ ᱫᱚᱭ ᱢᱮᱛᱟᱭ ᱠᱟᱱᱟ, "ᱮᱭᱟ, ᱫᱮ ᱱᱚᱣᱟᱴᱟᱜ ᱯᱷᱩᱲᱩᱜ ᱫᱚ ᱤᱧ ᱤᱢᱟᱹᱧ ᱢᱮ᱾" ᱟᱨ ᱚᱱᱟ ᱢᱟᱨᱟᱝ ᱵᱩᱨᱩ ᱧᱩᱛᱩᱢ ᱛᱮ ᱡᱟᱦᱟᱸᱭ ᱵᱚᱸᱜᱟ ᱦᱚᱪᱚ ᱞᱮᱫᱮ ᱦᱟᱺᱰᱤ, ᱚᱱᱟᱴᱟᱜ ᱯᱷᱩᱲᱩᱜ ᱫᱚᱭ ᱢᱮᱛᱟᱭ ᱠᱟᱱᱟ, "ᱢᱟ ᱟᱢ ᱥᱟᱵ ᱢᱮ᱾" ᱟᱨ ᱢᱩᱪᱟᱹᱫ ᱨᱮ ᱡᱟᱦᱮᱨ ᱟᱭᱳ ᱧᱩᱛᱩᱢ ᱛᱮ ᱡᱟᱦᱟᱸᱭ ᱪᱚᱰᱚᱨ ᱦᱚᱪᱚ ᱠᱟᱫᱮ, ᱚᱱᱟᱴᱟᱜ ᱯᱷᱩᱲᱩᱜ ᱫᱚᱭ ᱢᱮᱛᱟᱭ ᱠᱟᱱᱟ, "ᱢᱟ ᱱᱩᱭ ᱯᱤᱞᱪᱩ ᱢᱟᱹᱭ ᱮᱢᱟᱭ ᱢᱮ᱾" ᱛᱚᱠᱷᱟᱱ ᱟᱫᱚᱭ ᱢᱮᱛᱟ ᱟᱹᱠᱤᱱ ᱠᱟᱱᱟ ᱡᱮ, "ᱮᱭᱟ, ᱱᱚᱣᱟ ᱫᱚ ᱵᱚᱸᱜᱟ ᱥᱟᱨᱮᱡ ᱠᱟᱱᱟ ᱥᱮ, ᱛᱚ ᱱᱚᱣᱟᱛᱮ ᱧᱩᱭ ᱵᱮᱱ, ᱟᱨ ᱱᱚᱣᱟ ᱛᱟᱭᱚᱢ ᱫᱚ ᱛᱤᱥ ᱦᱚᱸ ᱟᱞᱚᱵᱮᱱ ᱧᱩᱭᱟ, ᱦᱳᱭ ᱥᱮ?" ᱛᱚᱠᱷᱟᱱ ᱩᱱᱨᱮ ᱩᱱᱠᱤᱱ ᱢᱟ ᱛᱤᱥ ᱦᱚᱸ ᱵᱟᱹᱠᱤᱱ ᱧᱩ ᱟᱠᱟᱫ, ᱟᱹᱰᱤ ᱦᱤᱸᱫᱤᱡ ᱜᱮᱠᱤᱱ ᱵᱩᱡᱷᱟᱹᱣᱮᱜᱼᱟ ᱧᱩ ᱨᱮ᱾ ᱛᱚᱠᱷᱟᱱ ᱟᱨᱦᱚᱸ ᱱᱚᱝᱠᱟᱱ ᱫᱤᱥ ᱦᱩᱫᱤᱥ ᱠᱟᱛᱷᱟ ᱦᱚᱸᱭ ᱢᱮᱛᱟ ᱟᱹᱠᱤᱱ ᱠᱟᱱᱟ, ᱢᱮᱛᱟ ᱟᱹᱠᱤᱱ ᱠᱟᱱᱟᱭ, "ᱢᱤᱫ ᱯᱷᱩᱲᱩᱜ ᱧᱩ ᱞᱮᱠᱷᱟᱱ ᱨᱟᱱ ᱨᱮ ᱞᱟᱜᱟᱜᱼᱟ, ᱟᱨ ᱵᱟᱨ ᱯᱷᱩᱲᱩᱜ ᱧᱩ ᱞᱮᱠᱷᱟᱱ ᱫᱷᱚᱨᱚᱢ ᱵᱟᱹᱲᱤᱡᱚᱜᱼᱟ, ᱟᱨ ᱯᱮ ᱯᱷᱩᱲᱩᱜ ᱧᱩ ᱞᱮᱠᱷᱟᱱ ᱥᱩᱞᱩᱠ ᱥᱟᱹᱜᱟᱹᱭ ᱦᱚᱸ ᱛᱚᱯᱟᱜᱚᱜᱼᱟ᱾" ᱛᱚᱠᱷᱟᱱ ᱩᱱᱨᱮ ᱛᱟᱦᱞᱮ ᱩᱱᱠᱤᱱ ᱢᱟ ᱛᱤᱥ ᱦᱚᱸ ᱵᱟᱹᱠᱤᱱ ᱧᱩ ᱟᱠᱟᱫ, ᱟᱹᱰᱤ ᱦᱤᱸᱫᱤᱡ ᱜᱮᱠᱤᱱ ᱟᱹᱭᱠᱟᱹᱣᱮᱜᱼᱟ᱾ ᱛᱚᱠᱷᱟᱱ ᱚᱱᱮ ᱩᱱᱠᱩᱣᱟᱜ ᱦᱟᱺᱰᱤ ᱪᱚᱰᱚᱨ ᱧᱮᱞᱛᱮ ᱩᱱᱠᱩ ᱥᱚᱨᱚᱜᱽᱯᱩᱨᱤ ᱨᱮ ᱫᱮᱵ ᱫᱮᱵᱟᱞᱳᱠ ᱵᱚᱸᱜᱟ ᱵᱩᱨᱩ ᱦᱟᱸᱜ ᱠᱷᱟᱱ ᱟᱨᱦᱚᱸ ᱚᱠᱟ ᱞᱮᱠᱟᱱ ᱠᱟᱛᱷᱟ ᱦᱟᱸᱜ ᱠᱷᱟᱱ ᱠᱚ ᱢᱮᱱ ᱦᱚᱪᱚᱭᱮᱜᱼᱟ᱾ ᱞᱟᱲ ᱥᱟᱠᱟᱢ ᱯᱚᱴᱚᱢ ᱦᱟᱺᱰᱤ ᱪᱚᱰᱚᱨ ᱫᱷᱚᱨᱮ ᱪᱚᱰᱚᱨ ᱢᱮ, ᱪᱚᱰᱚᱨ ᱫᱷᱚᱨᱮ ᱪᱚᱰᱚᱨ ᱢᱮ, ᱤᱭᱟᱹ ᱛᱷᱚᱲᱟ ᱫᱟᱬᱟ ᱞᱟᱢ ᱥᱚᱲᱚᱭᱟ᱾ ᱪᱚᱰᱚᱨ ᱫᱷᱚᱨᱮ ᱪᱚᱰᱚᱨ ᱢᱮ, ᱤᱭᱟᱹ ᱛᱷᱚᱲᱟ ᱫᱟᱬᱟ ᱞᱟᱢ ᱥᱚᱲᱚᱭᱟ᱾ ᱟᱫᱚ ᱠᱷᱟᱱ ᱵᱟᱯᱫᱷᱚᱱ, ᱩᱱᱠᱤᱱ ᱢᱟ ᱛᱤᱥ ᱦᱚᱸ ᱵᱟᱹᱠᱤᱱ ᱧᱩ ᱟᱠᱟᱫ, ᱟᱹᱰᱤ ᱦᱤᱸᱫᱤᱡ ᱜᱮᱠᱤᱱ ᱟᱹᱭᱠᱟᱹᱣᱮᱜᱼᱟ᱾ ᱛᱚᱠᱷᱚᱱ ᱩᱱᱨᱮ ᱢᱮᱛᱟ ᱠᱤᱱ ᱠᱟᱱᱟᱭ, "ᱟᱪᱪᱷᱟ, ᱛᱮᱦᱮᱧ ᱛᱮ ᱧᱩᱭ ᱵᱮᱱ, ᱟᱫᱚ ᱛᱤᱥ ᱦᱚᱸ ᱟᱞᱚᱵᱮᱱ ᱧᱩᱭᱟ, ᱦᱳᱭ ᱥᱮ?" ᱛᱚᱠᱷᱚᱱ ᱚᱱᱠᱟ ᱦᱤᱸᱫᱤᱡ ᱦᱤᱸᱫᱤᱡ ᱛᱮᱜᱮ ᱚᱱᱟ ᱢᱤᱫ ᱵᱟᱨ ᱴᱷᱚᱯ ᱚᱱᱟ ᱯᱷᱩᱲᱩᱜ ᱨᱮ ᱥᱟᱨᱮᱡ ᱟᱠᱟᱱ, ᱚᱱᱟ ᱫᱚ ᱠᱷᱟᱱ ᱩᱱᱤ ᱯᱤᱞᱪᱟ ᱵᱟᱹᱵᱩ ᱫᱚ ᱧᱩ ᱜᱚᱫ ᱠᱟᱫᱟ᱾ ᱛᱚ ᱡᱚᱠᱷᱚᱱᱮ ᱧᱩ ᱜᱚᱫ ᱠᱟᱫᱟ, ᱛᱚᱠᱷᱚᱱ ᱜᱮ ᱠᱷᱟᱱ ᱠᱩᱞᱤᱭᱮ ᱠᱟᱱᱟᱭ᱾ ᱟᱫᱚᱭ ᱢᱮᱛᱟᱭ ᱠᱟᱱᱟ, "ᱮᱭᱟ ᱯᱤᱞᱪᱟ ᱵᱟᱹᱵᱩ, ᱪᱮᱫ ᱞᱮᱠᱟ ᱵᱩᱡᱷᱟᱹᱜ ᱠᱟᱱᱟ?" ᱟᱫᱚᱭ ᱢᱮᱱᱫᱟ, "ᱟᱹᱰᱤ ᱢᱚᱡᱽ ᱵᱩᱡᱷᱟᱹᱜ ᱠᱟᱱ ᱫᱚ ᱵᱩᱰᱷᱟᱹ ᱵᱟᱵᱟ᱾" ᱟᱫᱚᱭ ᱢᱮᱱᱫᱟ, "ᱱᱮ ᱛᱚᱵᱮ ᱠᱟᱹᱴᱤᱡ ᱤᱧ ᱡᱩᱴᱤᱡ ᱟᱢ ᱜᱮ᱾" ᱛᱟᱦᱞᱮ ᱟᱨᱦᱚᱸ ᱢᱤᱫ ᱯᱷᱩᱲᱩᱜ ᱮ ᱡᱩᱴᱤᱡ ᱟᱫᱮᱭᱟ᱾ ᱛᱚᱠᱷᱚᱱ ᱚᱱᱟ ᱦᱚᱸᱭ ᱧᱩ ᱜᱚᱫ ᱠᱟᱫᱟ᱾ ᱛᱚ ᱡᱚᱠᱷᱚᱱᱮ ᱧᱩ ᱜᱚᱫ ᱠᱟᱫᱟ, ᱩᱱ ᱟᱨᱦᱚᱸᱭ ᱠᱩᱞᱤᱭᱮ ᱠᱟᱱᱟ, ᱢᱮᱛᱟᱭ ᱠᱟᱱᱟ, "ᱦᱮᱸᱫᱟᱭᱟ, ᱱᱤᱛᱚᱜ ᱚᱠᱟ ᱞᱮᱠᱟ ᱵᱩᱡᱷᱟᱹᱜ ᱠᱟᱱᱟ?" ᱞᱟᱹᱭᱫᱟ, "ᱱᱤᱛᱚᱜ ᱫᱚ ᱟᱹᱰᱤ ᱢᱚᱡᱽ ᱵᱩᱡᱷᱟᱹᱜ ᱠᱟᱱᱟ ᱵᱩᱰᱷᱟᱹ ᱵᱟᱵᱟ᱾" ᱟᱫᱚ ᱠᱷᱟᱱ ᱩᱱᱨᱮ ᱯᱤᱞᱪᱩ ᱢᱟᱹᱭ ᱢᱚᱱᱮ ᱢᱚᱱᱮ ᱛᱮ ᱢᱮᱱᱮᱫᱼᱟ, "ᱛᱟᱭ ᱛᱚ, ᱟᱹᱰᱤ ᱡᱳᱨ ᱜᱮ ᱡᱟᱹᱱᱤᱡ ᱥᱤᱵᱤᱞ ᱠᱟᱱᱟ᱾" ᱚᱱᱟᱛᱮ ᱯᱤᱞᱪᱟ ᱵᱟᱹᱵᱩᱭ ᱞᱟᱹᱭᱮᱫ ᱫᱚ᱾ ᱛᱚᱠᱷᱚᱱ ᱩᱱᱤ ᱯᱤᱞᱪᱩ ᱢᱟᱹᱭ ᱦᱚᱸᱭ ᱢᱮᱛᱟᱭ ᱠᱟᱱᱟ, ᱢᱮᱱᱫᱟ, "ᱮᱱᱟ ᱯᱤᱞᱪᱩ ᱢᱟᱹᱭ, ᱟᱪᱪᱷᱟ ᱢᱟ ᱛᱮᱦᱮᱧ ᱛᱮ ᱠᱟᱹᱴᱤᱡ ᱧᱩᱭ ᱢᱮ, ᱟᱫᱚ ᱛᱤᱥ ᱦᱚᱸ ᱟᱞᱚᱢ ᱧᱩᱭᱟ, ᱦᱳᱭ ᱥᱮ?" ᱛᱚᱠᱷᱚᱱ ᱩᱱᱤ ᱦᱚᱸ ᱩᱱᱤᱭᱟᱜ ᱠᱟᱛᱷᱟ ᱞᱮᱠᱟᱛᱮ ᱚᱱᱟ ᱢᱤᱫ ᱵᱟᱨ ᱴᱷᱚᱯ ᱡᱟᱦᱟᱸ ᱥᱟᱨᱮᱡ ᱞᱮᱱ, ᱚᱱᱟ ᱦᱚᱸᱭ ᱧᱩ ᱜᱚᱫ ᱠᱟᱫᱟ᱾ ᱟᱫᱚ ᱧᱩ ᱠᱮᱫ ᱠᱷᱟᱱ ᱩᱱᱤ ᱦᱚᱸᱭ ᱠᱩᱞᱤᱭᱮ ᱠᱟᱱᱟ, ᱟᱫᱚᱭ ᱢᱮᱛᱟᱭ ᱠᱟᱱᱟ, "ᱦᱮᱸᱫᱟᱨᱟ, ᱯᱤᱞᱪᱟ ᱵᱟᱹᱵᱩ ᱢᱟᱭ ᱢᱮᱱᱮᱫ ᱟᱹᱰᱤ ᱢᱚᱡᱽ ᱵᱩᱡᱷᱟᱹᱜ ᱠᱟᱱ, ᱛᱚ ᱪᱮᱫ ᱞᱮᱠᱟ ᱵᱩᱡᱷᱟᱹᱜ ᱠᱟᱱᱟ ᱢᱟᱥᱮ ᱥᱟᱹᱨᱤ ᱥᱟᱹᱨᱤ ᱞᱟᱹᱭ ᱢᱮ?" ᱟᱫᱚᱭ ᱢᱮᱱᱫᱟ, "ᱥᱟᱹᱨᱤ ᱜᱮ ᱵᱩᱰᱷᱟᱹ ᱵᱟᱵᱟ, ᱟᱹᱰᱤ ᱢᱚᱡᱽ ᱵᱩᱡᱷᱟᱹᱜ ᱠᱟᱱᱟ᱾" ᱟᱫᱚᱭ ᱢᱮᱛᱟᱭ ᱠᱟᱱᱟ, "ᱮᱱᱟ, ᱱᱮ ᱛᱚᱵᱮ ᱠᱟᱹᱴᱤᱡ ᱤᱧ ᱡᱩᱴᱤᱡ ᱟᱢ ᱜᱮ᱾" ᱛᱟᱦᱞᱮ ᱟᱫᱚ ᱠᱷᱟᱱ ᱩᱱᱤ ᱦᱚᱸ ᱟᱨ ᱢᱤᱫ ᱯᱷᱩᱲᱩᱜ ᱮ ᱡᱩᱴᱤᱡ ᱟᱫᱮᱭᱟ᱾ ᱚᱱᱟ ᱦᱚᱸ ᱧᱩ ᱜᱚᱫ ᱠᱟᱫᱟ, ᱩᱱᱤ ᱦᱚᱸ ᱧᱩ ᱨᱩᱠᱷᱟᱹᱭᱮᱱ ᱠᱷᱟᱱᱮ᱾ ᱛᱚᱠᱷᱚᱱ ᱩᱱᱨᱮ ᱢᱮᱱᱮᱫᱼᱟᱭ, "ᱫᱮ, ᱱᱤᱛᱚᱜ ᱚᱠᱟ ᱞᱮᱠᱟ ᱵᱩᱡᱷᱟᱹᱜ ᱠᱟᱱᱟ ᱱᱟ?" ᱟᱫᱚ ᱢᱮᱱᱫᱟ, "ᱱᱤᱛᱚᱜ ᱫᱚ ᱟᱹᱰᱤ ᱢᱚᱡᱽ ᱵᱩᱡᱷᱟᱹᱜ ᱠᱟᱱ ᱫᱚ ᱵᱩᱰᱷᱟᱹ ᱵᱟᱵᱟ, ᱴᱷᱤᱠ ᱜᱮ ᱯᱤᱞᱪᱟ ᱵᱟᱹᱵᱩ ᱫᱚᱭ ᱢᱮᱱᱮᱫᱼᱟ᱾" ᱟᱫᱚ ᱠᱷᱟᱱ ᱟᱫᱚᱭ ᱢᱮᱛᱟ ᱠᱤᱱ ᱠᱟᱱᱟ, "ᱟᱪᱪᱷᱟ, ᱛᱟᱦᱞᱮ ᱟᱨ ᱢᱤᱫ ᱯᱷᱩᱲᱩᱜ ᱠᱟᱛᱮ ᱱᱮᱧ ᱮᱢᱟ ᱵᱮᱱ ᱠᱟᱱᱟ᱾" ᱟᱫᱚ ᱠᱷᱟᱱ ᱟᱨᱦᱚᱸ ᱢᱤᱫ ᱯᱷᱩᱲᱩᱜ ᱠᱟᱛᱮ ᱮᱢᱟᱫ ᱠᱤᱱᱟᱹᱭ, ᱩᱱᱠᱤᱱ ᱫᱚ ᱚᱱᱟ ᱦᱚᱸᱠᱤᱱ ᱧᱩ ᱜᱚᱫ ᱠᱟᱫᱟ᱾ ᱛᱚᱠᱷᱚᱱ ᱩᱱᱠᱤᱱ ᱢᱟ ᱛᱤᱥ ᱦᱚᱸ ᱵᱟᱹᱠᱤᱱ ᱧᱩ ᱟᱠᱟᱫ, ᱩᱱᱠᱤᱱ ᱫᱚ ᱱᱚᱝᱠᱟ ᱟᱹᱰᱤ ᱜᱟᱱ ᱠᱤᱱ ᱵᱩᱞ ᱮᱱᱟ᱾ ᱟᱨ ᱱᱩᱠᱤᱱ ᱫᱚ ᱚᱱᱛᱮ ᱱᱚᱛᱮ ᱛᱮᱣᱮᱞ ᱜᱟᱜ ᱠᱤᱱ ᱜᱤᱛᱤᱡ ᱮᱱᱟ᱾ ᱟᱫᱚ ᱠᱷᱟᱱ ᱡᱚᱠᱷᱚᱱ ᱱᱚᱝᱠᱟ ᱛᱮᱣᱮᱞ ᱜᱟᱜ ᱠᱤᱱ ᱜᱤᱛᱤᱡ ᱮᱱᱟ, ᱛᱚᱠᱷᱟᱱ ᱜᱮ ᱩᱱᱠᱤᱱ ᱫᱚᱭ ᱥᱟᱢᱴᱟ ᱥᱟᱢᱴᱤ ᱵᱟᱲᱟ ᱦᱚᱴᱚ ᱠᱟᱫ ᱠᱤᱱ ᱛᱮ, ᱟᱫᱚ ᱦᱟᱸᱜ ᱠᱷᱟᱱ ᱟᱡ ᱫᱚᱭ ᱢᱚᱰᱷᱟᱭᱮᱱᱟ ᱚᱱᱟ ᱥᱚᱨᱚᱜᱽᱯᱩᱨᱤ ᱛᱮ, ᱚᱱᱟ ᱛᱚᱲᱮ ᱥᱩᱛᱟᱹᱢ ᱛᱮ᱾ ᱛᱚᱠᱷᱟᱱ ᱩᱱᱠᱤᱱ ᱫᱚ ᱚᱱᱮ ᱚᱱᱟ ᱱᱮᱥᱟ ᱜᱷᱳᱨ ᱨᱮ ᱵᱩᱞ ᱚᱠᱛᱚ ᱨᱮ ᱩᱱᱠᱤᱱ ᱫᱚ ᱢᱟᱹᱱᱢᱤ ᱵᱟᱹᱰ ᱤᱛᱟᱹ ᱦᱚᱸᱠᱤᱱ ᱩᱨᱩᱫ ᱞᱮᱫ ᱛᱟᱦᱮᱸ ᱠᱟᱱᱟ ᱵᱟᱯᱫᱷᱚᱱ᱾ ᱜᱮ ᱵᱟᱯᱫᱷᱚᱱ᱾ ᱟᱨ ᱱᱚᱣᱟᱛᱮ ᱱᱩᱭ ᱯᱤᱞᱪᱤ ᱢᱟᱹᱭ ᱫᱚᱭ ᱯᱮᱨᱮᱡ ᱦᱚᱲᱢᱚ ᱞᱮᱱ ᱛᱟᱦᱮᱸ ᱠᱟᱱᱟ᱾ ᱛᱚᱠᱷᱟᱱ ᱯᱤᱞᱪᱤ ᱢᱟᱹᱭ ᱡᱚᱠᱷᱚᱱᱮ ᱯᱮᱨᱮᱡ ᱦᱚᱲᱢᱚᱭᱮᱱᱟ, ᱛᱚᱠᱷᱟᱱ ᱱᱩᱭ ᱞᱤᱴᱷᱟᱹ ᱜᱚᱰᱮᱛᱮ ᱢᱮᱱᱮᱜᱼᱟᱭ, "ᱱᱤᱛᱚᱜ ᱢᱟ ᱢᱟᱹᱱᱢᱤ ᱵᱟᱹᱰᱚᱜ ᱦᱚᱨ ᱨᱮ, ᱛᱚᱠᱷᱟᱱ ᱱᱩᱠᱩ ᱢᱟᱹᱱᱢᱤ ᱫᱚ ᱚᱠᱚᱭ ᱥᱩᱥᱟᱹᱨ ᱠᱚᱣᱟᱭ?" ᱩᱱ ᱫᱚ ᱞᱤᱴᱷᱟᱹ ᱜᱚᱰᱮᱛ ᱟᱹᱰᱤ ᱟᱠ ᱯᱟᱠ ᱨᱮ ᱯᱟᱲᱟᱣ ᱟᱠᱟᱱᱟᱭ᱾ ᱞᱟᱹᱭᱫᱟᱭ, "ᱛᱟᱭ ᱛᱚ ᱪᱮᱫ ᱤᱧ ᱪᱤᱠᱟᱹᱭᱟ? ᱮᱱᱟᱱ ᱢᱟ ᱥᱤᱥᱤᱨᱡᱟᱹᱣᱤᱡ ᱦᱚᱨᱤ ᱴᱷᱟᱹᱠᱩᱨ ᱵᱟᱹᱧ ᱵᱩᱡᱷᱟᱹᱣ ᱥᱟᱫᱷᱟᱣ ᱟᱠᱟᱫᱮ, ᱟᱨ ᱱᱤᱛᱚᱜ ᱢᱟ ᱢᱟᱹᱱᱢᱤ ᱵᱟᱹᱰᱚᱜ ᱦᱚᱨ ᱨᱮ, ᱛᱟᱦᱞᱮ ᱱᱩᱠᱩ ᱢᱟᱹᱱᱢᱤ ᱫᱚ ᱚᱠᱚᱭ ᱥᱩᱥᱟᱹᱨ ᱠᱚᱣᱟᱭ?" ᱛᱚᱠᱷᱟᱱ ᱩᱱᱨᱮ ᱩᱭᱦᱟᱹᱨ ᱵᱷᱟᱹᱵᱤᱭᱟᱭ, ᱪᱮ ᱡᱟᱦᱟᱸ ᱛᱤᱱᱟᱹᱜ ᱜᱤᱧ ᱵᱷᱩᱞ ᱟᱠᱟᱫ ᱟᱨ ᱡᱟᱦᱟᱸ ᱛᱤᱱᱟᱹᱜ ᱜᱤᱧ ᱵᱟᱹᱲᱤᱡ ᱟᱠᱟᱫ, ᱤᱧ ᱫᱚ ᱥᱤᱥᱤᱨᱡᱟᱹᱣᱤᱡ ᱦᱚᱨᱤ ᱴᱷᱟᱹᱠᱩᱨ ᱴᱷᱮᱱ ᱪᱟᱞᱟᱣ ᱠᱟᱛᱮ ᱡᱟᱸᱜᱟ ᱨᱮ ᱥᱟᱵ ᱠᱟᱛᱮ ᱤᱧ ᱱᱮᱦᱚᱨᱚᱜᱼᱟ, ᱪᱮ ᱦᱚᱨᱤ ᱴᱷᱟᱹᱠᱩᱨ, ᱤᱧ ᱫᱚ ᱟᱹᱰᱤ ᱜᱟᱱᱤᱧ ᱵᱷᱩᱞ ᱟᱠᱟᱫᱟ᱾ ᱛᱚᱠᱷᱟᱱ ᱱᱩᱭ ᱞᱤᱴᱷᱟᱹ ᱜᱚᱰᱮᱛ ᱫᱚ ᱥᱚᱨᱚᱜᱽᱯᱩᱨᱤ ᱪᱟᱞᱟᱣ ᱠᱟᱛᱮ ᱱᱩᱭ ᱦᱚᱨᱤ ᱴᱷᱟᱹᱠᱩᱨᱟᱜ ᱡᱟᱸᱜᱟ ᱨᱮ ᱥᱟᱵ ᱠᱟᱛᱮ ᱦᱚᱨᱦᱚᱞᱞᱤ ᱦᱚᱢᱚᱨ ᱦᱟᱞᱟᱝᱮᱜᱼᱟᱭ᱾ ᱢᱮᱱᱮᱜᱼᱟᱭ, "ᱦᱚᱨᱤ ᱴᱷᱟᱹᱠᱩᱨ, ᱡᱟᱦᱟᱸ ᱛᱤᱱᱟᱹᱜ ᱜᱤᱧ ᱵᱷᱩᱞ ᱟᱠᱟᱫ, ᱡᱟᱦᱟᱸ ᱛᱤᱱᱟᱹᱜ ᱜᱤᱧ ᱵᱟᱹᱲᱤᱡ ᱟᱠᱟᱫ, ᱤᱠᱟᱹ ᱠᱟᱹᱧ ᱜᱮᱭᱟᱢ ᱵᱟᱲᱮ?" ᱟᱫᱚᱭ ᱢᱮᱱᱮᱜᱼᱟ, "ᱮ, ᱪᱮᱫ ᱨᱮᱫᱚᱢ ᱪᱤᱠᱟᱹᱭᱮᱱᱟ ᱟᱨ ᱪᱮᱫᱟᱜ ᱱᱚᱝᱠᱟ ᱫᱚᱢ ᱨᱚᱫᱷᱚᱱ ᱦᱚᱢᱚᱨ ᱦᱟᱞᱟᱝᱮᱜᱼᱟ?" ᱟᱫᱚ ᱩᱱᱨᱮ ᱢᱮᱱᱮᱜᱼᱟᱭ, ᱪᱮ ᱦᱚᱨᱤ ᱴᱷᱟᱹᱠᱩᱨ, ᱱᱚᱜᱼᱚᱭ ᱱᱤᱛᱚᱜ ᱢᱟᱹᱱᱢᱤ ᱵᱟᱹᱰᱚᱜ ᱦᱚᱨ ᱨᱮ, ᱛᱚᱠᱷᱟᱱ ᱱᱩᱠᱩ ᱢᱟᱹᱱᱢᱤ ᱫᱚ ᱚᱠᱚᱭ ᱥᱩᱥᱟᱹᱨ ᱠᱚᱣᱟᱭ? ᱟᱫᱚᱭ ᱢᱮᱱᱫᱟ, "ᱳ, ᱱᱚᱣᱟ ᱞᱟᱹᱭᱛᱮ ᱟᱢ ᱫᱚ ᱱᱚᱝᱠᱟᱢ ᱨᱚᱫᱷᱚᱱ ᱦᱚᱢᱚᱨ ᱦᱟᱞᱟᱝ ᱮᱫᱟ?" ᱟᱫᱚᱭ ᱢᱮᱱᱮᱜᱼᱟ, "ᱦᱳᱭ, ᱤᱧ ᱫᱚ ᱱᱚᱣᱟ ᱞᱟᱹᱭᱛᱮ ᱱᱚᱝᱠᱟᱧ ᱨᱚᱫᱷᱚᱱ ᱦᱚᱢᱚᱨ ᱦᱟᱞᱟᱝᱮᱜᱼᱟ᱾" ᱟᱫᱚᱭ ᱢᱮᱛᱟᱭ ᱠᱟᱱᱟᱭ, "ᱳ, ᱴᱷᱤᱠ ᱟᱪᱷᱮ, ᱟᱢ ᱫᱚ ᱢᱤᱫᱴᱟᱝ ᱠᱟᱹᱢᱤ ᱦᱩᱭᱩᱜ ᱛᱟᱢᱟ᱾" ᱟᱫᱚ ᱠᱷᱟᱱ ᱢᱮᱱᱮᱜᱼᱟᱭ, "ᱚᱠᱟ ᱞᱮᱠᱟᱱ ᱠᱟᱹᱢᱤ, ᱦᱚᱨᱤ ᱴᱷᱟᱹᱠᱩᱨ?" ᱟᱫᱚᱭ ᱢᱮᱛᱟᱭ ᱠᱟᱱᱟ, "ᱫᱩ, ᱟᱢ ᱫᱚ ᱵᱟᱨᱭᱟ ᱠᱳᱥ ᱨᱮᱱ ᱢᱟᱹᱱᱢᱤ ᱵᱮᱱᱟᱣ ᱟᱹᱜᱩ ᱠᱤᱱ ᱢᱮ ᱟᱨ ᱤᱧᱟᱹᱜ ᱥᱟᱢᱟᱝ ᱛᱮ ᱥᱮᱴᱮᱨ ᱠᱤᱱ ᱢᱮ᱾ ᱢᱤᱫ ᱫᱚ ᱵᱮᱱᱟᱣ ᱟᱹᱜᱩᱭᱮᱢ ᱦᱚᱭᱚ ᱦᱟᱲᱟᱢ ᱟᱨ ᱢᱤᱫ ᱫᱚ ᱵᱮᱱᱟᱣ ᱟᱹᱜᱩᱭᱮᱢ ᱫᱷᱟᱹᱭ ᱵᱩᱰᱷᱤ ᱟᱭᱳ᱾ ᱛᱚᱠᱷᱟᱱ ᱩᱱᱤᱭᱟᱜ ᱠᱟᱛᱷᱟ ᱞᱮᱠᱟ ᱛᱮᱜᱮ ᱩᱱᱤ ᱫᱚ ᱵᱟᱨᱭᱟ ᱢᱟᱹᱱᱢᱤ ᱵᱮᱱᱟᱣ ᱟᱹᱜᱩ ᱠᱮᱫ ᱠᱤᱱᱟᱹᱭ ᱟᱨᱮ ᱩᱱᱤᱭᱟᱜ ᱥᱟᱢᱟᱝ ᱛᱮ ᱥᱮᱴᱮᱨ ᱠᱮᱫ ᱠᱤᱱᱟᱹᱭ᱾ ᱟᱨ ᱟᱭᱟᱜ ᱚᱱᱟ ᱚᱝ ᱫᱟᱲᱮ ᱛᱮ ᱩᱱᱠᱤᱱᱟᱜ ᱦᱚᱲᱢᱚ ᱨᱮ ᱡᱤᱣᱤ ᱥᱚᱞᱚᱝ ᱠᱮᱫᱟᱭ᱾ ᱟᱨ ᱢᱮᱛᱟᱦᱟᱭ ᱠᱟᱱᱟᱭ ᱡᱮ, "ᱫᱳ, ᱱᱩᱭ ᱦᱚᱭᱚ ᱦᱟᱲᱟᱢ ᱠᱷᱟᱱ ᱫᱚ ᱚᱱᱟ ᱞᱚᱭᱚᱢ ᱪᱟᱧᱪᱤᱨ ᱪᱟᱸᱫᱟᱱ ᱫᱟᱨᱮ ᱵᱩᱴᱟᱹ ᱨᱮ ᱴᱷᱟᱶ ᱠᱟᱭ ᱢᱮ, ᱟᱨ ᱱᱩᱭ ᱫᱷᱟᱹᱭ ᱵᱩᱰᱷᱤ ᱟᱭᱳ ᱠᱷᱟᱱ ᱫᱚ ᱩᱞᱮ ᱫᱟᱨᱮ ᱵᱩᱴᱟᱹ ᱨᱮ ᱴᱷᱟᱶ ᱠᱟᱭ ᱢᱮ᱾" ᱛᱚᱠᱷᱚᱱ ᱩᱱᱤᱭᱟᱜ ᱠᱟᱛᱷᱟ ᱞᱮᱠᱟ ᱛᱮᱜᱮ ᱱᱩᱭ ᱦᱚᱭᱚ ᱦᱟᱲᱟᱢ ᱫᱚ ᱞᱚᱭᱚᱢ ᱪᱟᱧᱪᱤᱨ ᱪᱟᱸᱫᱟᱱ ᱫᱟᱨᱮ ᱵᱩᱴᱟᱹ ᱨᱮ ᱴᱷᱟᱶ ᱠᱮᱫᱮᱭᱟᱭ, ᱟᱨ ᱩᱱᱤ ᱫᱷᱟᱹᱭ ᱵᱩᱰᱷᱤ ᱟᱭᱳ ᱫᱚ ᱩᱱᱤ ᱩᱞᱮ ᱫᱟᱨᱮ ᱵᱩᱴᱟᱹ ᱨᱮ ᱴᱷᱟᱶ ᱠᱮᱫᱮᱭᱟᱭ᱾ ᱛᱚᱠᱷᱚᱱ ᱵᱟᱹᱭ ᱵᱟᱹᱭ ᱛᱮ ᱱᱩᱭ ᱯᱤᱞᱪᱤ ᱢᱟᱹᱭ ᱫᱚ ᱞᱟᱸᱜᱟ ᱦᱤᱡᱩᱜ ᱠᱟᱱᱟ᱾ ᱱᱩᱭ ᱯᱤᱞᱪᱤ ᱢᱟᱹᱭᱟᱜ ᱩᱢᱮᱨ 10 ᱢᱟᱥ 10 ᱫᱤᱱ ᱥᱮᱴᱮᱨ ᱦᱤᱡᱩᱜ ᱠᱟᱱ ᱛᱟᱭᱟ᱾ ᱛᱚᱠᱷᱚᱱ ᱱᱩᱭ ᱯᱤᱞᱪᱤ ᱢᱟᱹᱭ ᱫᱚ ᱢᱤᱫ ᱫᱤᱱᱚᱜ ᱫᱚ ᱫᱚᱢᱮ ᱨᱚᱫᱷᱚᱱ ᱜᱮᱨᱟᱝᱮᱜᱼᱟᱭ᱾ ᱛᱚᱠᱷᱚᱱ ᱡᱚᱠᱷᱚᱱ ᱫᱚᱢᱮ ᱨᱚᱫᱷᱚᱱ ᱜᱮᱨᱟᱝᱮᱜᱼᱟᱭ, ᱤᱱᱟᱹ ᱦᱤᱞᱳᱜ ᱫᱚ ᱱᱩᱭ ᱯᱮᱞᱪᱟ ᱵᱟᱹᱵᱩ ᱫᱚ ᱱᱟᱦᱟᱜ ᱩᱱᱤᱭᱟᱜ ᱨᱚᱫᱷᱚᱱ ᱜᱮᱨᱟᱝ ᱟᱸᱡᱚᱢ ᱛᱮ ᱜᱷᱟᱱᱮᱠ ᱫᱚ ᱚᱸᱰᱮ ᱪᱷᱟᱴᱠᱟ ᱫᱩᱣᱟᱹᱨ ᱨᱮ ᱩᱰᱩᱠᱚᱜ ᱠᱟᱱ ᱟᱹᱠᱤᱱᱤᱡ ᱵᱩᱰᱷᱟᱹ ᱵᱟᱵᱟᱭ ᱠᱚᱭᱚᱜᱮ ᱠᱟᱱᱟᱭ, ᱟᱨ ᱜᱷᱟᱱᱮᱠ ᱫᱚ ᱟᱨᱦᱚᱸ ᱚᱲᱟᱜ ᱮ ᱵᱚᱞᱚᱱ ᱠᱟᱱ᱾ ᱱᱩᱭ ᱫᱚ ᱟᱹᱰᱤ ᱟᱠ ᱯᱟᱠ ᱨᱮ ᱱᱟᱦᱟᱜ ᱮ ᱯᱟᱲᱟᱣ ᱠᱟᱱᱟ, ᱪᱮᱫ ᱤᱧ ᱪᱤᱠᱟᱹᱭᱟ, ᱪᱮᱫ ᱵᱟᱹᱧ ᱪᱤᱠᱟᱹᱭᱟ᱾ ᱛᱚᱠᱷᱚᱱ ᱤᱱᱟᱹ ᱦᱤᱞᱳᱜ ᱦᱚᱸ ᱟᱹᱠᱤᱱᱤᱡ ᱵᱩᱰᱷᱟᱹ ᱵᱟᱵᱟ ᱫᱚ ᱢᱚᱰᱷᱟ ᱠᱟᱱᱟ ᱚᱱᱟ ᱥᱚᱨᱚᱜᱽᱯᱩᱨᱤ ᱛᱮ ᱛᱚᱲᱮ ᱥᱩᱛᱟᱹᱢ ᱛᱮ᱾ ᱛᱚᱠᱷᱚᱱ ᱡᱚᱠᱷᱚᱱᱮ ᱦᱮᱡ ᱜᱚᱫ ᱮᱱᱟ, ᱢᱮᱱᱮᱫᱼᱟᱭ ᱱᱩᱭ ᱯᱮᱞᱪᱟ ᱵᱟᱹᱵᱩ ᱟᱹᱠᱤᱱᱤᱡ ᱵᱩᱰᱷᱟᱹ ᱵᱟᱵᱟᱭ ᱢᱮᱛᱟᱭ ᱠᱟᱱᱟ, "ᱪᱮ ᱵᱩᱰᱷᱟᱹ ᱵᱟᱵᱟ, ᱚᱠᱟ ᱛᱮ ᱪᱚᱢ ᱪᱟᱞᱟᱣ ᱠᱟᱱ?" ᱟᱫᱚᱭ ᱢᱮᱱᱮᱫᱼᱟ, "ᱮᱭᱟ, ᱚᱠᱟᱛᱮ ᱵᱟᱹᱧ ᱪᱟᱞᱟᱣ ᱞᱮᱱ, ᱚᱱᱮ ᱯᱩᱠᱷᱨᱤ ᱥᱮᱫ ᱤᱧ ᱪᱟᱞᱟᱣ ᱞᱮᱱ᱾" ᱟᱫᱚ ᱠᱷᱟᱱ ᱞᱟᱹᱭᱫᱟᱭ, "ᱪᱚᱞᱚ ᱥᱮ, ᱪᱚᱞᱚ ᱥᱮ, ᱧᱮᱞᱮ ᱢᱮ, ᱱᱩᱭ ᱯᱤᱞᱪᱤ ᱢᱟᱹᱭ ᱫᱚ ᱛᱤᱦᱤᱧ ᱫᱚ ᱫᱚᱢᱮ ᱨᱚᱫᱷᱚᱱ ᱜᱮᱨᱟᱝ ᱮᱜᱼᱟᱭ᱾" ᱟᱫᱚᱭ ᱢᱮᱱᱫᱟ, "ᱥᱟᱹᱨᱤ ᱥᱮ ᱪᱮᱛᱟᱭᱟ?" ᱟᱫᱚᱭ ᱢᱮᱱᱫᱟ, "ᱦᱮᱸ ᱠᱟᱛᱷᱟᱭ ᱥᱟᱹᱨᱤᱜᱮ, ᱫᱚᱢᱮ ᱨᱚᱫᱷᱚᱱ ᱜᱮᱨᱟᱝ ᱮᱫᱟᱭ᱾" ᱟᱫᱚ ᱠᱷᱟᱱ ᱥᱟᱹᱨᱤᱜᱮ ᱪᱟᱞᱟᱣ ᱠᱟᱛᱮ ᱠᱤᱱ ᱧᱮᱞᱮ ᱠᱟᱱ ᱫᱚ ᱯᱤᱞᱪᱤ ᱢᱟᱹᱭ ᱫᱚᱢᱮ ᱜᱮ ᱨᱚᱫᱷᱚᱱ ᱜᱮᱨᱟᱝ ᱮᱜᱼᱟᱭ᱾ ᱛᱚᱠᱷᱚᱱ ᱩᱱᱨᱮ ᱩᱱᱤ ᱟᱹᱠᱤᱱᱤᱡ ᱵᱩᱰᱷᱟᱹ ᱵᱟᱵᱟ ᱯᱮᱞᱪᱟ ᱵᱟᱹᱵᱩᱭ ᱢᱮᱛᱟᱭ ᱠᱟᱱᱟ, "ᱮᱭᱟ, ᱟᱞᱟᱝ ᱢᱟ ᱵᱟᱱᱟ ᱦᱚᱲ ᱜᱮ ᱵᱟᱵᱟ ᱦᱚᱲ, ᱛᱚᱠᱷᱚᱱ ᱟᱭᱳ ᱦᱚᱲᱟᱜ ᱢᱚᱨᱢᱚ ᱠᱚᱨᱢᱚ ᱫᱚ ᱟᱞᱟᱝ ᱫᱚ ᱪᱮᱫ ᱞᱟᱝ ᱵᱩᱡᱷᱟᱹᱣᱟ?" ᱛᱚᱠᱷᱚᱱ ᱩᱱᱨᱮ ᱢᱮᱛᱟ ᱦᱟᱸᱜ ᱠᱷᱟᱱ ᱟᱫᱚᱭ ᱢᱮᱛᱟᱦᱟᱭ ᱠᱟᱱᱟ ᱦᱟᱸᱜ ᱠᱷᱟᱱ ᱚᱠᱟ ᱞᱮᱠᱟᱱ ᱠᱟᱛᱷᱟ ᱦᱟᱸᱜ? ᱫᱩᱥᱮ ᱯᱤᱞᱪᱟ ᱪᱟᱞᱟᱜ ᱢᱮ ᱥᱮ, ᱠᱩᱞᱤ ᱠᱩᱞᱤ ᱛᱮ ᱪᱟᱞᱟᱜ ᱢᱮ ᱥᱮ᱾ ᱫᱩᱥᱮ ᱯᱤᱞᱪᱟ ᱪᱟᱞᱟᱜ ᱢᱮ ᱥᱮ, ᱠᱩᱞᱤ ᱠᱩᱞᱤ ᱛᱮ ᱪᱟᱞᱟᱜ ᱢᱮ ᱥᱮ᱾ ᱩᱞ ᱫᱟᱨᱮ ᱵᱩᱴᱟᱹ ᱨᱮᱫᱚ ᱫᱟᱭᱟ ᱵᱩᱰᱷᱤ ᱢᱮᱱᱟᱜ ᱟᱠᱟᱫᱮ᱾ ᱩᱞ ᱫᱟᱨᱮ ᱵᱩᱴᱟᱹ ᱨᱮᱫᱚ ᱫᱟᱭᱟ ᱵᱩᱰᱷᱤ ᱢᱮᱱᱟᱜ ᱟᱠᱟᱫᱮ᱾ ᱫᱩᱥᱮ ᱯᱤᱞᱪᱟ ᱫᱟᱭᱟ ᱵᱩᱰᱷᱤ ᱵᱟᱹᱱᱤᱡ ᱟᱹᱜᱩᱭᱟ᱾ ᱫᱩᱥᱮ ᱯᱤᱞᱪᱟ ᱫᱟᱭᱟ ᱵᱩᱰᱷᱤ ᱵᱟᱹᱱᱤᱡ ᱟᱹᱜᱩᱭᱟ᱾ ᱟᱫᱚ ᱠᱷᱟᱱ ᱵᱟᱯᱫᱷᱚᱱ, ᱱᱩᱭ ᱯᱤᱞᱪᱟ ᱵᱟᱹᱵᱩ ᱟᱹᱠᱤᱱᱤᱡ ᱵᱩᱰᱷᱟᱹ ᱵᱟᱵᱟᱣᱟᱜ ᱠᱟᱛᱷᱟ ᱞᱮᱠᱟᱛᱮ ᱪᱟᱞᱟᱣᱱᱟ ᱩᱱᱤ ᱫᱷᱟᱹᱭ ᱵᱩᱰᱷᱤ ᱟᱭᱳ ᱴᱷᱮᱱ᱾ ᱟᱨ ᱪᱟᱞᱟᱣ ᱠᱟᱛᱮ ᱢᱮᱛᱟᱭ ᱠᱟᱱᱟ ᱡᱮ, "ᱟᱭᱳ, ᱟᱹᱞᱤᱧ ᱨᱮᱱ ᱵᱩᱰᱷᱟᱹ ᱵᱟᱵᱟᱭ ᱢᱮᱱ ᱠᱟᱫᱟ ᱡᱮ ᱠᱟᱛᱷᱟᱡ ᱤᱧ ᱥᱟᱝᱜᱮ ᱥᱟᱶᱛᱮ ᱜᱮ ᱪᱚᱞᱚ ᱪᱟᱞᱟᱜ ᱦᱩᱭᱩᱜ ᱛᱟᱢᱟ᱾" ᱟᱫᱚ ᱠᱷᱟᱱ ᱩᱱᱤ ᱫᱷᱟᱹᱭ ᱵᱩᱰᱷᱤ ᱟᱭᱳ ᱦᱚᱸ ᱩᱱᱤ ᱯᱤᱞᱪᱟ ᱵᱟᱹᱵᱩ ᱥᱟᱶ ᱥᱟᱶ ᱛᱮᱜᱮ ᱦᱟᱸᱜ ᱮ ᱦᱮᱡ ᱥᱮᱴᱮᱨ ᱮᱱᱟ᱾ ᱧᱮᱞᱮ ᱠᱟᱱ ᱫᱚᱭ ᱥᱟᱹᱨᱤᱜᱮ ᱯᱤᱞᱪᱩ ᱢᱟᱹᱭ ᱫᱚᱢᱮ ᱟᱠᱟᱭ ᱨᱟᱸᱫᱟᱭ ᱦᱟᱨᱠᱮᱛᱚᱜ ᱠᱟᱱᱟ᱾ ᱛᱚᱠᱷᱟᱱ ᱩᱱᱨᱮ ᱱᱩᱭ ᱫᱷᱟᱹᱭ ᱵᱩᱰᱷᱤ ᱟᱭᱳ ᱫᱚ ᱱᱩᱭ ᱯᱤᱞᱪᱩ ᱢᱟᱹᱭ ᱫᱚ ᱥᱩᱱᱩᱢ ᱠᱚᱭ ᱚᱡᱚᱜ ᱵᱟᱲᱟᱭᱟᱫᱮ ᱛᱮ, ᱢᱟᱹᱞᱤᱥ ᱵᱟᱲᱟ ᱠᱟᱭ ᱛᱮᱜᱮ ᱱᱩᱭ ᱯᱤᱞᱪᱩ ᱢᱟᱹᱭ ᱢᱟ ᱱᱚᱜᱼᱚ ᱨᱚᱫᱷᱚᱱ ᱜᱨᱟᱢ ᱠᱷᱚᱱᱮ ᱨᱟᱣᱟᱞ ᱮᱱᱟ᱾ ᱢᱮᱱᱫᱚ ᱱᱩᱭ ᱯᱤᱞᱪᱩ ᱢᱟᱹᱭ ᱨᱮᱱ ᱡᱚᱢᱚᱠ ᱛᱮ ᱵᱟᱨᱭᱟ ᱜᱤᱫᱽᱨᱟᱹ ᱠᱤᱱ ᱚᱢᱚᱱᱮᱱ ᱛᱟᱭᱟ᱾ ᱢᱤᱫ ᱫᱚ ᱠᱚᱲᱟ ᱜᱤᱫᱽᱨᱟᱹ ᱟᱨ ᱢᱤᱫ ᱫᱚ ᱠᱩᱲᱤ ᱜᱤᱫᱽᱨᱟᱹ᱾ ᱛᱚᱠᱷᱟᱱ ᱩᱱᱠᱤᱱ ᱜᱤᱫᱽᱨᱟᱹᱣᱟᱜ ᱵᱩᱠᱟᱹ ᱠᱚ ᱜᱮᱫ ᱞᱟᱜᱼᱟ᱾ ᱠᱚᱲᱟ ᱜᱤᱫᱽᱨᱟᱹ ᱠᱷᱟᱱ ᱫᱚ ᱩᱜᱽᱞᱤ ᱥᱟᱨ ᱛᱮ ᱟᱨ ᱠᱩᱲᱤ ᱜᱤᱫᱽᱨᱟᱹ ᱠᱷᱟᱱ ᱫᱚ ᱡᱷᱩᱱᱩᱠ ᱛᱮ᱾ ᱟᱨ ᱩᱱᱠᱤᱱ ᱜᱤᱫᱽᱨᱟᱹᱣᱟᱜ ᱧᱩᱛᱩᱢ ᱠᱚ ᱧᱩᱢ ᱦᱟᱞᱟᱝ ᱞᱮᱫ ᱛᱟᱦᱮᱸ ᱠᱟᱱᱟ᱾ ᱠᱚᱲᱟ ᱜᱤᱫᱽᱨᱟᱹ ᱫᱚᱠᱚ ᱧᱩᱢ ᱦᱟᱞᱟᱝ ᱞᱮᱫᱮ ᱛᱟᱦᱮᱸ ᱠᱟᱱᱟ ᱦᱟᱥᱟ ᱢᱮᱱᱛᱮ, ᱟᱨ ᱠᱩᱲᱤ ᱜᱤᱫᱽᱨᱟᱹ ᱫᱚᱠᱚ ᱧᱩᱢ ᱦᱟᱞᱟᱝ ᱞᱮᱫᱮ ᱛᱟᱦᱮᱸ ᱠᱟᱱᱟ ᱦᱟᱹᱥᱤ ᱢᱮᱱᱛᱮ᱾ ᱩᱱᱠᱩᱣᱟᱜ ᱩᱭᱦᱟᱹᱨ ᱵᱷᱟᱹᱵᱤ ᱫᱚ ᱱᱚᱣᱟ ᱛᱟᱦᱮᱸ ᱞᱮᱱᱟ ᱡᱮ ᱯᱤᱞᱪᱩ ᱵᱟᱹᱵᱩ ᱟᱨ ᱯᱤᱞᱪᱩ ᱢᱟᱹᱭ ᱨᱮᱱ ᱫᱚ ᱟᱭᱳ ᱟᱨ ᱵᱟᱵᱟ ᱫᱚ ᱦᱟᱸᱥ ᱟᱨ ᱦᱟᱹᱥᱤᱞ ᱠᱤᱱ ᱛᱟᱦᱮᱸ ᱠᱟᱱᱟ᱾ ᱚᱱᱟ ᱩᱭᱦᱟᱹᱨ ᱠᱟᱛᱮ ᱩᱱᱠᱤᱱᱟᱜ ᱧᱩᱛᱩᱢ ᱠᱚ ᱧᱩᱢ ᱦᱟᱞᱟᱝ ᱞᱮᱫ ᱛᱟᱹᱠᱤᱱᱟ᱾ ᱛᱚᱠᱷᱟᱱ ᱛᱮᱦᱮᱧ ᱦᱚᱸ ᱚᱱᱟ ᱩᱭᱦᱟᱹᱨ ᱟᱵᱚᱣᱟᱜ ᱠᱷᱮᱨᱣᱟᱞ ᱥᱟᱶᱛᱟ ᱨᱮ ᱪᱚᱞᱚᱛ ᱢᱮᱱᱟᱜ ᱟᱠᱟᱫ ᱜᱮᱭᱟ᱾ ᱱᱚᱣᱟ ᱩᱭᱦᱟᱹᱨ ᱫᱚ ᱚᱠᱟ ᱦᱤᱞᱳᱜ ᱵᱚᱱ ᱪᱚᱞᱚᱛᱟ? ᱱᱚᱣᱟ ᱩᱭᱦᱟᱹᱨ ᱫᱚ ᱪᱚᱞᱚᱛᱟᱵᱚᱱ ᱢᱤᱫᱴᱟᱝ ᱜᱤᱫᱽᱨᱟᱹᱭ ᱚᱢᱚᱱᱮᱱ ᱦᱤᱞᱳᱜ ᱦᱚᱸ, ᱟᱨ ᱩᱱᱤ ᱜᱤᱫᱽᱨᱟᱹ ᱡᱮ ᱦᱤᱞᱳᱜ ᱵᱚᱱ ᱪᱷᱟᱹᱴᱭᱟᱹᱨᱮᱭᱟ, ᱚᱱᱟ ᱦᱤᱞᱳᱜ ᱦᱚᱸ᱾ ᱛᱚᱠᱷᱟᱱ ᱪᱮᱫ ᱵᱚᱱ ᱪᱤᱠᱟᱹᱭᱟ? ᱩᱱᱤ ᱜᱚᱲᱚᱢ ᱧᱩᱛᱩᱢ ᱵᱚᱱ ᱧᱩᱢ ᱦᱟᱞᱟᱝ ᱛᱟᱭᱟ᱾ ᱛᱚᱠᱷᱟᱱ ᱮᱱ ᱦᱤᱞᱳᱜ ᱜᱮ ᱩᱱᱤ ᱵᱩᱰᱷᱟᱹ ᱵᱟᱵᱟ ᱛᱟᱠᱚ ᱜᱮ ᱱᱚᱣᱟ ᱩᱭᱦᱟᱹᱨ ᱫᱚᱠᱚ ᱩᱫᱩᱜ ᱥᱤᱠᱷᱟᱹ ᱦᱚᱴᱚᱣᱟᱫ ᱵᱚᱱᱟ᱾ ᱛᱚᱠᱷᱟᱱ ᱵᱟᱹᱭ ᱵᱟᱹᱭ ᱛᱮ ᱦᱟᱸᱜ ᱠᱷᱟᱱ ᱩᱱᱤ ᱦᱚᱭᱚ ᱦᱟᱲᱟᱢ ᱦᱚᱦᱚ ᱟᱹᱜᱩ ᱠᱟᱛᱮᱫ ᱩᱱᱠᱩ ᱫᱚ ᱚᱱᱮ ᱪᱷᱩᱛ ᱦᱚᱸᱠᱚ ᱯᱷᱮᱲᱟᱣ ᱞᱮᱫ ᱛᱟᱦᱮᱸ ᱠᱟᱱᱟ ᱵᱟᱵᱟ᱾ ᱟᱨ ᱫᱤᱱ ᱫᱤᱱ ᱛᱮ ᱵᱟᱹᱭ ᱵᱟᱹᱭ ᱛᱮ ᱩᱱᱠᱤᱱ ᱯᱮᱞᱪᱟ ᱵᱟᱹᱵᱩ ᱟᱨ ᱯᱤᱞᱪᱤ ᱢᱟᱹᱭ ᱨᱮᱱ ᱫᱚ ᱥᱟᱛᱚ ᱠᱚᱲᱟ ᱥᱟᱛᱚ ᱠᱩᱲᱤ ᱠᱚ ᱚᱢᱚᱱ ᱞᱮᱱ ᱛᱟᱹᱠᱤᱱ ᱛᱟᱦᱮᱸ ᱠᱟᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱟᱨ ᱩᱱᱠᱩ ᱜᱤᱫᱽᱨᱟᱹ ᱧᱩᱛᱩᱢ ᱠᱚ ᱧᱩᱢ ᱦᱟᱞᱟᱝ ᱞᱮᱫ ᱛᱟᱦᱮᱸ ᱠᱟᱱᱟ᱾ ᱩᱱᱤ ᱢᱟᱨᱟᱝᱤᱡ ᱡᱟᱦᱟᱸᱭ ᱫᱚ ᱦᱟᱥᱟ ᱢᱮᱱᱛᱮ ᱠᱚ ᱧᱩᱢ ᱞᱮᱫᱮ ᱜᱚᱲᱚᱢ ᱧᱩᱛᱩᱢ, ᱩᱱᱤᱭᱟᱜ ᱟᱥᱚᱞ ᱧᱩᱛᱩᱢ ᱫᱚ ᱦᱩᱭᱩᱜ ᱠᱟᱱ ᱛᱟᱭᱟ ᱞᱤᱴᱟᱹ ᱠᱟᱛᱨᱤ᱾ ᱚᱱᱟ ᱛᱟᱭᱚᱢᱤᱡ ᱫᱚ ᱞᱟᱹᱣ ᱞᱟᱠᱷᱟᱱ, ᱚᱱᱟ ᱛᱟᱭᱚᱢᱤᱡ ᱫᱚ ᱴᱮᱸᱜᱚᱡ ᱥᱩᱨᱟᱹᱭ, ᱟᱨ ᱚᱱᱟ ᱛᱟᱭᱚᱢᱤᱡ ᱫᱚ ᱨᱚᱛᱚᱱ ᱯᱚᱲᱟ, ᱟᱨ ᱚᱱᱟ ᱛᱟᱭᱚᱢᱤᱡ ᱫᱚ ᱵᱷᱤᱢ, ᱟᱨ ᱚᱱᱟ ᱛᱟᱭᱚᱢᱤᱡ ᱫᱚ ᱚᱨᱡᱩᱱ᱾ ᱛᱤᱱᱟᱹᱜ ᱠᱚ ᱦᱩᱭᱱᱟ? ᱦᱩᱭᱱᱟ ᱠᱚ ᱜᱚᱢᱠᱮ ᱛᱩᱨᱩᱭ ᱜᱚᱴᱮᱡ᱾ ᱛᱩᱨᱩᱭ ᱜᱚᱴᱟᱝ᱾ ᱟᱨ ᱱᱩᱭ ᱦᱚᱯᱚᱱ ᱵᱟᱹᱵᱩ ᱫᱚ, ᱱᱩᱭ ᱫᱚ ᱦᱩᱫᱩᱲ ᱫᱩᱨᱜᱟᱹ ᱢᱮᱱᱛᱮ ᱠᱚ ᱧᱩᱢ ᱦᱟᱞᱟᱝ ᱞᱮᱫᱮ ᱛᱟᱦᱮᱸ ᱠᱟᱱᱟ ᱵᱟᱯᱫᱷᱚᱱ᱾ ᱥᱤᱠᱟᱹᱨ ᱜᱮ ᱵᱟᱯᱫᱷᱚᱱ᱾ ᱟᱨ ᱩᱱᱠᱩ ᱥᱟᱛᱚ ᱠᱩᱲᱤ ᱠᱚᱣᱟᱜ ᱧᱩᱛᱩᱢ ᱦᱤᱥᱤ ᱰᱩᱢᱱᱤ, ᱥᱤᱛᱟᱹ ᱠᱟᱹᱯᱨᱟᱹ, ᱫᱟᱲᱜᱤ ᱯᱩᱸᱲᱜᱤ, ᱟᱨ ᱦᱚᱯᱚᱱ ᱢᱟᱹᱭ ᱫᱚ ᱩᱱᱤ ᱥᱚᱞᱢᱟ ᱢᱟᱹᱭ ᱢᱮᱱᱛᱮ ᱠᱚ ᱧᱩᱢ ᱦᱟᱞᱟᱝ ᱞᱮᱫᱮ ᱛᱟᱦᱮᱸ ᱠᱟᱱᱟ ᱵᱟᱯᱫᱷᱚᱱ᱾ ᱟᱨ ᱩᱱᱤ ᱥᱚᱞᱢᱟ ᱢᱟᱹᱭ ᱫᱚ ᱜᱩᱭᱩ ᱢᱮᱱᱛᱮ ᱦᱚᱸᱠᱚ ᱢᱮᱛᱟᱭ ᱜᱮᱭᱟ᱾ ᱢᱮᱱᱠᱷᱟᱱ ᱩᱱᱤ ᱜᱩᱭᱩ ᱜᱮ ᱟᱵᱚ ᱚᱱᱟ ᱵᱚᱸᱜᱟ ᱡᱷᱟᱨᱱᱤ ᱥᱚᱢᱚᱭ ᱵᱟᱦᱟ ᱨᱮᱵᱚᱱ ᱥᱮᱨᱮᱧ ᱜᱮᱭᱟ ᱡᱮ, "ᱪᱤᱠᱟᱹᱛᱮ ᱜᱩᱭᱩᱱᱟᱢ ᱛᱟᱭᱚᱢᱮᱱᱟ, ᱪᱤᱠᱟᱹᱛᱮ ᱜᱩᱭᱩᱱᱟᱢ ᱵᱤᱞᱚᱢᱮᱱᱟ?" ᱛᱚᱠᱷᱟᱱ ᱱᱚᱝᱠᱟ ᱜᱮ ᱵᱟᱹᱭ ᱵᱟᱹᱭᱛᱮ ᱩᱱᱠᱩ ᱜᱤᱫᱽᱨᱟᱹ ᱦᱟᱸᱜ ᱠᱷᱟᱱ ᱠᱚ ᱞᱟᱹᱴᱩ ᱤᱫᱤᱜ ᱠᱟᱱᱟ᱾ ᱡᱚᱠᱷᱚᱱ ᱠᱚ ᱞᱟᱹᱴᱩ ᱤᱫᱤᱜ ᱠᱟᱱᱟ, ᱩᱱᱠᱤᱱ ᱦᱟᱱᱮ ᱟᱹᱠᱤᱱᱤᱡ ᱵᱩᱰᱷᱟᱹ ᱵᱟᱵᱟ ᱫᱚᱦᱚ ᱦᱚᱪᱚ ᱠᱚ ᱦᱟᱺᱰᱤ ᱧᱩᱭ ᱴᱷᱟᱹᱣᱠᱟᱹ ᱠᱟᱜ ᱠᱤᱱ᱾ ᱟᱫᱚ ᱵᱟᱹᱭ ᱵᱟᱹᱭ ᱛᱮ ᱦᱟᱸᱜ ᱠᱷᱟᱱ ᱩᱱᱠᱤᱱ ᱫᱚᱠᱤᱱ ᱫᱚᱦᱚ ᱦᱚᱪᱚ ᱠᱚ ᱡᱚᱝᱟᱜ ᱛᱮ ᱟᱨ ᱠᱤᱱ ᱧᱩ ᱠᱩᱢᱵᱽᱲᱩ ᱡᱚᱝᱟᱜᱼᱟ᱾ ᱟᱨ ᱟᱹᱠᱤᱱᱤᱡ ᱵᱩᱰᱷᱟᱹ ᱵᱟᱵᱟ ᱫᱚ ᱵᱩᱡᱽ ᱯᱟᱛᱛᱟ ᱜᱮ ᱵᱟᱝᱠᱤᱱ ᱧᱟᱢ ᱦᱚᱪᱚᱣᱟᱭᱟ᱾ ᱟᱨ ᱡᱮ ᱦᱤᱞᱳᱜ ᱠᱚᱨᱮ ᱱᱚᱣᱟ ᱦᱟᱯᱟᱴᱤᱧ ᱨᱮᱠᱤᱱ ᱠᱚᱢ ᱵᱮᱥᱤᱜᱼᱟ, ᱟᱫᱚ ᱦᱟᱸᱜ ᱤᱱᱟᱹ ᱦᱤᱞᱳᱜ ᱫᱚ ᱟᱹᱠᱤᱱᱟᱜ ᱚᱱᱟ ᱥᱩᱞᱩᱠ ᱥᱚᱝᱥᱟᱨ ᱨᱮ ᱮᱯᱮᱨᱦᱮᱸᱰᱮᱡ ᱦᱟᱸᱜ ᱥᱤᱨᱡᱟᱹᱜ ᱠᱟᱱ ᱛᱟᱹᱠᱤᱱᱟ᱾ ᱛᱚᱠᱷᱟᱱ ᱫᱤᱱ ᱫᱤᱱ ᱛᱮ ᱢᱤᱫ ᱫᱤᱱ ᱦᱟᱸᱜ ᱱᱚᱝᱠᱟ ᱠᱤᱱ ᱩᱥᱟᱹᱨ ᱟᱠᱟᱱ, ᱵᱟᱨ ᱦᱚᱲ ᱵᱟᱨ ᱢᱚᱪᱟ ᱨᱮᱠᱤᱱ, ᱵᱟᱨ ᱠᱚᱪᱟ ᱨᱮᱠᱤᱱ ᱢᱚᱪᱟ ᱟᱠᱟᱱ᱾ ᱟᱫᱚ ᱠᱷᱟᱱ ᱤᱱᱟᱹ ᱦᱤᱞᱳᱜ ᱡᱚᱠᱷᱚᱱ ᱜᱮ ᱟᱹᱠᱤᱱ ᱵᱩᱰᱷᱟᱹ ᱵᱟᱵᱟᱭ ᱪᱟᱞᱟᱣ ᱠᱟᱱᱟ, ᱪᱟᱞᱟᱣ ᱠᱟᱛᱮ ᱢᱮᱛᱟ ᱠᱤᱱ ᱠᱟᱱᱟ, ᱪᱮ ᱦᱮᱸᱫᱟᱭᱟ, ᱛᱤᱦᱤᱧ ᱫᱚ ᱚᱠᱟ ᱞᱮᱠᱟ ᱵᱮᱱ ᱟᱴᱠᱟᱨᱚᱜ ᱠᱟᱱᱟ? ᱟᱫᱚ ᱠᱷᱟᱱ ᱩᱱᱠᱤᱱ ᱢᱮᱱᱮᱜᱼᱟ, "ᱱᱚᱜᱼᱚᱭ ᱛᱚ ᱢᱚᱡᱽ ᱜᱮᱭᱟᱞᱤᱧ ᱛᱚ ᱵᱩᱰᱷᱟᱹ ᱵᱟᱵᱟ᱾" ᱟᱫᱚ ᱠᱷᱟᱱ ᱤᱱᱠᱟᱹ ᱠᱟᱛᱮ ᱤᱱᱟᱹ ᱦᱤᱞᱳᱜ ᱫᱚ ᱟᱫᱚ ᱦᱟᱸᱜ ᱠᱷᱟᱱ ᱩᱱᱤ ᱢᱮᱱᱮᱜᱼᱟᱭ, "ᱩᱦᱩᱸ, ᱱᱚᱝᱠᱟ ᱠᱟᱛᱮ ᱫᱚ ᱵᱟᱝ ᱜᱟᱱᱚᱜᱼᱟ, ᱢᱤᱫ ᱠᱟᱹᱢᱤ ᱦᱩᱭᱩᱜᱼᱟ᱾" ᱟᱫᱚ ᱠᱷᱟᱱ ᱤᱱᱟᱹ ᱦᱤᱞᱳᱜ ᱪᱮᱫ ᱪᱤᱠᱟᱹ ᱠᱮᱜᱼᱟ? ᱢᱤᱫ ᱫᱤᱱ ᱫᱚ ᱟᱫᱚ ᱢᱮᱛᱟ ᱟᱹᱠᱤᱱ ᱠᱟᱱᱟ ᱡᱮ, "ᱮᱭᱟ, ᱱᱚᱜᱼᱚᱭ ᱱᱩᱱᱟᱹᱜ ᱛᱟᱵᱮᱱ ᱜᱤᱫᱟᱹᱨ ᱯᱤᱫᱟᱹᱨ, ᱟᱫᱚ ᱮᱭᱟ, ᱛᱮᱦᱮᱧ ᱠᱷᱚᱱ ᱫᱚ ᱟᱵᱮᱱ ᱜᱮ ᱦᱟᱲᱟᱢ ᱵᱩᱰᱷᱤ ᱫᱚ᱾" ᱟᱫᱚ ᱠᱷᱟᱱ ᱱᱩᱭ ᱮᱱᱮ ᱦᱤᱞᱳᱜ ᱠᱷᱚᱱ ᱜᱮ ᱱᱩᱭ ᱯᱮᱞᱪᱟ ᱵᱟᱹᱵᱩ ᱠᱷᱟᱱ ᱫᱚ ᱯᱤᱞᱪᱩ ᱦᱟᱲᱟᱢ ᱢᱮᱱᱛᱮ ᱧᱩᱢ ᱦᱟᱞᱟᱝ ᱠᱮᱫᱮᱭᱟ, ᱟᱨ ᱩᱱᱤ ᱯᱤᱞᱪᱤ ᱢᱟᱹᱭ ᱠᱷᱟᱱ ᱫᱚ ᱯᱤᱞᱪᱩ ᱵᱩᱰᱷᱤ ᱢᱮᱱᱛᱮᱭ ᱧᱩᱢ ᱦᱟᱞᱟᱝ ᱠᱮᱫᱮᱭᱟ᱾ ᱟᱫᱚ ᱮᱱᱮ ᱦᱤᱞᱳᱜ ᱠᱷᱚᱱ ᱜᱮ ᱩᱱᱠᱤᱱ ᱫᱚ ᱚᱱᱮ ᱚᱱᱟ ᱛᱤᱨᱤ ᱡᱩᱨᱤ ᱥᱟᱹᱜᱟᱹᱭ ᱛᱮ ᱛᱚᱯᱚᱞ ᱠᱟᱫ ᱠᱤᱱᱟᱹᱭ᱾ ᱛᱚᱠᱷᱟᱱ ᱵᱟᱹᱭ ᱵᱟᱹᱭ ᱛᱮ ᱩᱱᱠᱩ ᱜᱤᱫᱽᱨᱟᱹ ᱦᱟᱸᱜ ᱠᱷᱟᱱ ᱠᱚ ᱞᱟᱹᱴᱩ ᱤᱫᱤᱜ ᱠᱟᱱᱟ᱾ ᱡᱚᱠᱷᱚᱱ ᱠᱚ ᱞᱟᱹᱴᱩ ᱤᱫᱤᱜ ᱠᱟᱱᱟ, ᱱᱚᱛᱮ ᱱᱩᱠᱤᱱᱟᱜ ᱫᱚᱦᱚ ᱪᱩᱠᱩ ᱦᱟᱺᱰᱤ ᱧᱩ ᱦᱟᱸᱜ ᱠᱷᱟᱱ ᱡᱟᱹᱥᱛᱤ ᱪᱟᱞᱟᱜ ᱠᱟᱱᱟ᱾ ᱢᱤᱫ ᱫᱤᱱ ᱫᱚ ᱱᱚᱝᱠᱟ ᱠᱤᱱ ᱠᱷᱟᱹᱯᱟᱹᱨᱤᱭᱟᱹ ᱠᱤᱱ ᱮᱦᱚᱵ ᱟᱠᱟᱫ ᱫᱚ, ᱤᱱᱟᱹ ᱦᱤᱞᱳᱜ ᱫᱚ ᱩᱱᱠᱤᱱ ᱫᱚ ᱜᱤᱫᱽᱨᱟᱹ ᱦᱟᱯᱟᱴᱤᱧ ᱨᱮᱱᱟᱜ ᱠᱤᱱ ᱟᱹᱦᱤ ᱡᱩᱦᱤᱭᱮᱫᱟ᱾ ᱦᱟᱲᱟᱢᱮ ᱢᱮᱱᱮᱜᱼᱟ, "ᱤᱧ ᱫᱚ ᱥᱟᱛᱚ ᱠᱚᱲᱟ ᱠᱚᱧ ᱦᱟᱛᱟᱣ ᱠᱚᱣᱟ", ᱟᱨ ᱵᱩᱰᱷᱤ ᱢᱮᱱᱮᱜᱼᱟᱭ, "ᱤᱧ ᱥᱟᱛᱚ ᱠᱚᱲᱟ ᱠᱚᱧ ᱦᱟᱛᱟᱣ ᱠᱚᱣᱟ᱾" ᱛᱚᱠᱷᱟᱱ ᱩᱱᱨᱮ ᱠᱷᱟᱹᱯᱟᱹᱨᱤ ᱠᱷᱟᱹᱯᱟᱹᱨᱤ ᱛᱮ ᱡᱚᱠᱷᱚᱱ ᱠᱤᱱ ᱢᱚᱠᱚᱧ ᱮᱱᱟ, ᱛᱚ ᱩᱱᱨᱮ ᱨᱟᱹᱜᱤ ᱛᱮ ᱩᱱᱤ ᱵᱩᱰᱷᱤ ᱢᱮᱱᱮᱜᱼᱟᱭ, "ᱦᱟᱱᱠᱩ ᱦᱟᱛᱟᱣ ᱠᱚᱛᱟᱢ ᱥᱟᱛᱚ ᱠᱚᱲᱟ ᱠᱚ, ᱤᱧ ᱫᱚ ᱥᱟᱛᱚ ᱠᱩᱲᱤ ᱠᱚᱜᱮᱧ ᱦᱟᱛᱟᱣ ᱠᱚᱛᱤᱧᱟ᱾" ᱛᱚᱠᱷᱟᱱ ᱩᱱᱤ ᱵᱩᱰᱷᱤ ᱫᱚ ᱩᱱᱠᱩ ᱥᱟᱛᱚ ᱠᱩᱲᱤ ᱠᱚᱭ ᱥᱩᱛᱩᱜ ᱠᱮᱫ ᱠᱚ ᱛᱟᱭᱟ ᱚᱱᱮ ᱚᱱᱟ ᱥᱩᱲᱩᱠᱩᱡ ᱵᱩᱨᱩ ᱛᱮ᱾ ᱟᱨ ᱱᱩᱭ ᱦᱟᱲᱟᱢ ᱠᱷᱟᱱ ᱫᱚ ᱩᱱᱠᱩ ᱥᱟᱛᱚ ᱠᱚᱲᱟᱭ ᱟᱹᱭᱩᱨ ᱠᱮᱫ ᱠᱚ ᱛᱟᱭᱟ ᱚᱱᱮ ᱚᱱᱟ ᱠᱷᱟᱲᱮᱨᱟ ᱵᱩᱨᱩ ᱛᱮ᱾ ᱛᱚᱠᱷᱟᱱ ᱥᱟᱛᱚ ᱠᱚᱲᱟ ᱠᱚ ᱦᱟᱨᱟ ᱵᱩᱨᱩᱜ ᱠᱟᱱᱟ ᱚᱱᱮ ᱚᱱᱟ ᱠᱷᱟᱲᱮᱨᱟ ᱵᱩᱨᱩ ᱨᱮ, ᱟᱨ ᱥᱟᱛᱚ ᱠᱩᱲᱤ ᱠᱚ ᱦᱟᱨᱟ ᱵᱩᱨᱩᱜ ᱠᱟᱱᱟ ᱚᱱᱮ ᱚᱱᱟ ᱥᱩᱲᱩᱠᱩᱡ ᱵᱩᱨᱩ ᱨᱮ᱾ ᱛᱚᱠᱷᱟᱱ ᱩᱱᱨᱮ ᱩᱱᱤ ᱦᱟᱲᱟᱢ ᱟᱡ ᱨᱮᱱ ᱥᱟᱛᱚ ᱠᱚᱲᱟ ᱠᱚ ᱦᱟᱸᱜ ᱠᱷᱟᱱ ᱚᱠᱟ ᱞᱮᱠᱟᱭ ᱢᱟᱱᱟᱭᱮᱫ ᱠᱚ ᱛᱟᱭᱟ᱾ ᱛᱟᱠᱲᱟ ᱠᱚ ᱥᱩᱲᱩ ᱠᱩᱡᱩ ᱵᱤᱨ ᱥᱮᱸᱫᱽᱨᱟ᱾ ᱱᱟᱯᱮ ᱵᱟᱹᱵᱩ, ᱱᱟᱯᱮ ᱵᱟᱹᱵᱩᱭᱟ, ᱱᱟᱞᱟᱣᱟ ᱛᱟᱯᱮ᱾ ᱮᱱᱮ ᱵᱟᱹᱵᱩ ᱥᱟᱛᱚ ᱠᱩᱲᱟ ᱠᱚ ᱥᱩᱲᱩ ᱠᱩᱡᱩ ᱵᱤᱨ ᱥᱮᱸᱫᱽᱨᱟ᱾ ᱱᱟᱯᱮ ᱵᱟᱹᱵᱩᱭᱟ, ᱱᱟᱯᱮ ᱵᱟᱹᱵᱩᱭᱟ, ᱱᱟᱞᱚᱣᱟ ᱛᱟᱯᱮ᱾ ᱵᱩᱜᱤ ᱫᱮᱭᱟ ᱠᱩᱞᱩ ᱵᱟᱱᱟ, ᱵᱩᱜᱤ ᱫᱮᱭᱟ ᱥᱟᱞᱟ ᱥᱟᱨᱟᱢ, ᱥᱩᱲᱩ ᱠᱩᱡ ᱵᱤᱨ ᱥᱮᱸᱫᱽᱨᱟ ᱱᱟᱞᱚᱣᱟ ᱛᱟᱯᱮ᱾ ᱵᱩᱜᱤ ᱫᱮᱭᱟ ᱠᱩᱞᱩ ᱵᱟᱱᱟ, ᱵᱩᱜᱤ ᱫᱮᱭᱟ ᱥᱟᱞᱟ ᱥᱟᱨᱟᱢ, ᱥᱩᱲᱩ ᱠᱩᱡ ᱵᱤᱨ ᱥᱮᱸᱫᱽᱨᱟ ᱱᱟᱞᱚᱣᱟ ᱛᱟᱯᱮ᱾ ᱟᱫᱚ ᱠᱷᱟᱱ ᱵᱟᱯᱫᱷᱚᱱ, ᱱᱩᱭ ᱦᱟᱲᱟᱢ ᱫᱚ ᱥᱟᱛᱚ ᱠᱚᱲᱟ ᱠᱚ ᱱᱚᱜᱼᱚ ᱱᱚᱝᱠᱟᱭ ᱢᱟᱱᱟᱭᱮᱫ ᱠᱚ ᱛᱟᱭᱟ᱾ ᱟᱨ ᱩᱱᱤ ᱵᱩᱰᱷᱤ ᱱᱟᱦᱟᱜ ᱩᱱᱠᱩ ᱥᱟᱛᱚ ᱠᱩᱲᱤ ᱠᱚ ᱚᱠᱟ ᱞᱮᱠᱟᱭ ᱵᱟᱪᱚ ᱠᱮᱫ ᱠᱚ ᱛᱟᱭᱟ᱾ ᱱᱮᱢᱟ ᱱᱮᱢᱟ ᱥᱟᱛᱚ ᱠᱩᱲᱤ ᱠᱚ ᱮᱠᱟᱲᱮ ᱨᱟ ᱵᱤᱨᱤᱛᱮ ᱫᱚ ᱱᱟᱲᱟ ᱥᱤᱲᱤ ᱫᱚ ᱥᱟᱠᱟᱢᱮ ᱫᱚ ᱱᱟᱞᱚᱣᱟ ᱛᱟᱯᱮ᱾ ᱱᱮᱢᱟᱭᱮ ᱢᱟᱭᱟ ᱥᱟᱛᱚ ᱠᱩᱲᱤ ᱠᱚ ᱠᱟᱲᱮ ᱨᱟ ᱵᱤᱨᱤᱛᱮ ᱫᱚ ᱱᱟᱲᱟ ᱥᱤᱲᱤ ᱥᱟᱠᱟᱢᱮ ᱫᱚ ᱱᱟᱞᱚᱣᱟ ᱛᱟᱯᱮ᱾ ᱟᱫᱚ ᱠᱷᱟᱱ ᱵᱟᱯᱫᱷᱚᱱ, ᱱᱩᱭ ᱵᱩᱰᱷᱤ ᱫᱚ ᱱᱚᱝᱠᱟ ᱥᱟᱛᱚ ᱠᱩᱲᱤ ᱠᱚᱭ ᱵᱟᱪᱚ ᱠᱮᱫ ᱠᱚ ᱛᱟᱭᱟ᱾ ᱛᱚᱠᱷᱚᱱ ᱩᱱᱠᱤᱱᱟᱜ ᱩᱭᱦᱟᱹᱨ ᱵᱷᱟᱹᱵᱤ ᱫᱚ ᱡᱮ ᱡᱟᱦᱟᱸᱛᱮ ᱱᱩᱠᱩ ᱫᱚ ᱟᱞᱚ ᱠᱚ ᱧᱟᱯᱟᱢᱚᱜ ᱢᱟ᱾ ᱛᱚᱠᱷᱚᱱ ᱩᱱᱨᱮ ᱛᱟᱦᱞᱮ ᱪᱮᱫ ᱪᱤᱠᱟᱹᱭ ᱫᱚ? ᱩᱱ ᱡᱚᱠᱷᱚᱱ ᱛᱟᱦᱞᱮ ᱩᱱᱠᱩ ᱥᱟᱛᱚ ᱠᱚᱲᱟ ᱠᱚ ᱦᱟᱨᱟ ᱵᱩᱨᱩᱜ ᱠᱟᱱᱟ ᱚᱱᱮ ᱚᱱᱟ ᱠᱷᱟᱲᱮᱨᱟ ᱵᱩᱨᱩ ᱨᱮ, ᱟᱨ ᱥᱟᱛᱚ ᱠᱩᱲᱤ ᱠᱚ ᱦᱟᱨᱟ ᱵᱩᱨᱩᱜ ᱠᱟᱱᱟ ᱚᱱᱮ ᱚᱱᱟ ᱥᱩᱲᱩᱠᱩᱡ ᱵᱩᱨᱩ ᱨᱮ᱾ ᱛᱚᱠᱷᱟᱱ ᱫᱤᱱ ᱫᱤᱱ ᱛᱮ ᱡᱚᱠᱷᱚᱱ ᱠᱚ ᱦᱟᱨᱟ ᱞᱟᱹᱴᱩ ᱜᱚᱫ ᱟᱠᱟᱱᱟ, ᱩᱱ ᱫᱚ ᱩᱱᱠᱩ ᱥᱟᱛᱚ ᱠᱚᱲᱟ ᱠᱚ ᱢᱮᱱᱮᱜᱼᱟ, "ᱦᱮᱸ, ᱱᱩᱭ ᱦᱟᱲᱟᱢ ᱫᱤᱱ ᱜᱮ ᱢᱮᱛᱟ ᱵᱚᱱᱟᱭ, ᱚᱱᱮ ᱥᱩᱲᱩᱠᱩᱡ ᱵᱩᱨᱩ ᱥᱮᱫ ᱫᱚ ᱟᱞᱚ ᱟᱛᱟ ᱯᱮᱭᱟ᱾ ᱪᱚᱥᱮ ᱛᱮᱦᱮᱧ ᱫᱚ ᱥᱩᱲᱩᱠᱩᱡ ᱵᱩᱨᱩ ᱥᱮᱫ ᱜᱮᱵᱚᱱ ᱥᱮᱸᱫᱽᱨᱟ ᱵᱚᱱ ᱪᱟᱞᱟᱜᱼᱟ᱾" ᱛᱚᱠᱷᱟᱱ ᱤᱱᱟᱹ ᱦᱤᱞᱳᱜ ᱫᱚ ᱱᱟᱜ ᱠᱷᱟᱱ ᱚᱱᱮ ᱚᱱᱟ ᱥᱩᱲᱩᱠᱩᱡ ᱵᱩᱨᱩ ᱥᱮᱫ ᱜᱮ ᱥᱮᱸᱫᱽᱨᱟ ᱢᱚᱱᱮ ᱠᱟᱛᱮ ᱦᱟᱸᱜ ᱠᱷᱟᱱ ᱠᱚ ᱩᱰᱩᱠ ᱟᱠᱟᱱᱟ᱾ ᱟᱨ ᱩᱱᱠᱩ ᱥᱟᱛᱚ ᱠᱩᱲᱤ ᱠᱚᱦᱚᱸ ᱡᱟᱦᱟᱸ ᱥᱮᱫ ᱜᱮᱠᱚ ᱪᱟᱞᱟᱜ ᱫᱩᱠᱢᱟᱹ, ᱟᱲᱟᱜ ᱥᱤᱫ, ᱥᱟᱠᱟᱢ ᱦᱮᱡ, ᱥᱟᱦᱟᱱ ᱟᱹᱜᱩ, ᱛᱚ ᱢᱮᱱᱠᱷᱟᱱ ᱚᱱᱮ ᱚᱱᱟ ᱪᱟᱢᱯᱟᱠᱤᱭᱟᱹ ᱡᱚᱨᱚ ᱵᱟᱲᱮ ᱵᱩᱴᱟᱹ ᱫᱚ ᱢᱤᱫ ᱫᱷᱟᱣ ᱫᱚᱠᱚ ᱪᱟᱞᱟᱜ ᱜᱮᱭᱟ᱾ ᱪᱮᱫᱟᱜ ᱥᱮ ᱚᱱᱟ ᱪᱟᱢᱯᱟᱠᱤᱭᱟᱹ ᱡᱚᱨᱚ ᱵᱟᱲᱮ ᱵᱩᱴᱟᱹ ᱨᱮᱫᱚ ᱩᱱᱠᱩ ᱫᱚᱠᱚ ᱡᱷᱤᱞᱳᱜᱼᱟ᱾ ᱟᱨ ᱚᱱᱟ ᱫᱚ ᱡᱷᱤᱞᱳ ᱵᱟᱲᱮ ᱵᱩᱴᱟᱹ ᱦᱚᱸᱠᱚ ᱢᱮᱛᱟᱜ ᱜᱮᱭᱟ᱾ ᱛᱚᱠᱷᱟᱱ ᱵᱟᱵᱫᱚᱱ ᱩᱱᱠᱩ ᱥᱟᱛᱚ ᱠᱩᱲᱤ ᱠᱚ ᱡᱚᱠᱷᱚᱱ ᱚᱱᱟ ᱪᱟᱢᱯᱟᱠᱤᱭᱟᱹ ᱡᱚᱨᱚ ᱵᱟᱲᱮ ᱵᱩᱴᱟᱹ ᱨᱮᱠᱚ ᱡᱷᱤᱞᱳᱜ ᱠᱟᱱ, ᱱᱚᱜᱼᱚ ᱱᱚᱝᱠᱟᱱ ᱚᱠᱛᱚ ᱨᱮ ᱦᱟᱸᱜ ᱠᱷᱟᱱ ᱩᱱᱠᱩ ᱥᱟᱛᱚ ᱠᱚᱲᱟ ᱠᱚᱫᱚ ᱚᱱᱮ ᱥᱩᱲᱩᱠᱩᱡ ᱵᱩᱨᱩ ᱥᱮᱫ ᱜᱮ ᱦᱟᱸᱜ ᱥᱮᱸᱫᱽᱨᱟ ᱢᱚᱱᱮ ᱠᱟᱛᱮ ᱠᱚ ᱩᱰᱩᱠ ᱪᱟᱞᱟᱜ ᱠᱟᱱᱟ᱾ ᱟᱨ ᱪᱟᱞᱟᱣ ᱪᱟᱞᱟᱣ ᱛᱮ ᱢᱤᱫᱴᱟᱝ ᱥᱟᱹᱞ ᱦᱚᱯᱚᱱ ᱠᱚ ᱧᱟᱢ ᱠᱮᱫᱮᱭᱟ᱾ ᱟᱨ ᱚᱱᱮ ᱥᱟᱹᱞ ᱦᱚᱯᱚᱱ ᱫᱚ ᱟᱫᱚ ᱱᱟᱜ ᱠᱷᱟᱱ ᱠᱚ ᱥᱟᱨ ᱟᱫᱮᱭᱟ᱾ ᱚᱱᱮ ᱥᱟᱹᱞ ᱦᱚᱯᱚᱱ ᱫᱚ ᱡᱤᱣᱤ ᱡᱟᱞᱟᱛᱮ ᱚᱱᱟ ᱪᱟᱢᱯᱟᱠᱤᱭᱟᱹ ᱡᱚᱨᱚ ᱵᱟᱲᱮ ᱵᱩᱴᱟᱹ ᱞᱮᱠᱟ ᱛᱮᱜᱮ ᱦᱟᱸᱜ ᱮ ᱧᱤᱨ ᱠᱟᱣᱫᱟ᱾ ᱛᱚᱠᱷᱚᱱ ᱡᱚᱠᱷᱚᱱ ᱮ ᱧᱤᱨ ᱠᱟᱣᱫᱟ, ᱛᱚᱠᱷᱚᱱ ᱜᱮ ᱩᱱ ᱠᱷᱟᱱ ᱜᱮᱠᱚ ᱠᱮᱧᱢᱮᱧ ᱠᱮᱧᱢᱮᱧ ᱜᱚᱫ ᱠᱟᱱᱟ᱾ ᱢᱮᱛᱟ ᱠᱚ, "ᱢᱟᱱᱟ, ᱢᱟᱱᱟ, ᱢᱟᱱᱟ, ᱪᱟᱞᱟᱣ ᱮᱱ ᱫᱚ᱾" ᱟᱫᱚ ᱠᱷᱟᱱ ᱡᱚᱠᱷᱚᱱ ᱚᱱᱠᱟ ᱛᱮᱜᱮ ᱯᱟᱨᱚᱢ ᱪᱟᱞᱟᱣ ᱮᱱᱟᱭ, ᱛᱟᱦᱞᱮ ᱩᱱᱠᱩ ᱥᱟᱛᱚ ᱠᱚᱲᱟ ᱠᱚᱫᱚ ᱪᱮᱫ ᱠᱚ ᱪᱤᱠᱟᱹᱣ ᱠᱟᱫ? ᱚᱱᱮ ᱡᱟᱦᱟᱸ ᱢᱟᱭᱟᱢ ᱡᱚᱨᱚ ᱪᱟᱞᱟᱣ ᱟᱠᱟᱱ ᱫᱚ, ᱚᱱᱮ ᱚᱱᱟ ᱢᱟᱭᱟᱢ ᱯᱤᱪᱷᱮ ᱯᱤᱪᱷᱮ ᱛᱮ ᱦᱟᱸᱜ ᱠᱷᱟᱱ ᱠᱚ ᱪᱟᱞᱟᱣ ᱤᱫᱤᱜ ᱠᱟᱱᱟ᱾ ᱛᱚ ᱡᱚᱠᱷᱚᱱ ᱠᱚ ᱪᱟᱞᱟᱣ ᱤᱫᱤᱜ ᱠᱟᱱᱟ, ᱚᱱᱮ ᱪᱟᱢᱯᱟᱠᱤᱭᱟᱹ ᱡᱚᱲᱚ ᱵᱟᱲᱮ ᱵᱩᱴᱟᱹ ᱥᱩᱨ ᱡᱚᱠᱷᱚᱱ ᱠᱚ ᱪᱟᱞᱟᱣ ᱜᱚᱫ ᱟᱠᱟᱱᱟ, ᱛᱚᱠᱷᱟᱱ ᱚᱱᱮ ᱚᱱᱟ ᱢᱟᱭᱟᱢ ᱡᱟᱦᱟᱸ ᱡᱚᱨᱚ ᱟᱠᱟᱱ ᱫᱚ ᱦᱟᱸᱜ ᱠᱷᱟᱱ ᱩᱱᱠᱩ ᱢᱩᱡ ᱫᱚ ᱦᱟᱸᱜ ᱫᱚᱸᱜᱚᱫ ᱫᱚᱸᱜᱚᱫ ᱦᱟᱸᱜ ᱠᱷᱟᱱ ᱠᱚ ᱚᱱᱟ ᱪᱮᱯᱮᱡ ᱞᱟᱹᱜᱤᱫ ᱛᱮᱠᱚ ᱪᱮᱯᱮᱡ ᱞᱟᱹᱜᱤᱫ ᱠᱚ ᱛᱚᱸᱜᱮ ᱪᱟᱞᱟᱣ ᱠᱟᱱᱟ᱾ ᱟᱫᱚ ᱠᱷᱟᱱ ᱩᱱᱨᱮ ᱚᱠᱚᱭ ᱪᱚᱝ ᱚᱠᱟ ᱞᱮᱠᱟᱭ ᱵᱮᱸᱜᱮᱫ ᱞᱮᱫ ᱨᱮᱦᱚᱸ, ᱩᱱᱠᱩ ᱥᱟᱛᱚ ᱠᱩᱲᱤ ᱠᱚᱫᱚ ᱦᱟᱸᱜ ᱧᱮᱧᱟᱢ ᱜᱚᱫ ᱠᱟᱜ ᱠᱚᱣᱟ᱾ ᱟᱫᱚ ᱱᱚᱝᱠᱟ ᱠᱚ ᱜᱟᱯᱟ ᱦᱤᱡᱩᱜ ᱠᱟᱱᱟ, "ᱮᱭᱟ, ᱮᱭᱟ, ᱮᱭᱟ, ᱦᱟᱱᱠᱩᱭᱟ ᱧᱮᱞ ᱠᱚᱯᱮᱭᱟ, ᱦᱟᱱᱠᱩᱭᱟ ᱧᱮᱞ ᱠᱚᱯᱮᱭᱟ᱾" ᱟᱫᱚ ᱱᱩᱠᱩ ᱠᱚ ᱠᱷᱟᱯᱟᱭ ᱠᱷᱚᱯᱚᱭᱮᱫ ᱠᱟᱱ ᱢᱤᱫᱴᱟᱝ ᱢᱟᱹᱱᱢᱤ ᱦᱚᱲᱟᱜ ᱫᱚ ᱵᱩᱡᱷᱟᱹᱜ ᱜᱮᱭᱟ ᱥᱮ᱾ ᱛᱚ ᱦᱟᱱᱠᱩ ᱦᱚᱸ ᱵᱟᱠᱚ ᱠᱚᱭᱚᱜ ᱜᱚᱫ ᱠᱮᱫᱟ, ᱱᱩᱠᱩ ᱠᱚ ᱧᱮᱧᱟᱢ ᱦᱚᱪᱚ ᱠᱟᱱᱟ᱾ ᱛᱟᱦᱞᱮ ᱩᱱᱠᱩ ᱦᱚᱸ ᱱᱩᱠᱩ ᱠᱚ ᱧᱮᱧᱟᱢ ᱟᱠᱟᱫ ᱠᱚᱣᱟ, ᱱᱩᱠᱩ ᱦᱚᱸ ᱩᱱᱠᱩ ᱠᱚ ᱧᱮᱧᱟᱢ ᱟᱠᱟᱫ ᱠᱚᱣᱟ᱾ ᱛᱚᱠᱷᱟᱱ ᱨᱚᱲ ᱟᱠᱚ ᱪᱤᱠᱟᱹ ᱞᱮᱠᱟᱛᱮ? ᱚᱠᱚᱭ ᱦᱚᱸ ᱵᱟᱠᱚ ᱨᱚᱲ ᱫᱟᱲᱮᱭᱟᱜ ᱠᱟᱱᱟ, ᱟᱨ ᱨᱚᱲ ᱨᱮᱱᱟᱜ ᱥᱟᱦᱚᱥ ᱜᱮ ᱵᱟᱝ ᱦᱩᱭᱩᱜ ᱠᱟᱱ ᱛᱟᱠᱚᱣᱟ᱾ ᱛᱚᱠᱷᱟᱱ ᱩᱱ ᱥᱚᱢᱚᱭ ᱩᱱᱠᱩ ᱥᱟᱛᱚ ᱠᱚᱲᱟ ᱠᱚᱫᱚ ᱦᱟᱸᱜ ᱠᱷᱟᱱ ᱚᱠᱟ ᱞᱮᱠᱟ ᱞᱚᱪᱷᱱᱟ ᱠᱟᱛᱮ ᱠᱚ ᱨᱚᱲᱮᱜᱼᱟ᱾ ᱢᱩᱭ ᱜᱟ, ᱢᱩᱭ ᱜᱟ, ᱢᱩᱭ ᱠᱚᱫᱚ ᱫᱩᱨᱩᱢ ᱫᱩᱨᱩᱢ᱾ ᱢᱩᱭ ᱜᱟ, ᱢᱩᱭ ᱜᱟ, ᱢᱩᱭ ᱠᱚᱫᱚ ᱫᱩᱨᱩᱢ ᱫᱩᱨᱩᱢ᱾ ᱪᱟᱢᱯᱟᱠᱤᱭᱟᱹ ᱵᱟᱲᱟᱭ ᱢᱟ ᱞᱟᱛᱟᱨ ᱛᱮ ᱱᱩᱭᱩ ᱠᱚᱫᱚ ᱫᱩᱨᱩᱢ ᱫᱩᱨᱩᱢ᱾ ᱵᱟᱵᱫᱷᱚᱱ, ᱩᱱᱠᱩ ᱠᱚᱲᱟ ᱠᱚᱦᱚᱸ ᱚᱱᱠᱟ ᱦᱟᱸᱜ ᱟᱯᱟᱞᱦᱮᱫ ᱜᱮᱠᱚ ᱨᱚᱲᱮᱜᱼᱟ᱾ ᱟᱨ ᱩᱱᱠᱩ ᱠᱩᱲᱤ ᱠᱚᱦᱚᱸ ᱚᱱᱠᱟ ᱟᱯᱟᱞᱦᱮᱫ ᱛᱮ ᱱᱩᱠᱩᱣᱟᱜ ᱠᱟᱛᱷᱟ ᱨᱮ ᱡᱚᱵᱟᱵ ᱠᱚ ᱮᱢ ᱠᱮᱜᱼᱟ᱾ ᱛᱚᱠᱷᱟᱱ ᱤᱱᱠᱟᱹ ᱤᱱᱠᱟᱹ ᱛᱮᱜᱮ ᱦᱟᱸᱜ ᱠᱷᱟᱱ ᱵᱟᱹᱭ ᱵᱟᱹᱭ ᱛᱮᱠᱚ ᱩᱱᱠᱩ ᱫᱚᱠᱚ ᱥᱟᱢᱜᱮᱭᱮᱱᱟ᱾ ᱟᱫᱚ ᱠᱚ ᱥᱟᱢᱜᱮᱭᱮᱱ ᱠᱷᱟᱱ ᱵᱟᱹᱭ ᱵᱟᱹᱭ ᱛᱮ ᱨᱚᱲ ᱨᱚᱲ ᱛᱮ ᱦᱟᱸᱜ ᱠᱷᱟᱱ ᱩᱱᱠᱩ ᱫᱚᱠᱚ ᱦᱮᱣᱟᱭᱮᱱᱟ᱾ ᱟᱫᱚ ᱩᱱᱨᱮ ᱱᱩᱠᱩ ᱥᱟᱛᱮ ᱠᱚᱲᱟ ᱠᱚᱠᱚ ᱢᱮᱱᱮᱜᱼᱟ, "ᱥᱮ ᱦᱮᱸᱫᱟ ᱢᱟᱹᱭ, ᱟᱯᱮᱭᱟᱜ ᱚᱲᱟᱜ ᱫᱚ ᱚᱠᱟ ᱨᱮ ᱛᱟᱯᱮ?" ᱟᱫᱚ ᱩᱱ ᱨᱮᱠᱚ ᱢᱮᱱᱮᱜᱼᱟ, "ᱥᱮ ᱮ ᱫᱟᱫᱟ, ᱟᱞᱮᱭᱟᱜ ᱚᱲᱟᱜ ᱫᱚ ᱵᱟᱝ, ᱚᱱᱮ ᱚᱱᱟ ᱥᱩᱲᱩᱠᱩᱡ ᱵᱩᱨᱩ ᱨᱮ᱾" ᱩᱱᱨᱮ ᱩᱱᱠᱩ ᱥᱟᱛᱮ ᱠᱩᱲᱤ ᱠᱚ ᱦᱟᱸᱜ ᱠᱷᱟᱱ ᱩᱱᱠᱩ ᱥᱟᱛᱮ ᱠᱚᱲᱟ ᱠᱚᱴᱷᱮᱱ ᱠᱩᱠᱞᱤ ᱠᱚ ᱥᱮᱴᱮᱨ ᱟᱠᱟᱫᱟ, ᱡᱮ ᱢᱮᱛᱟ ᱠᱚ ᱠᱟᱱᱟ ᱠᱚ, "ᱮ ᱫᱟᱫᱟ, ᱛᱟᱦᱞᱮ ᱟᱯᱮᱭᱟᱜ ᱚᱲᱟᱜ ᱫᱚ ᱚᱠᱟᱨᱮ?" ᱛᱚᱠᱷᱚᱱ ᱩᱱ ᱨᱮᱠᱚ ᱢᱮᱱᱮᱜᱼᱟ ᱩᱱᱠᱩ ᱥᱟᱛᱮ ᱠᱚᱲᱟ ᱠᱚ, "ᱥᱮ ᱟᱞᱮᱭᱟᱜ ᱚᱲᱟᱜ ᱫᱚ ᱵᱟᱝ, ᱚᱱᱮ ᱚᱱᱟ ᱠᱷᱟᱲᱮᱨᱟ ᱵᱩᱨᱩ ᱨᱮ᱾" ᱟᱫᱚ ᱠᱚ ᱞᱟᱹᱭᱫᱟ, "ᱳ ᱡᱟᱞᱟ!" ᱟᱫᱚ ᱠᱷᱟᱱ ᱟᱨᱦᱚᱸ ᱠᱚ ᱠᱩᱞᱤ ᱠᱩᱯᱞᱤᱜ ᱠᱟᱱᱟ᱾ ᱟᱫᱚ ᱠᱷᱟᱱ ᱨᱚᱲ ᱨᱚᱲ ᱛᱮ ᱡᱚᱠᱷᱚᱱ ᱥᱟᱢᱜᱮ ᱤᱫᱤᱭᱮ ᱠᱟᱱᱟ ᱠᱚ, ᱩᱱᱨᱮ ᱟᱨᱦᱚᱸ ᱠᱚ ᱠᱩᱯᱞᱤ ᱨᱚᱯᱚᱲᱚᱜ ᱠᱟᱱᱟ᱾ ᱪᱮ ᱩᱱᱠᱩ ᱥᱟᱛᱮ ᱠᱚᱲᱟ ᱠᱚᱠᱚ ᱢᱮᱱᱮᱜᱼᱟ, "ᱥᱮ ᱦᱮᱸᱫᱟ ᱢᱟᱹᱭ, ᱟᱯᱮᱭᱟᱜ ᱡᱟᱹᱛᱤ ᱯᱟᱹᱨᱤᱥ ᱫᱚ ᱪᱮᱫ ᱛᱟᱯᱮ?" ᱛᱚ ᱩᱱᱨᱮ ᱩᱱᱠᱩ ᱥᱟᱛᱮ ᱠᱩᱲᱤ ᱠᱚ ᱢᱮᱱᱮᱜᱼᱟ, "ᱥᱮ ᱫᱟᱫᱟ, ᱟᱞᱮᱭᱟᱜ ᱡᱟᱹᱛᱤ ᱫᱚ ᱨᱮᱭᱟᱲ ᱠᱟᱸᱰᱟ ᱠᱤᱛᱟᱹ ᱠᱟᱹᱰᱷᱩᱢ᱾" ᱟᱨ ᱩᱱᱨᱮ ᱩᱱᱠᱩ ᱥᱟᱛᱮ ᱠᱩᱲᱤ ᱠᱚᱦᱚᱸ ᱠᱩᱠᱞᱤ ᱠᱚ ᱥᱮᱴᱮᱨ ᱟᱠᱟᱫᱟ ᱱᱩᱠᱩ ᱥᱟᱛᱮ ᱠᱚᱲᱟ ᱴᱷᱮᱱ᱾ ᱢᱮᱱᱮᱜᱼᱟ ᱠᱚ, "ᱥᱮ ᱮ ᱫᱟᱫᱟ, ᱛᱟᱦᱞᱮ ᱟᱯᱮᱭᱟᱜ ᱡᱟᱹᱛᱤ ᱫᱚ?" ᱩᱱ ᱨᱮᱠᱚ ᱢᱮᱱᱮᱜᱼᱟ, "ᱮ ᱢᱟᱹᱭ, ᱟᱞᱮᱭᱟᱜ ᱡᱟᱹᱛᱤ ᱫᱚ ᱠᱚᱪᱮ ᱠᱟᱲᱵᱟ ᱦᱮᱸᱥᱮᱞ ᱯᱟᱲ᱾" ᱛᱚᱠᱷᱟᱱ ᱱᱩᱠᱩᱣᱟᱜ ᱡᱟᱹᱛᱤ ᱫᱚ ᱵᱷᱮᱜᱟᱨ ᱵᱷᱮᱜᱟᱨ ᱜᱮᱠᱚ ᱟᱴᱠᱟᱨ ᱠᱮᱜᱼᱟ᱾ ᱟᱫᱚ ᱠᱚ ᱢᱮᱱᱮᱜᱼᱟ, "ᱮ ᱢᱟᱹᱭ, ᱡᱟᱹᱛᱤ ᱢᱟ ᱵᱷᱮᱜᱟᱨ ᱵᱷᱮᱜᱟᱨ ᱜᱮ ᱟᱹᱭᱠᱟᱹᱜ ᱠᱟᱱ ᱛᱟᱵᱚᱱ, ᱛᱚᱠᱷᱟᱱ ᱯᱮᱲᱟᱜ ᱫᱚ ᱜᱟᱱᱚᱜ ᱜᱮᱭᱟ᱾" ᱟᱫᱚ ᱦᱟᱸᱜ ᱠᱷᱟᱱ ᱩᱢᱮᱨ ᱚᱠᱛᱚ ᱨᱮᱱᱟᱜ ᱠᱟᱛᱷᱟ ᱠᱟᱱᱟ ᱵᱟᱵᱟ ᱛᱟᱠᱚ, ᱩᱱ ᱚᱠᱛᱚ ᱫᱚ ᱩᱱᱠᱩ ᱵᱮᱜᱚᱨ ᱢᱟᱹᱱᱢᱤ ᱜᱮ ᱵᱟᱹᱱᱩᱜ ᱟᱱ ᱠᱚᱣᱟ᱾ ᱛᱚᱠᱷᱟᱱ ᱩᱱᱨᱮ ᱩᱱᱠᱩ ᱫᱚ ᱢᱟᱨᱟᱝᱤᱡ ᱥᱟᱶ ᱢᱟᱨᱟᱝᱤᱡ, ᱛᱟᱞᱟᱭᱤᱡ ᱥᱟᱶ ᱛᱟᱞᱟᱭᱤᱡ, ᱥᱟᱡᱚᱭᱤᱡ ᱥᱟᱶ ᱥᱟᱡᱚᱭᱤᱡ, ᱚᱱᱠᱟᱜᱮ ᱫᱷᱟᱯᱮᱨ ᱫᱷᱟᱯ ᱦᱟᱸᱜ ᱠᱷᱟᱱ ᱵᱟᱯᱞᱟ ᱨᱮᱱᱟᱜ ᱦᱟᱸᱜ ᱠᱷᱟᱱ ᱠᱚ ᱟᱹᱦᱤ ᱡᱩᱦᱤᱭᱮᱫᱟ᱾ ᱛᱚ ᱢᱮᱱᱠᱷᱟᱱ ᱱᱩᱭ ᱦᱚᱯᱚᱱ ᱢᱟᱹᱭ ᱥᱚᱞᱢᱟ ᱫᱚ ᱵᱟᱭ ᱨᱮᱵᱮᱱᱚᱜ ᱠᱟᱱ ᱜᱮᱭᱟ ᱚᱱᱟ ᱵᱟᱯᱞᱟ ᱨᱮ᱾ ᱟᱫᱚ ᱠᱷᱟᱱ ᱩᱱᱤ ᱫᱚ ᱚᱱᱠᱟ ᱠᱟᱛᱮ ᱦᱟᱸᱜ ᱠᱷᱟᱱ ᱠᱚ ᱡᱚᱵᱚᱨᱮ ᱠᱟᱱᱟ᱾ ᱟᱫᱚ ᱠᱷᱟᱱ ᱛᱟᱦᱞᱮ ᱤᱱᱠᱟᱹ ᱤᱱᱠᱟᱹᱛᱮ ᱛᱟᱦᱞᱮ ᱟᱫᱚ ᱦᱟᱸᱜ ᱩᱱᱠᱩ ᱫᱚ ᱚᱱᱟ ᱪᱟᱢᱯᱟᱠᱤᱭᱟᱹ ᱡᱚᱲᱚᱵᱟᱲᱮ ᱵᱩᱴᱟᱹ ᱨᱮ ᱨᱟᱹᱥᱠᱟᱹ ᱨᱚᱢᱚᱡᱽ ᱮᱱᱮᱡ ᱥᱮᱨᱮᱧ ᱛᱮ ᱦᱟᱸᱜ ᱠᱷᱟᱱ ᱠᱚ ᱢᱟᱛᱟᱣ ᱪᱟᱵᱟᱣ ᱟᱠᱟᱱᱟ᱾ ᱟᱫᱚ ᱦᱟᱸᱜ ᱠᱷᱟᱱ ᱩᱱᱠᱩᱣᱟᱜ ᱮᱱᱮᱡ ᱥᱮᱨᱮᱧ ᱨᱟᱹᱥᱠᱟᱹ ᱨᱚᱢᱚᱡᱽ ᱧᱮᱞᱛᱮ ᱩᱱᱠᱩ ᱥᱚᱨᱚᱜᱽᱯᱩᱨᱤ ᱨᱮ ᱢᱮᱱᱟᱜ ᱠᱚᱣᱟ ᱫᱮᱵ ᱫᱮᱵᱟᱞᱳᱠ ᱚᱠᱟ ᱞᱮᱠᱟᱱ ᱠᱟᱛᱷᱟ ᱦᱟᱸᱜ ᱠᱷᱟᱱ ᱠᱚ ᱢᱮᱱ ᱦᱚᱪᱚᱭᱮᱫᱼᱟ ᱵᱟᱵᱫᱚᱱ? ᱚᱠᱟ ᱞᱮᱠᱟ? ᱚᱱᱟᱜᱮ ᱟᱸᱡᱚᱢ ᱟᱵᱚᱱ ᱢᱮ᱾ ᱪᱟᱢᱯᱟᱠᱤᱭᱟᱹ ᱵᱟᱲᱮ ᱵᱩᱴᱟᱹ ᱨᱮ, ᱤᱭᱟᱹ ᱚᱠᱚᱭ ᱠᱚᱫᱚ ᱦᱟᱞᱮ ᱡᱮᱜᱮᱫ ᱡᱮᱜᱮᱫ, ᱤᱭᱟᱹ ᱜᱚ ᱚᱠᱚᱭ ᱠᱚᱫᱚ ᱦᱟᱞᱮ ᱯᱚᱨᱚᱭ